ᱵᱮᱱᱟᱣ ᱞᱮᱱᱠᱷᱟᱱ ᱢᱤᱫᱴᱟᱝ ᱨᱟᱹᱯᱩᱫᱚᱜ ᱜᱮᱭᱟ, ᱢᱮᱱᱠᱷᱟᱱ ᱡᱟᱦᱟᱸ ᱛᱤᱱ ᱡᱚᱠᱷᱚᱱ ᱢᱤᱫᱴᱟᱝ ᱡᱚᱥ ᱫᱚᱦᱚ ᱠᱟᱛᱮᱱ ᱵᱮᱱᱟᱜᱼᱟ, ᱚᱱᱟᱨᱮ ᱪᱮᱫ ᱡᱟᱦᱟᱸ ᱞᱮᱠᱟᱱ ᱮᱴᱠᱮᱴᱚᱬᱮ ᱦᱩᱭ ᱫᱟᱲᱮᱭᱟᱜᱼᱟ, ᱪᱮᱫ ᱚᱱᱟᱨᱮ ᱪᱮᱫ ᱠᱚ ᱠᱷᱟᱴᱚ ᱛᱟᱦᱮᱸ ᱠᱟᱱᱟ, ᱪᱮᱫ ᱞᱚᱜᱚᱱ ᱦᱩᱭᱩᱜ ᱠᱟᱱᱟ, ᱱᱚᱣᱟ ᱤᱫᱤ ᱠᱟᱛᱮᱱ ᱡᱟᱦᱟᱸ ᱛᱤᱱ ᱡᱚᱠᱷᱚᱱ ᱠᱩᱠᱞᱤ ᱨᱟᱠᱟᱵ ᱞᱮᱱ ᱛᱟᱦᱮᱸᱫ᱾ ᱦᱩᱞᱥᱟᱹᱭ ᱱᱤᱛᱚᱜ ᱫᱷᱟᱹᱵᱤᱡ ᱛᱮ ᱢᱮᱱᱟᱜ ᱟᱠᱟᱫ 1932 ᱠᱷᱟᱹᱛᱤᱭᱟᱱ ᱟᱫᱷᱟᱨ ᱠᱟᱛᱮ ᱥᱛᱷᱟᱱᱤᱭᱚ ᱱᱤᱛᱤ ᱨᱮᱱᱟᱜ, ᱢᱮᱱᱠᱷᱟᱱ ᱱᱚᱣᱟ ᱦᱩᱞᱥᱟᱹᱭ ᱨᱮᱱᱟᱜ ᱠᱟᱛᱷᱟ ᱡᱩᱫᱤ ᱧᱮᱞ ᱦᱩᱭᱩᱜᱼᱟ, ᱚᱱᱟ ᱡᱟᱭᱜᱟ ᱨᱮ ᱨᱟᱡᱽᱟᱹᱨᱤ ᱞᱟᱹᱜᱤᱫ ᱛᱮ ᱢᱤᱫᱴᱟᱝ ᱨᱟᱡᱽᱟᱹᱨᱤ ᱫᱚᱞ ᱦᱚᱸ ᱵᱮᱱᱟᱣ ᱞᱮᱱ ᱛᱟᱦᱮᱸᱫ, ᱡᱟᱦᱟᱸ ᱫᱚ ᱛᱟᱦᱮᱸ ᱠᱟᱱᱟ ᱡᱷᱟᱲᱠᱷᱚᱸᱰᱤ ᱠᱷᱟᱛᱤᱭᱟᱱᱤ ᱯᱟᱨᱴᱤ᱾ ᱢᱮᱱᱠᱷᱟᱱ ᱱᱚᱣᱟ ᱡᱷᱟᱲᱠᱷᱚᱸᱰᱤ ᱠᱷᱟᱛᱤᱭᱟᱱᱤ ᱯᱟᱨᱴᱤ ᱡᱟᱦᱟᱸ ᱵᱮᱱᱟᱣ ᱟᱠᱟᱱᱟ, ᱠᱷᱟᱛᱤᱭᱟᱱᱤ ᱡᱷᱟᱲᱠᱷᱚᱸᱰᱤ ᱯᱟᱨᱴᱤ ᱡᱟᱦᱟᱸ ᱵᱮᱱᱟᱣ ᱟᱠᱟᱱᱟ, ᱟᱨ ᱱᱚᱣᱟ ᱠᱷᱟᱛᱤᱭᱟᱱᱤ ᱡᱷᱟᱲᱠᱷᱚᱸᱰᱤ ᱯᱟᱨᱴᱤ ᱨᱮᱱᱟᱜ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱫᱷᱟᱹᱵᱤᱡ ᱛᱮ ᱡᱟᱦᱟᱸ ᱟᱸᱥ ᱛᱟᱦᱮᱸ ᱠᱟᱱᱟ ᱨᱟᱡᱽᱟᱹᱨᱤ ᱦᱩᱭᱩᱜᱼᱟ, ᱚᱱᱟ ᱥᱟᱶ ᱥᱟᱶᱛᱮ ᱦᱚᱲ ᱠᱚᱣᱟᱜ ᱫᱟᱹᱵᱤ ᱯᱩᱨᱚᱱᱟᱭ, ᱱᱚᱣᱟ ᱡᱟᱭᱜᱟ ᱨᱮ ᱛᱤᱧ ᱡᱚᱠᱷᱚᱱ ᱥᱩᱨᱮᱥ ᱥᱤᱝ ᱵᱮᱥᱨᱟ ᱜᱚᱢᱠᱮ ᱥᱟᱞᱟᱜ ᱜᱮ ᱫᱚᱨᱵᱟᱨ ᱨᱮ ᱜᱟᱞᱢᱟᱨᱟᱣ ᱦᱩᱭ ᱞᱮᱱᱟ, ᱢᱮᱱᱮᱫᱼᱟᱭ ᱱᱚᱣᱟ ᱤᱫᱤ ᱠᱟᱛᱮ ᱫᱚ ᱥᱟᱱᱟᱢ ᱦᱚᱲ ᱥᱟᱞᱟᱜ ᱜᱟᱞᱢᱟᱨᱟᱣ ᱵᱟᱝ ᱦᱩᱭ ᱠᱟᱱᱟ, ᱱᱚᱣᱟ ᱵᱟᱵᱚᱛ ᱛᱮ ᱜᱟᱯᱟᱞᱢᱟᱨᱟᱣ ᱦᱩᱭᱩᱜᱼᱟ, ᱟᱨ ᱱᱚᱣᱟ ᱡᱟᱦᱟᱸ ᱯᱟᱨᱴᱤ ᱵᱮᱱᱟᱣ ᱠᱟᱱᱟ ᱱᱤᱛᱚᱜ ᱱᱚᱣᱟ ᱦᱚᱨᱚᱵᱚᱨᱚ ᱛᱮ, ᱱᱚᱣᱟ ᱫᱚ ᱵᱟᱠᱚ ᱢᱟᱱᱟᱣ ᱵᱟᱛᱟᱣᱮᱫᱼᱟ ᱥᱟᱱᱟᱢ ᱦᱚᱲ ᱢᱮᱱᱛᱮ᱾ ᱦᱩᱞᱥᱟᱹᱭ ᱫᱚ ᱡᱷᱚᱛᱚ ᱦᱚᱲᱟᱜ ᱠᱟᱱᱟ, ᱢᱮᱱᱠᱷᱟᱱ ᱫᱚ ᱢᱤᱫᱴᱟᱝ ᱨᱟᱡᱽᱟᱹᱨᱤ ᱨᱮᱱᱟᱜ ᱞᱟᱵᱷ ᱞᱮᱠᱟᱱᱟᱜ ᱠᱟᱛᱷᱟ ᱠᱟᱱᱟ, ᱪᱮᱫᱟᱜ ᱢᱤᱫ ᱦᱚᱲᱮ ᱧᱟᱢᱟ? ᱱᱚᱜᱼᱚᱭ ᱱᱚᱣᱟ ᱠᱷᱟᱹᱛᱤᱨ ᱛᱮ ᱡᱩᱫᱤ ᱧᱮᱞ ᱦᱩᱭᱩᱜ ᱠᱷᱟᱱ ᱫᱚ ᱱᱤᱭᱟᱹ ᱵᱷᱤᱛᱤᱨ ᱨᱮ ᱮᱴᱠᱮᱴᱚᱬᱮ ᱢᱮᱱᱫᱚ ᱜᱤᱛᱟᱥᱨᱤ ᱳᱨᱟᱸᱣ, ᱡᱟᱦᱟᱸᱭ ᱫᱚ ᱱᱚᱣᱟ ᱯᱟᱨᱴᱤ ᱨᱤᱱᱤᱡ ᱟᱨ ᱢᱤᱫ ᱠᱮᱴᱮᱡ ᱠᱮᱱᱰᱤᱰᱮᱴ, ᱢᱮᱱᱫᱚ ᱠᱮᱴᱮᱡ ᱢᱤᱫᱴᱟᱝ ᱢᱟᱨᱟᱝ ᱛᱟᱦᱮᱸ ᱠᱟᱱ ᱛᱟᱦᱮᱸᱱ ᱢᱩᱛᱩᱞ ᱠᱷᱩᱱᱴᱤ ᱞᱮᱠᱟᱱᱤᱡ, ᱩᱱᱤᱜᱮ ᱥᱟᱦᱟ ᱡᱚᱝ ᱠᱟᱱᱟᱭ ᱱᱤᱛᱚᱜ ᱚᱢᱤᱛ ᱢᱟᱦᱛᱚ ᱴᱷᱮᱱ ᱠᱷᱚᱱ᱾ ᱚᱢᱤᱛ ᱢᱟᱦᱛᱚ ᱟᱨ ᱜᱤᱛᱟᱥᱨᱤ ᱳᱨᱟᱸᱣ ᱱᱩᱠᱤᱱ ᱜᱮ ᱵᱟᱱᱟᱨ ᱢᱟᱨᱟᱝ ᱪᱮᱦᱨᱟ ᱠᱤᱱ ᱧᱮᱞᱚᱜ ᱠᱟᱱ ᱛᱟᱦᱮᱸᱱ, ᱢᱮᱱᱠᱷᱟᱱ ᱜᱤᱛᱟᱥᱨᱤ ᱳᱨᱟᱸᱣ ᱡᱟᱦᱟᱸᱭ ᱫᱚ ᱠᱚᱝᱜᱨᱮᱥ ᱨᱤᱱᱤᱡ ᱢᱟᱨᱮ ᱵᱤᱫᱷᱟᱭᱚᱠ ᱛᱟᱦᱮᱸ ᱠᱟᱱ ᱛᱟᱦᱮᱸᱱᱮ, ᱩᱱᱤ ᱥᱟᱦᱟ ᱟᱠᱟᱱᱟᱭ᱾ ᱢᱮᱱᱠᱷᱟᱱ ᱠᱟᱛᱷᱟ ᱫᱚ ᱛᱟᱦᱮᱱ ᱠᱟᱱᱟ ᱚᱠᱟᱨᱮ? ᱱᱚᱣᱟ ᱥᱟᱱᱟᱢ ᱠᱤᱪᱷᱩ ᱦᱩᱭᱩᱜ ᱵᱷᱤᱛᱤᱨ ᱨᱮ ᱱᱤᱛᱚᱜ ᱪᱮᱫ ᱦᱩᱭᱩᱜᱼᱟ? ᱢᱤᱫᱴᱟᱝ ᱛᱷᱟᱨᱰ ᱯᱷᱨᱚᱱᱴ ᱨᱮᱱᱟᱜ ᱠᱟᱛᱷᱟ ᱠᱟᱹᱡ ᱠᱟᱹᱡ ᱦᱚᱸ ᱞᱟᱹᱭ ᱥᱚᱫᱚᱨᱮᱫ ᱛᱟᱦᱮᱱ ᱜᱤᱛᱟᱥᱨᱤ ᱳᱨᱟᱸᱣ, ᱢᱮᱱᱠᱷᱟᱱ ᱚᱱᱟ ᱥᱟᱶ ᱥᱟᱶᱛᱮ ᱧᱮᱞᱚᱜ ᱠᱟᱱᱟ ᱱᱤᱛᱚᱜ ᱡᱟᱦᱟᱸ ᱡᱩᱢᱤᱫ ᱢᱮᱱᱟᱜᱼᱟ, ᱡᱟᱦᱟᱸ ᱡᱩᱴᱟᱱ ᱢᱮᱱᱟᱜᱼᱟ, ᱚᱱᱟ ᱫᱚ ᱵᱟᱹᱭ ᱵᱟᱹᱭ ᱛᱮ ᱱᱤᱛᱚᱜ ᱡᱟᱹᱥᱛᱤ ᱠᱮᱴᱮᱡ ᱤᱫᱤᱜ ᱠᱟᱱᱟ ᱞᱚᱵᱤᱱ ᱦᱮᱢᱵᱨᱚᱢ ᱯᱟᱥᱴᱟ ᱥᱮᱱ ᱠᱷᱚᱱ᱾ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱛᱟᱦᱮᱸ ᱠᱟᱱᱟ, ᱡᱟᱦᱟᱸ ᱛᱤᱱᱟᱹᱜ ᱜᱮ ᱚᱱᱟ ᱚᱠᱛᱚ ᱨᱮ ᱡᱷᱟᱲᱠᱷᱚᱸᱰ ᱟᱱᱫᱳᱞᱚᱱᱠᱟᱨᱤ ᱠᱚ ᱛᱟᱦᱮᱸ ᱠᱟᱱ ᱛᱟᱦᱮᱸᱱ ᱡᱷᱟᱲᱠᱷᱚᱸᱰ ᱵᱮᱱᱟᱣ ᱞᱟᱹᱜᱤᱫ ᱛᱮ, ᱚᱱᱟ ᱡᱷᱟᱲᱠᱷᱚᱸᱰ ᱵᱷᱮᱜᱟᱨ ᱯᱚᱱᱚᱛ ᱞᱮᱠᱟᱛᱮ ᱢᱤᱫᱴᱟᱝ ᱪᱷᱟᱹᱴᱭᱟᱹᱨᱚᱜ ᱢᱟ, ᱚᱱᱟ ᱞᱟᱹᱜᱤᱫ ᱛᱮ ᱟᱠᱚᱣᱟᱜ ᱡᱟᱦᱟᱸ ᱟᱱᱫᱳᱞᱚᱱ ᱛᱟᱦᱮᱸ ᱠᱟᱱᱟ, ᱩᱱᱠᱩ ᱟᱱᱫᱳᱞᱚᱱᱠᱟᱨᱤ ᱠᱚ ᱱᱤᱛᱚᱜ ᱟᱨ ᱢᱤᱫ ᱫᱷᱟᱣ ᱛᱮ ᱡᱩᱢᱤᱫ ᱟᱠᱟᱱᱟ ᱠᱚ ᱟᱨ ᱥᱚᱯᱚᱦᱚᱫ ᱱᱤᱛᱚᱜ ᱞᱚᱵᱤᱱ ᱦᱮᱢᱵᱨᱚᱢ ᱠᱚ ᱮᱢᱟᱭ ᱠᱟᱱᱟ, ᱚᱱᱠᱟ ᱦᱚᱸ ᱵᱟᱲᱟᱭᱚᱜ ᱠᱟᱱᱟ᱾ ᱢᱮᱱᱫᱚ ᱢᱤᱫᱴᱟᱝ ᱡᱩᱫᱤ ᱵᱚᱱ ᱧᱮᱞ ᱠᱷᱟᱱ ᱴᱷᱟᱹᱣᱠᱟᱹ ᱥᱟᱺᱦᱤᱡ ᱛᱮ ᱢᱚᱧᱪ ᱡᱟᱦᱟᱸ ᱵᱮᱱᱟᱜ ᱠᱟᱱᱟ, ᱢᱤᱫᱴᱟᱝ ᱯᱞᱟᱴᱯᱷᱚᱨᱢ ᱡᱟᱦᱟᱸ ᱵᱮᱱᱟᱜ ᱠᱟᱱᱟ, ᱚᱱᱟ ᱯᱞᱟᱴᱯᱷᱚᱨᱢ ᱤᱫᱤ ᱠᱟᱛᱮᱱ ᱜᱮ ᱜᱟᱯᱟᱞᱢᱟᱨᱟᱣ᱾ ᱪᱮᱫᱟᱜ ᱥᱮ ᱦᱩᱞᱥᱟᱹᱭ ᱡᱟᱦᱟᱸ ᱢᱮᱱᱟᱜ ᱟᱠᱟᱫ, ᱱᱚᱣᱟ ᱫᱚ ᱡᱷᱚᱛᱚ ᱦᱚᱲᱟᱜ ᱠᱟᱱᱟ, ᱥᱛᱷᱟᱱᱤᱭᱚ ᱱᱤᱭᱚᱢ ᱤᱫᱤ ᱠᱟᱛᱮᱱ ᱟᱨ ᱚᱱᱟ ᱥᱟᱶ ᱥᱟᱶᱛᱮ ᱥᱛᱷᱟᱱᱤᱭᱚᱛᱟ ᱥᱟᱶ ᱥᱟᱶᱛᱮ ᱱᱤᱭᱳᱡᱚᱱ ᱱᱤᱛᱤ ᱤᱫᱤ ᱠᱟᱛᱮᱱ᱾ ᱢᱮᱱᱠᱷᱟᱱ ᱠᱟᱛᱷᱟ ᱦᱩᱭᱩᱜ ᱠᱟᱱᱟ, ᱡᱟᱦᱟᱸᱭ ᱠᱚ ᱞᱟᱹᱲᱦᱟᱹᱭᱮᱜᱼᱟ ᱠᱚ ᱱᱤᱛᱚᱜ ᱱᱚᱣᱟ ᱤᱫᱤ ᱠᱟᱛᱮ, ᱡᱟᱦᱟᱸᱭ ᱠᱚ ᱱᱚᱣᱟ ᱤᱫᱤ ᱠᱟᱛᱮ ᱠᱚ ᱦᱩᱞᱥᱟᱹᱭᱮᱜᱼᱟ ᱠᱚ, ᱩᱱᱠᱩ ᱠᱚ ᱢᱤᱫᱴᱟᱝ ᱪᱷᱟᱛᱟ ᱫᱟᱨᱮ, ᱢᱮᱱᱫᱚ ᱢᱤᱫᱴᱟᱝ ᱜᱚᱱᱚᱴᱷᱚᱱ ᱛᱟᱞᱟᱛᱮ ᱵᱟᱠᱚ ᱠᱚᱨᱟᱣᱮᱜᱼᱟ ᱦᱩᱞᱥᱟᱹᱭ, ᱩᱱᱤᱜᱮ ᱵᱟᱝᱠᱷᱟᱱ ᱢᱩᱬ ᱜᱚᱱᱚᱴᱷᱚᱱ ᱵᱟᱠᱚ ᱢᱟᱱᱟᱣᱮ ᱠᱟᱱᱟ᱾ ᱟᱹᱰᱤᱜᱟᱱ ᱜᱚᱱᱚᱴᱷᱚᱱ ᱢᱮᱱᱟᱜ ᱠᱚᱣᱟ, ᱦᱤᱨᱤᱡ ᱯᱟᱹᱥᱤᱨ ᱠᱟᱛᱮᱱ ᱱᱚᱣᱟ ᱡᱟᱦᱟᱸ ᱦᱩᱞᱥᱟᱹᱭ ᱱᱤᱛᱚᱜ ᱫᱷᱟᱹᱵᱤᱡ ᱛᱚᱸᱜᱮ ᱢᱮᱱᱟᱜ ᱟᱠᱟᱫ, ᱡᱟᱦᱟᱸ ᱠᱷᱟᱹᱛᱤᱨ ᱛᱮ ᱧᱮᱞᱟᱵᱚᱱ ᱠᱟᱹᱡ ᱛᱟᱞᱟᱝ ᱮᱴᱠᱮᱴᱚᱬᱮ ᱱᱤᱛᱚᱜ ᱫᱷᱟᱹᱵᱤᱡ ᱥᱤᱨᱡᱟᱹᱣ ᱠᱟᱱᱟ᱾ ᱢᱮᱱᱠᱷᱟᱱ ᱱᱚᱰᱮ ᱛᱮᱦᱮᱧ ᱡᱟᱦᱟᱸ ᱞᱮᱠᱟ ᱦᱤᱥᱟᱹᱵ ᱛᱮ ᱫᱩᱯᱲᱩᱵ ᱦᱩᱭ ᱞᱮᱱ ᱛᱟᱦᱮᱸᱫ, ᱚᱱᱟ ᱫᱩᱯᱲᱩᱵ ᱨᱮᱦᱚᱸ ᱱᱚᱣᱟ ᱠᱟᱛᱷᱟ ᱠᱚ ᱥᱚᱡᱷᱮ ᱧᱮᱞᱚᱜ ᱠᱟᱱ ᱛᱟᱦᱮᱸᱫ᱾ ᱱᱚᱣᱟ ᱤᱫᱤ ᱠᱟᱛᱮ ᱨᱤᱯᱳᱨᱴ ᱢᱮᱱᱟᱜᱼᱟ, ᱢᱮᱱᱠᱷᱟᱱ ᱚᱱᱟ ᱞᱟᱦᱟᱨᱮ ᱡᱩᱫᱤ ᱵᱚᱱ ᱧᱮᱞᱟ, ᱜᱤᱛᱟᱥᱨᱤ ᱳᱨᱟᱸᱣ ᱢᱮᱱ ᱟᱠᱟᱫ ᱛᱟᱦᱮᱱᱮ, ᱡᱟᱦᱟᱸ ᱛᱤᱱᱟᱹᱜ ᱜᱮ ᱥᱟᱶᱛᱮ ᱦᱩᱞᱥᱟᱹᱭᱮᱫ ᱛᱟᱦᱮᱱ ᱠᱚ, ᱩᱱᱠᱩ ᱠᱚ ᱛᱟᱭᱚᱢ ᱨᱮᱠᱚ ᱛᱟᱦᱮᱸ ᱫᱚᱦᱚᱜᱼᱟ᱾ ᱚᱱᱟ ᱠᱷᱟᱹᱛᱤᱨ ᱩᱱᱠᱩ ᱥᱟᱱᱟᱢ ᱦᱚᱲᱟᱜ ᱠᱟᱛᱷᱟ ᱩᱭᱦᱟᱹᱨ ᱠᱟᱛᱮᱱ ᱜᱮ ᱟᱡ ᱠᱷᱟᱛᱤᱭᱟᱱᱤ ᱡᱷᱟᱲᱠᱷᱚᱸᱰᱤ ᱯᱟᱨᱴᱤ ᱠᱷᱚᱱᱮ ᱥᱟᱦᱟ ᱟᱠᱟᱱᱟ᱾ ᱱᱚᱣᱟ ᱠᱷᱟᱛᱤᱭᱟᱱᱤ ᱡᱷᱟᱲᱠᱷᱚᱸᱰᱤ ᱯᱟᱨᱴᱤ ᱱᱤᱛᱚᱜ ᱵᱮᱱᱟᱣ ᱟᱠᱟᱱᱟ, ᱨᱟᱹᱯᱩᱫᱚᱜ ᱰᱟᱦᱟᱨ ᱨᱮ ᱢᱮᱱᱟᱜ ᱟᱠᱟᱫᱼᱟ᱾ ᱯᱟᱞᱮ ᱱᱚᱣᱟ ᱨᱮᱱᱟᱜ ᱡᱟᱦᱟᱸ ᱵᱩᱱᱤᱭᱟᱹᱫᱤ ᱛᱟᱦᱮᱸ ᱠᱟᱱᱟ, ᱚᱱᱟᱜᱮ ᱡᱚᱛᱷᱟᱛ ᱵᱟᱝ ᱛᱟᱦᱮᱸ ᱠᱟᱱᱟ, ᱱᱚᱣᱟ ᱠᱟᱛᱷᱟ ᱦᱚᱸᱭ ᱞᱟᱹᱭ ᱥᱚᱫᱚᱨ ᱟᱠᱟᱫ ᱛᱟᱦᱮᱸᱫ ᱜᱤᱛᱟᱥᱨᱤ ᱳᱨᱟᱸᱣ᱾ लगा कि मैं अपने आप को बहुत असहज महसूस करने लगी कि इस तरह का, और बाकी हमारे भी जो साथी हैं वो भी छूट जा रहे हैं। तो इसलिए मैंने सोचा कि मैं इस पार्टी से अपने आप को अलग कर लूँ और बाकी जो हमारे अपने जो आंदोलन के साथी, जिनके साथ मैंने हमेशा, चाहे वो नौजवान हो या वरिष्ठ, हमारे अपने जितने भी अनुभवी नेता हैं, तो उनके साथ मुझे लगा कि मुझे रहना ज़्यादा बेहतर है। और जब हम फिर जो भी फैसला लें, अगर थर्ड फ्रंट की बात भी होती है, क्योंकि आम चर्चा इस बात की भी है, तो जो भी हो सबकी सर्वसम्मति से और अच्छी तरह से आपसी विचार विमर्श के बाद ही। तो इसीलिए फिर मैंने सोचा कि इसलिए मुझे अपने आप को इस पार्टी से, जो झारखंडी खतियानी पार्टी है, उससे अपने आप को अलग करना मैंने बेहतर समझा। मुख्य कारण है, और क्योंकि इसका अभी हाल में ही हुआ है और जिस तरह की घोषणा हुई, जिस तरह की चर्चाएं चल रही हैं, तो मुझे लगा कि क्योंकि ये बातें निकली तो फिर पब्लिक डोमेन में गया सबसे पहले, तो फिर सब लोगों के सवाल उठने लगे, तो मुझे लगा कि प्रेस कॉन्फ्रेंस के माध्यम से ही बता देना ज़्यादा अच्छा रहेगा। और आप लोगों को कुछ सवाल अगर पूछना चाहते हैं तो। लगा कि आपको धोखा लगा नहीं, हुआ यही क्योंकि जब भी इस तरह की कोई बातें होती हैं तो आम सहमति, क्योंकि हमारे आपस में बातचीत का सिलसिला तो था ही, मगर कभी भी इस तरह की बातें नहीं आई थी। हमेशा होता था कि बैठक करनी है, बातें करेंगे, बाकी लोगों को भी उसमें निमंत्रण होगा, सब लोग हम लोग बैठ के ये बात करेंगे। और उस दिन का भी यही जो है मज़मून मुझे बताया गया था, उसी तहत ही मैं उसी विचार के साथ ही वहाँ पहुँची थी, मगर वहाँ पर कुछ और नज़ारा देखने के लिए मुझे मिला। और मैंने इस बात का विरोध भी किया था, प्रतिक्रिया भी की थी कि इस तरह से जब हमारे वरिष्ठ नहीं हैं, बाकी लोग नहीं हैं, तो इस तरह का यहाँ पर क्यों हो रहा है? तो आप मगर आप पार्टी बनाने के खिलाफ हैं? ᱱᱚᱣᱟ ᱱᱤᱛᱚᱜ ᱢᱤᱫ ᱞᱮᱠᱟᱛᱮ ᱡᱟᱦᱟᱸ ᱟᱸᱥ ᱛᱟᱦᱮᱸ ᱠᱟᱱᱟ, ᱟᱠᱚᱣᱟᱜ ᱯᱟᱞᱮᱱ ᱢᱟᱲᱟᱝ ᱨᱮ ᱩᱭᱦᱟᱹᱨ ᱛᱟᱦᱮᱸ ᱠᱟᱱᱟ, ᱦᱚᱨᱚᱵᱚᱨᱚ ᱛᱮ ᱦᱩᱭᱩᱜ ᱠᱟᱱᱟ ᱥᱮ ᱵᱟᱝᱟ, ᱱᱚᱣᱟ ᱢᱤᱫᱴᱟᱝ ᱢᱟᱨᱟᱝ ᱠᱩᱠᱞᱤ ᱛᱟᱦᱮᱸ ᱠᱟᱱᱟ᱾ ᱚᱱᱟ ᱚᱠᱛᱚ ᱨᱮ ᱜᱟᱯᱟᱞᱢᱟᱨᱟᱣ ᱞᱮᱱ ᱛᱟᱦᱮᱱᱤᱧ ᱫᱚᱨᱵᱟᱨ ᱨᱮᱜᱮ, ᱥᱩᱨᱮᱥ ᱥᱤᱝ ᱵᱮᱥᱨᱟ ᱜᱚᱢᱠᱮ ᱞᱟᱹᱭ ᱞᱮᱫ ᱛᱟᱦᱮᱱ, ᱚᱱᱟ ᱥᱟᱶᱛᱮ ᱤᱧ ᱦᱚᱸᱧ ᱞᱟᱹᱭ ᱥᱚᱫᱚᱨᱮᱫ ᱛᱟᱦᱮᱸᱫ, ᱱᱚᱣᱟ ᱫᱚ ᱦᱚᱨᱚᱵᱚᱨᱚ ᱨᱮ ᱦᱩᱭ ᱠᱟᱱᱟ᱾ ᱟᱨ ᱚᱱᱟ ᱥᱟᱶ ᱥᱟᱶᱛᱮ ᱢᱤᱫᱴᱟᱝ ᱠᱟᱛᱷᱟ ᱨᱟᱠᱟᱵ ᱠᱟᱱᱟ, ᱱᱤᱛᱚᱜ ᱫᱚ ᱵᱮᱲᱟ ᱫᱚ ᱨᱟᱡᱽᱟᱹᱨᱤ ᱨᱮᱱᱟᱜ ᱫᱚ ᱵᱟᱝ ᱠᱟᱱᱟ, ᱦᱩᱞᱥᱟᱹᱭ ᱨᱮᱱᱟᱜ ᱠᱟᱱᱟ, ᱱᱚᱣᱟ ᱠᱟᱛᱷᱟ ᱦᱚᱸ ᱱᱤᱛᱚᱜ ᱟᱸᱡᱚᱢᱚᱜ ᱠᱟᱱᱟ᱾ ᱪᱮᱫᱟᱜ ᱥᱮ ᱦᱩᱞᱥᱟᱹᱭ ᱥᱟᱱᱟᱢ ᱦᱚᱲᱟᱜ ᱢᱤᱫᱴᱟᱝ ᱫᱟᱹᱵᱤ ᱯᱩᱨᱚᱱᱚᱜ ᱞᱟᱹᱜᱤᱫ ᱦᱩᱞᱥᱟᱹᱭ ᱦᱩᱭᱩᱜ ᱞᱟᱹᱠᱛᱤ ᱠᱟᱱᱟ ᱢᱮᱱᱛᱮ ᱥᱟᱱᱟᱢ ᱦᱚᱲ ᱜᱮᱠᱚ ᱞᱟᱹᱭ ᱥᱚᱫᱚᱨᱮᱜᱼᱟ᱾ ᱟᱨ ᱚᱱᱟ ᱥᱟᱶ ᱥᱟᱶᱛᱮ ᱱᱤᱛᱚᱜ ᱜᱚᱴᱟ ᱯᱚᱱᱚᱛ ᱨᱮ ᱱᱚᱣᱟ ᱨᱮᱱᱟᱜ ᱨᱟᱦᱟ ᱦᱚᱸ ᱢᱤᱫ ᱛᱮᱜᱮ ᱨᱟᱠᱟᱵ ᱠᱟᱱᱟ, ᱞᱟᱹᱠᱛᱤᱜ ᱠᱟᱱᱟ ᱥᱛᱷᱟᱱᱤᱭᱚᱛᱟ᱾ ᱢᱮᱱᱮᱜᱼᱟ ᱠᱚ 1932 ᱨᱮᱱᱟᱜ ᱠᱷᱟᱹᱛᱤᱭᱟᱱ ᱡᱷᱚᱛᱚ ᱡᱷᱟᱲᱠᱷᱚᱸᱰᱤ ᱠᱚᱣᱟᱜ ᱱᱚᱣᱟ ᱯᱮᱦᱪᱟᱱ ᱩᱯᱨᱩᱢ ᱠᱟᱱᱟ ᱢᱮᱱᱛᱮ ᱠᱚ ᱢᱮᱱ ᱥᱚᱫᱚᱨᱮᱜᱼᱟ᱾ ᱟᱨ ᱱᱚᱣᱟ ᱤᱫᱤ ᱠᱟᱛᱮᱱ ᱜᱮ ᱛᱮᱦᱮᱧ ᱨᱟᱡᱽᱜᱟᱲ ᱨᱮ ᱦᱩᱞᱜᱟᱹᱨᱤᱭᱟᱹ ᱜᱚᱱᱚᱴᱷᱚᱱ ᱨᱤᱱ ᱡᱟᱦᱟᱸ ᱛᱤᱱᱟᱹᱜ ᱜᱮ ᱢᱩᱠᱷᱤᱭᱟᱹ ᱢᱮᱱᱟᱜ ᱠᱚᱣᱟ, ᱚᱱᱟ ᱥᱟᱶ ᱥᱟᱶᱛᱮ ᱱᱤᱛᱚᱜ JMM ᱨᱤᱱᱤᱡ ᱵᱤᱫᱷᱟᱭᱚᱠ ᱞᱚᱵᱤᱱ ᱦᱮᱢᱵᱨᱚᱢ, ᱩᱱᱤ ᱦᱚᱸ ᱥᱮᱴᱮᱨ ᱛᱟᱦᱮᱸ ᱠᱟᱱ ᱛᱟᱦᱮᱱᱮ᱾ ᱟᱨ ᱪᱮᱫ ᱠᱚ ᱢᱮᱱ ᱟᱠᱟᱫᱼᱟ, ᱡᱟᱦᱟᱸ ᱛᱤᱱᱟᱹᱜ ᱜᱮ ᱞᱟᱥᱮᱨ ᱦᱟᱛᱟᱝᱤᱭᱟᱹ ᱠᱚ ᱚᱸᱰᱮ ᱠᱚ ᱛᱟᱦᱮᱸ ᱠᱟᱱ ᱛᱟᱦᱮᱸᱱ, ᱟᱹᱠᱤᱞ ᱜᱮᱭᱟᱱᱟᱱ ᱦᱚᱲ ᱠᱚ ᱛᱟᱦᱮᱸ ᱠᱟᱱ ᱛᱟᱦᱮᱸᱱ, ᱱᱚᱣᱟ ᱫᱩᱯᱲᱩᱵ ᱨᱮᱠᱚ ᱥᱮᱞᱮᱫ ᱞᱮᱱ ᱛᱟᱦᱮᱸᱱ, ᱩᱱᱠᱩ ᱠᱚᱣᱟᱜ ᱪᱮᱫ ᱞᱮᱠᱟ ᱩᱭᱦᱟᱹᱨ ᱢᱮᱱᱟᱜ ᱟᱠᱟᱫ, ᱱᱚᱣᱟ ᱦᱩᱞᱥᱟᱹᱭ ᱪᱮᱫ ᱞᱮᱠᱟ ᱛᱟᱦᱮᱱᱟ, ᱟᱨ ᱡᱟᱦᱟᱸ ᱪᱷᱤᱛᱤ ᱵᱤᱛᱤ ᱠᱟᱛᱮᱱ ᱡᱟᱦᱟᱸ ᱦᱩᱞᱥᱟᱹᱭ ᱱᱤᱛᱚᱜ ᱦᱩᱭᱩᱜ ᱠᱟᱱᱟ, ᱚᱱᱟ ᱠᱷᱟᱹᱛᱤᱨ ᱛᱮ ᱪᱮᱫ ᱱᱚᱣᱟ ᱠᱚᱢᱡᱳᱨᱚᱜᱼᱟ ᱥᱮ ᱱᱤᱛᱚᱜ ᱫᱚ ᱵᱟᱹᱭ ᱵᱟᱹᱭ ᱛᱮᱜᱮ ᱢᱤᱫ ᱴᱷᱮᱱ ᱦᱮᱡ ᱠᱟᱛᱮᱱ ᱢᱤᱫᱴᱟᱝ ᱜᱚᱱᱚᱴᱷᱚᱱ ᱛᱟᱞᱟᱛᱮ ᱱᱚᱣᱟ ᱦᱩᱞᱥᱟᱹᱭ ᱞᱟᱦᱟ ᱥᱮᱱ ᱠᱚ ᱤᱫᱤᱭᱟ? ᱱᱚᱣᱟ ᱵᱟᱵᱚᱛ ᱛᱮ ᱥᱯᱮᱥᱟᱞ ᱨᱤᱯᱳᱨᱴ ᱟᱠᱟᱫᱼᱟ ᱟᱞᱮ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ᱾ ᱧᱮᱞᱟᱵᱚᱱ᱾ झारखंडियों की पहचान 1932 का खतियान, ᱱᱚᱣᱟ ᱱᱟᱨᱟ ᱟᱨ ᱱᱚᱣᱟ ᱥᱮᱸᱜᱮᱞ ᱜᱚᱴᱟ ᱡᱷᱟᱲᱠᱷᱚᱸᱰ ᱯᱟᱥᱱᱟᱣ ᱢᱮᱱᱟᱜᱼᱟ᱾ ᱞᱚᱵᱤᱱ ᱦᱮᱢᱵᱨᱚᱢ, ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ, ᱱᱚᱣᱟ ᱟᱱᱫᱳᱞᱚᱱ ᱞᱟᱹᱜᱤᱫ ᱛᱮ ᱠᱟᱨᱡᱚᱠᱚᱨᱛᱟ ᱠᱚ, ᱱᱮᱛᱟ ᱠᱚ, ᱟᱱᱫᱳᱞᱚᱱᱠᱟᱨᱤ ᱠᱚ, ᱥᱟᱱᱟᱢ ᱠᱚ ᱧᱟᱢ ᱩᱰᱩᱠᱮᱫ ᱠᱚᱣᱟ ᱟᱨ ᱩᱱᱠᱩ ᱥᱚᱸᱜᱮ ᱫᱩᱲᱩᱵ ᱞᱟᱹᱯᱟᱹᱭᱚᱜ ᱠᱟᱱᱟᱭ ᱡᱮ ᱪᱮᱫ ᱞᱮᱠᱟ ᱱᱚᱣᱟ ᱟᱱᱫᱳᱞᱚᱱ ᱟᱨᱦᱚᱸ ᱞᱟᱦᱟ ᱥᱮᱫ ᱤᱫᱤ ᱦᱩᱭᱩᱜᱼᱟ᱾ ᱤᱧ ᱥᱚᱸᱜᱮ ᱢᱮᱱᱟᱜ ᱠᱤᱱᱟ, ᱱᱚᱨᱮᱥ ᱢᱩᱨᱢᱩ ᱢᱮᱱᱟᱭᱟ, ᱢᱚᱝᱜᱚᱞ ᱥᱤᱝ ᱵᱚᱵᱚᱝᱜᱟ ᱢᱮᱱᱟᱭᱟ, ᱥᱩᱥᱤᱞ ᱵᱟᱞᱨᱟ ᱢᱮᱱᱟᱭᱟ᱾ ᱱᱩᱠᱩ ᱠᱚᱦᱚᱸ ᱟᱱᱫᱳᱞᱚᱱᱠᱟᱨᱤ ᱠᱟᱱᱟ ᱠᱚ, ᱯᱩᱨᱵᱚ ᱵᱤᱫᱷᱟᱭᱚᱠ ᱠᱟᱱᱟᱭ ᱢᱚᱝᱜᱚᱞ ᱥᱤᱝ ᱵᱚᱵᱚᱝᱜᱟ᱾ ᱱᱩᱠᱩ ᱦᱚᱸ ᱱᱚᱣᱟ ᱟᱱᱫᱳᱞᱚᱱ ᱨᱮ ᱞᱚᱵᱤᱱ ᱦᱮᱢᱵᱨᱚᱢ ᱥᱚᱸᱜᱮ ᱠᱚ ᱛᱟᱲᱟᱢ ᱞᱟᱦᱟᱜ ᱠᱚ ᱢᱮᱱᱫᱟ ᱟᱨ ᱱᱚᱰᱮ ᱠᱚ ᱡᱟᱨᱣᱟ ᱞᱮᱱᱟ, ᱱᱚᱰᱮ ᱠᱚ ᱵᱤᱪᱟᱹᱨ ᱠᱮᱫᱟ᱾ सुशील जी, क्या लगता है, यह आंदोलन का स्वरूप कितना दूर तक जाएगा, कितना व्यापक होगा? निश्चित रूप से ये जो आंदोलन है और समय की मांग है और ये काफ़ी दूर तक जाएगा, ये हम लोगों का पूरा विश्वास है। और इसमें नया तरीके का आंदोलन शुरू हो रहा है और जितने भी यूथ हैं इस आंदोलन के साथ जुड़ रहे हैं, स्वतः स्फूर्ति इस आंदोलन के साथ जुड़ रहे हैं। बिल्कुल, आंदोलनकारियों को एक आवाज़ मिल गई है, एक मुद्दा मिल गया है, तो फिर से जाग उठे हैं। मंगल जी, एक वक्त ऐसा था जब झारखंड के लिए लड़ रहे थे, आज झारखंडियों के पहचान के लिए लड़ रहे हैं। कितना मुश्किल है झारखंड में झारखंडियों को पहचान दिलाना और यह अस्तित्व की लड़ाई, क्या लगता है कितनी जीत हासिल करने की काबिल होगी? देखिए, ये झारखंडी पहचान के रूप में ये काफ़ी लंबा एक अरसे का अरमान है, जिस अरमान का आज पूरी तरह से झारखंड में व्यापक एक जन आंदोलन का रूप ले चुका है। एक खतियानी पहचान पर झारखंड जो है बने और यहाँ का नियोजन नीति और स्थानीय नीति बने, और इसी चीज़ के लिए ही झारखंड प्रांत का गठन हुआ है। तो निश्चित रूप से हम लोग कहेंगे कि ये स्थानीयता नीति जो है खतियान आधारित बनना चाहिए, ताकि झारखंडियों की पहचान इस राज्य में मिले, इस राज्य के लोगों को नौकरी में, नियोजन में जो है ना स्थान मिले। लेकिन ये बड़ी विडंबना नहीं है कि 81 विधायक जो झारखंड के अलग-अलग विधानसभा से चुनकर विधानसभा पहुंचते हैं, उनमें से गिने चुने एक दो विधायक ही इस मामले में आवाज़ उठाते हैं, उनमें एक लुबिन हेम्ब्रम भी है, बाकी लोग खामोश हैं? हाँ, देखिए, एक है कि जनता तो आज हर जगह पर बेचैनी के साथ जो है ना इस आंदोलन के साथ खड़ा हो रहा है और आंदोलन में लोग शारीक हो रहे हैं। तो आज जो है विधानसभा के अंदर में एक आध दो विधायक छोड़ करके जो सवाल नहीं उठा रहे हैं, तो वो जनता उनका जो है ना जवाब देगा अगली बार। जनता जो है, जनता के बीच में ये आंदोलन व्यापक रूप ले चुका है। अगर इस स्वरूप को देखें तो क्या ये जो अलग-अलग छोटे-छोटे आंदोलन में जो बटे हुए हैं आंदोलनकारी, उधर जयराम महतो अलग आंदोलन चला रहे हैं, अमित महतो अलग चला रहे हैं, गीताश्री उरांव भी अलग हो गई अमित महतो से, इधर लोबिन हेम्ब्रम, ये बंटवारा जो है, ये इस आंदोलन को कमज़ोर नहीं करता? देखिए, आंदोलन को कमज़ोर नहीं करेगा, भले ही अलग अलग दिशा से अलग अलग जो है ना लोग एक मांग को उठा रहा है, लेकिन मांग का इशू बिल्कुल एक है कि खतियान आधारित जो है ना एक स्थानीय और रोजगार नीति बने। इसलिए सभी तरफ का, सभी तबके के लोगों ने इस आंदोलन को जो है ना आगे बढ़ा रहा है और एक ना एक लक्ष्य एक ही है कि हम लोग खतियान आधारित जो है ना स्थानीय नीति बने। ᱱᱚᱨᱮᱥ ᱡᱤ, ᱡᱚ ᱟᱹᱰᱤ ᱫᱤᱱ ᱵᱟᱫ ᱢᱮᱱ ᱫᱟᱲᱮᱭᱟᱜ ᱟᱢ ᱡᱷᱟᱲᱠᱷᱚᱸᱰ ᱟᱱᱫᱳᱞᱚᱱ ᱯᱟᱨᱚᱢ ᱠᱟᱛᱮ, ᱚᱱᱟ ᱵᱟᱫ ᱱᱚᱝᱠᱟᱱ ᱢᱩᱫᱽᱫᱟ ᱦᱮᱡ ᱠᱟᱱᱟ ᱡᱮ ᱥᱟᱱᱛᱟᱞ ᱯᱟᱨᱜᱟᱱᱟ ᱨᱮᱦᱚᱸ ᱱᱚᱣᱟ ᱨᱮᱭᱟᱜ ᱟᱱᱫᱳᱞᱚᱱᱮᱢ ᱧᱮᱞ ᱮᱫᱟ, ᱠᱚᱞᱦᱟᱱ ᱨᱮᱦᱚᱸᱢ ᱧᱮᱞ ᱮᱫᱟ, ᱟᱨ ᱱᱚᱛᱮ ᱫᱚᱠᱥᱤᱱᱤ ᱪᱷᱳᱴᱟ ᱱᱟᱜᱽᱯᱩᱨ, ᱩᱛᱛᱚᱨᱤ ᱪᱷᱳᱴᱟ ᱱᱟᱜᱽᱯᱩᱨ, ᱢᱤᱫᱴᱮᱱ ᱜᱚᱴᱟ ᱡᱟᱭᱜᱟ ᱨᱮ ᱨᱟᱠᱟᱵ ᱠᱟᱱᱟ, ᱢᱮᱱᱠᱷᱟᱱ ᱥᱚᱨᱠᱟᱨ ᱵᱟᱭ ᱟᱸᱡᱚᱢᱮᱫ᱾ ᱟᱥᱚᱞ ᱨᱮ ᱡᱟᱦᱟᱸ ᱞᱟᱹᱜᱤᱫ ᱛᱮ ᱡᱷᱟᱲᱠᱷᱚᱸᱰ ᱦᱩᱭ ᱞᱮᱱᱟ, ᱡᱟᱦᱟᱸ ᱞᱟᱹᱜᱤᱫ ᱛᱮ ᱥᱟᱱᱟᱢ ᱦᱚᱲ ᱠᱚ ᱞᱟᱹᱲᱦᱟᱹᱭ ᱞᱮᱱᱟ, ᱥᱟᱹᱦᱤᱫ ᱮᱱᱟ ᱠᱚ, ᱩᱱᱠᱩᱣᱟᱜ ᱠᱩᱠᱢᱩ ᱪᱮ ᱡᱷᱟᱲᱠᱷᱚᱸᱰ ᱟᱱᱫᱳᱞᱚᱱᱠᱟᱨᱤ ᱠᱚᱣᱟᱜ ᱠᱩᱠᱢᱩ, ᱡᱷᱟᱲᱠᱷᱚᱸᱰ ᱨᱮᱭᱟᱜ ᱠᱩᱠᱢᱩ ᱱᱤᱛ ᱫᱷᱟᱹᱨᱤᱡ ᱛᱮ 22 ᱥᱟᱞ ᱨᱮ ᱪᱮᱫ ᱦᱚᱸ ᱵᱟᱭ ᱦᱩᱭ ᱞᱮᱱᱟ᱾ ᱡᱟᱦᱟᱸ ᱱᱚᱰᱮᱱᱟᱜ ᱢᱩᱞᱵᱷᱩᱛ ᱥᱟᱣᱟᱞ ᱜᱮ ᱠᱟᱱᱟ ᱦᱩᱱᱟᱹᱝ, ᱟᱠᱷᱤᱨ ᱡᱷᱟᱲᱠᱷᱚᱸᱰᱤ ᱠᱚᱱ, ᱠᱚᱱ ᱦᱮ ᱥᱛᱷᱟᱱᱤᱭᱚ? ᱛᱚ ᱫᱩᱨᱵᱷᱟᱜᱽ ᱨᱮᱭᱟᱜ ᱠᱟᱛᱷᱟ ᱠᱟᱱᱟ ᱠᱤ ᱛᱮᱦᱮᱧ ᱫᱷᱟᱹᱨᱤᱡ ᱥᱛᱷᱟᱱᱤᱭᱚ ᱱᱤᱛᱤ ᱵᱟᱝ ᱵᱮᱱᱟᱣ ᱫᱟᱲᱮᱭᱟᱫᱟ᱾ ᱡᱟᱦᱟᱸ ᱛᱮᱦᱮᱧ ᱟᱹᱰᱤ ᱟᱹᱰᱤᱧ ᱥᱟᱨᱦᱟᱣ ᱠᱚᱣᱟ, ᱟᱹᱰᱤ ᱟᱭᱢᱟ ᱡᱟᱭᱜᱟ ᱠᱷᱚᱱ ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ, ᱡᱟᱦᱟᱸ ᱮᱴᱟᱜ ᱥᱴᱮᱴ ᱨᱮ, ᱵᱤᱦᱟᱨ ᱨᱮ ᱪᱮ ᱮᱴᱟᱜ ᱥᱴᱮᱴ ᱨᱮ ᱱᱚᱣᱟ ᱜᱮ ᱯᱚᱞᱤᱥᱤ ᱢᱮᱱᱟᱜᱼᱟ, ᱱᱚᱣᱟ ᱛᱮᱦᱮᱧ ᱦᱩᱭᱩᱜ ᱩᱪᱤᱛ ᱛᱟᱦᱮᱸ ᱠᱟᱱᱟ᱾ ᱚᱱᱟ ᱥᱟᱶ ᱥᱟᱶᱛᱮ ᱱᱚᱰᱮᱱᱟᱜ ᱡᱟᱦᱟᱸ ᱵᱤᱨᱥᱟ ᱢᱩᱱᱰᱟ ᱟᱨ ᱥᱤᱫᱷᱩ ᱠᱟᱹᱱᱦᱩᱣᱟᱜ ᱞᱟᱹᱲᱦᱟᱹᱭ ᱛᱮ ᱡᱟᱦᱟᱸ ᱟᱝᱨᱮᱡᱽ ᱥᱚᱢᱚᱭ ᱨᱮ ᱡᱟᱦᱟᱸ ᱮᱠᱴ ᱵᱮᱱᱟᱣ ᱮᱱᱟ, CNT ᱟᱨ SPT act, ᱡᱟᱦᱟᱸ ᱢᱚᱡᱽᱵᱩᱛ ᱮᱠᱴ ᱠᱟᱱᱟ, ᱡᱟᱦᱟᱸᱛᱮ ᱟᱹᱫᱤᱵᱟᱹᱥᱤ ᱠᱚᱣᱟᱜ ᱦᱟᱥᱟ, ᱚᱛ ᱦᱟᱥᱟ ᱵᱟᱧᱪᱟᱣ ᱫᱚᱦᱚᱱ ᱢᱟ, ᱛᱮᱦᱮᱧ ᱚᱱᱟ ᱦᱚᱸ ᱚᱥᱛᱤᱛᱛᱚ ᱚᱱᱟ ᱨᱮᱭᱟᱜ ᱠᱷᱟᱛᱨᱟ ᱢᱮᱱᱟᱜᱼᱟ, ᱡᱟᱦᱟᱸ ᱠᱷᱟᱹᱛᱤᱨ ᱛᱮ ᱵᱟᱦᱨᱮ ᱠᱷᱚᱱ ᱦᱚᱲ ᱯᱮᱨᱮᱡ ᱠᱟᱛᱮ CNT SPT act ᱩᱞᱞᱚᱝᱜᱷᱚᱱ ᱠᱟᱛᱮ ᱟᱹᱫᱤᱵᱟᱹᱥᱤ ᱠᱚ ᱦᱟᱥᱟ ᱠᱚ ᱮᱲᱮᱭᱮᱫ ᱠᱚᱣᱟ᱾ ᱚᱱᱟ ᱥᱟᱶ ᱥᱟᱶᱛᱮ ᱡᱟᱦᱟᱸ 1996 ᱨᱮ ᱡᱟᱦᱟᱸ ᱯᱮᱥᱟ ᱠᱟᱹᱱᱩᱱ ᱵᱮᱱᱟᱣ ᱮᱱᱟ, ᱱᱚᱰᱮᱱ ᱦᱚᱲ ᱠᱚᱣᱟᱜ ᱜᱨᱟᱢ ᱥᱚᱵᱷᱟ, ᱱᱚᱰᱮᱱᱟᱜ ᱥᱟᱢᱟᱡᱤᱠ ᱵᱮᱵᱚᱥᱛᱷᱟ ᱨᱮᱭᱟᱜ ᱩᱱᱠᱩᱣᱟᱜ ᱛᱤᱨᱮ ᱥᱟᱥᱚᱱ ᱨᱮᱭᱟᱜ ᱵᱷᱟᱹᱜᱤᱫᱟᱨᱤ, ᱩᱱᱠᱩᱣᱟᱜ ᱛᱤ ᱨᱮᱜᱮ ᱚᱛ ᱦᱟᱥᱟ ᱨᱮᱭᱟᱜ ᱯᱟᱣᱟᱨ, ᱱᱚᱣᱟ ᱠᱚ ᱡᱟᱦᱟᱸ ᱠᱟᱹᱱᱩᱱ ᱛᱟᱦᱮᱱ ᱛᱩᱞᱩᱡ ᱵᱚᱨᱛᱚᱢᱟᱱ ᱥᱚᱨᱠᱟᱨ, ᱦᱮᱢᱚᱱᱛ ᱥᱚᱨᱠᱟᱨ, ᱟᱹᱰᱤ ᱫᱩᱠ ᱨᱮᱭᱟᱜ ᱠᱟᱛᱷᱟ ᱠᱟᱱᱟ, ᱡᱟᱦᱟᱸ ᱵᱚ ᱢᱮᱱᱟ ᱡᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱯᱟᱨᱴᱤ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱛᱮᱦᱮᱧ ᱫᱷᱟᱹᱨᱤᱡ ᱱᱚᱣᱟ ᱫᱤᱥᱟ ᱨᱮ ᱵᱟᱝ ᱠᱚ ᱥᱤᱨᱤᱭᱟᱥ ᱞᱮᱱᱟ᱾ ᱛᱮᱦᱮᱧ ᱫᱷᱟᱹᱨᱤᱡ ᱱᱚᱣᱟ ᱫᱤᱥᱟ ᱨᱮ ᱚᱠᱚᱭ ᱦᱚᱸ ᱵᱟᱠᱚ ᱨᱚᱲᱮᱫᱼᱟ, ᱞᱚᱵᱤᱱ ᱵᱟᱹᱵᱩ ᱵᱟᱫ ᱠᱟᱛᱮ᱾ ᱟᱫᱚ ᱚᱱᱟᱛᱮ ᱛᱮᱦᱮᱧ ᱱᱚᱣᱟ ᱢᱤᱫᱴᱮᱱ ᱱᱟᱣᱟ ᱦᱚᱨ ᱰᱟᱦᱟᱨ ᱞᱮ ᱚᱰᱚᱠᱟ, ᱡᱮ ᱪᱮᱫ ᱞᱮᱠᱟᱨᱮ ᱱᱚᱣᱟ ᱫᱤᱥᱚᱢ ᱵᱚ ᱵᱟᱧᱪᱟᱣᱟ, ᱪᱮᱫ ᱞᱮᱠᱟᱨᱮ ᱟᱵᱚᱨᱮᱱ ᱦᱚᱲᱟᱜ ᱦᱚᱠ ᱟᱹᱭᱫᱟᱹᱨᱤ, ᱥᱛᱷᱟᱱᱤᱭᱚ ᱱᱤᱛᱤ, CNT, SPT act, ᱯᱮᱥᱟ ᱠᱟᱹᱱᱩᱱ ᱪᱮᱫ ᱞᱮᱠᱟᱨᱮ ᱵᱚ ᱤᱢᱯᱞᱤᱢᱮᱱᱴ ᱦᱚᱪᱚᱭᱟ, ᱪᱮᱫ ᱞᱮᱠᱟᱨᱮ ᱵᱚ ᱵᱚᱲᱦᱮᱭᱟ, ᱱᱚᱣᱟ ᱨᱮᱭᱟᱜ ᱨᱚᱱᱱᱤᱛᱤ ᱛᱮᱦᱮᱧ ᱵᱮᱱᱟᱜᱼᱟ᱾ ᱛᱤᱱ ᱦᱟᱹᱵᱤᱡ ᱦᱮᱢᱚᱱᱛ ᱥᱚᱨᱮᱱ ᱦᱚᱸ ᱵᱚᱭᱟᱱ ᱵᱟᱭ ᱮᱢ ᱠᱟᱱ ᱛᱟᱦᱮᱱᱟ ᱵᱤᱫᱷᱟᱱ ᱥᱚᱵᱷᱟ ᱨᱮ, ᱩᱱ ᱦᱟᱹᱵᱤᱡ ᱛᱮ ᱦᱚᱲ ᱵᱟᱠᱚ ᱡᱟᱜᱟᱣ ᱠᱟᱱ ᱛᱟᱦᱮᱱᱟ᱾ ᱱᱚᱣᱟ ᱟᱞᱟᱜᱽ ᱠᱟᱛᱷᱟ ᱠᱟᱱᱟ ᱡᱮ ᱦᱮᱢᱚᱱᱛ ᱢᱩᱠᱷᱭᱚᱢᱚᱱᱛᱨᱤ ᱵᱮᱱᱟᱣ ᱛᱟᱭᱚᱢ ᱜᱮ ᱯᱟᱹᱦᱤᱞ ᱥᱚᱛᱨᱚ ᱨᱮᱜᱮ ᱟᱢ ᱱᱚᱣᱟ ᱠᱟᱛᱷᱟᱢ ᱮᱦᱚᱵ ᱞᱮᱫᱟ᱾ ᱱᱤᱛ ᱱᱚᱣᱟ ᱠᱟᱛᱷᱟ ᱥᱟᱱᱟᱢ ᱥᱮᱫ ᱠᱚ ᱨᱚᱲ ᱤᱫᱤᱭᱮᱫᱟ᱾ ᱟᱢ ᱥᱚᱸᱜᱮ ᱛᱤᱱᱟᱹᱜ ᱦᱚᱲ ᱠᱚ ᱟᱢᱟᱜ ᱠᱟᱛᱷᱟ ᱨᱮᱠᱚ ᱯᱟᱸᱡᱟᱭᱟ ᱥᱮ ᱟᱢᱟᱜ ᱟᱱᱫᱳᱞᱚᱱ ᱨᱮᱠᱚ ᱥᱮᱞᱮᱫᱚᱜᱼᱟ, ᱪᱮᱫ ᱮᱢ ᱧᱮᱞ ᱧᱟᱢ ᱮᱫᱟ? ᱯᱩᱨᱟᱹ ᱡᱷᱟᱲᱠᱷᱚᱸᱰ ᱨᱮᱱ ᱦᱚᱲ ᱤᱱᱛᱮᱡᱟᱨ ᱨᱮᱠᱚ ᱛᱟᱦᱮᱸ ᱠᱟᱱᱟ, ᱠᱚᱭᱚᱜ ᱦᱚᱨ ᱨᱮᱠᱚ ᱛᱟᱦᱮᱸ ᱠᱟᱱᱟ᱾ ᱟᱨ ᱤᱧᱦᱚᱸ ᱚᱱᱟ ᱟᱥᱨᱟ ᱨᱮᱜᱤᱧ ᱛᱟᱦᱮᱸ ᱠᱟᱱᱟ ᱡᱮ ᱱᱚᱰᱮ 1932 ᱟᱫᱷᱟᱨᱤᱛ ᱥᱛᱷᱟᱱᱤᱭᱚ ᱱᱤᱛᱤ ᱟᱨ ᱠᱷᱟᱛᱤᱭᱟᱱᱤ ᱟᱫᱷᱟᱨᱤᱛ ᱱᱤᱭᱳᱡᱚᱱ ᱱᱤᱛᱤ ᱨᱮᱭᱟᱜ ᱜᱷᱳᱥᱚᱱᱟ ᱦᱩᱭᱩᱜᱼᱟ ᱥᱮ ᱞᱟᱹᱜᱩᱭᱟᱠᱚ᱾ ᱢᱮᱱᱠᱷᱟᱱ ᱛᱤᱨᱮ ᱢᱩᱠᱷᱭᱚᱢᱚᱱᱛᱨᱤ ᱵᱤᱫᱷᱟᱱ ᱥᱚᱵᱷᱟ ᱨᱮ ᱨᱚᱲ ᱠᱮᱫᱟᱭ ᱡᱮ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱟᱝ ᱵᱮᱱᱟᱜᱼᱟ, ᱩᱱ ᱦᱤᱞᱳᱜ ᱤᱧ ᱢᱮᱱ ᱠᱮᱫᱟ, ᱵᱟᱝ, ᱱᱩᱭ ᱦᱚᱛᱮ ᱛᱮ ᱱᱤᱛᱚᱜ ᱫᱚ ᱵᱟᱝ ᱦᱩᱭᱩᱜᱼᱟ᱾ ᱱᱩᱭ ᱫᱚ ᱢᱤᱫᱴᱮᱡ ᱪᱷᱟᱞᱣᱟ ᱛᱟᱦᱮᱸ ᱠᱟᱱᱟ, ᱢᱟᱱᱮ ᱢᱤᱫ ᱞᱮᱠᱟᱛᱮ ᱦᱚᱲ ᱫᱷᱳᱠᱟᱵᱟᱡᱽ ᱮ ᱩᱰᱩᱠ ᱮᱱᱟᱭ᱾ ᱟᱨ ᱚᱱᱟ ᱤᱭᱟᱹᱛᱮ ᱱᱤᱛ ᱛᱮᱦᱮᱧ ᱯᱩᱨᱟᱹ ᱡᱷᱟᱲᱠᱷᱚᱸᱰ ᱨᱮᱱ ᱯᱨᱚᱫᱮᱥ ᱨᱮᱱ ᱦᱚᱲ ᱯᱟᱹᱛᱭᱟᱹᱣ ᱢᱮᱱᱟᱜᱼᱟ᱾ ᱟᱨ ᱱᱚᱣᱟ ᱞᱟᱹᱲᱦᱟᱹᱭ ᱞᱟᱹᱜᱤᱫ ᱤᱧ ᱛᱮᱭᱟᱨ ᱟᱠᱟᱱᱟ᱾ ᱟᱨ ᱯᱩᱨᱟᱹ ᱵᱤᱥᱣᱟᱥ ᱢᱮᱱᱟᱜᱼᱟ ᱱᱤᱛᱚᱜ ᱫᱚ ᱵᱤᱱᱟ ᱡᱚᱱ ᱟᱱᱫᱳᱞᱚᱱ ᱪᱷᱟᱲᱟ ᱮᱴᱟᱜ ᱩᱯᱟᱹᱭ ᱵᱟᱹᱱᱩᱜᱼᱟ᱾ ᱪᱮᱫ ᱱᱚᱰᱮ ᱠᱷᱚᱱ ᱮᱠ ᱱᱟᱣᱟ ᱟᱱᱫᱳᱞᱚᱱ ᱨᱮᱭᱟᱜ ᱥᱚᱨᱩᱯᱮᱢ ᱵᱮᱱᱟᱣᱟ, ᱡᱷᱟᱲᱠᱷᱚᱸᱰ ᱨᱮᱭᱟᱜ ᱟᱞᱟᱜᱽ ᱟᱞᱟᱜᱽ ᱡᱟᱭᱜᱟ ᱨᱮᱢ ᱩᱰᱩᱠ? ᱛᱮᱦᱮᱧ ᱫᱚ ᱮᱠᱪᱩᱭᱮᱞᱤ ᱨᱮ ᱛᱮᱦᱮᱧᱟᱜ ᱱᱚᱰᱮ ᱵᱮᱴᱷᱮᱠ ᱨᱮᱭᱟᱜ ᱫᱚ ᱢᱚᱛᱞᱚᱵ ᱫᱚ ᱱᱚᱣᱟ ᱠᱟᱱᱟ ᱡᱮ ᱱᱚᱰᱮ ᱛᱮᱦᱮᱧ ᱚᱠᱟ ᱤᱧᱟᱹᱜ ᱯᱨᱚᱥᱛᱟᱵᱤᱛ ᱠᱟᱨᱡᱚᱠᱨᱚᱢ ᱛᱟᱦᱮᱸ ᱠᱟᱱᱟ, ᱟᱨ ᱯᱩᱨᱟᱹ ᱪᱷᱮᱛᱨᱚ ᱨᱮᱱ ᱦᱚᱲ ᱱᱚᱣᱟ ᱵᱟᱰᱟᱭ ᱦᱚᱪᱚ ᱠᱚ ᱦᱩᱭᱩᱜᱼᱟ᱾ ᱪᱩᱸᱠᱤ ᱛᱮᱦᱮᱧ ᱟᱪᱟᱨ ᱥᱚᱝᱦᱤᱛᱟ ᱞᱟᱜᱟᱣ ᱮᱱᱟ, ᱟᱨ ᱱᱚᱣᱟ ᱤᱭᱟᱹᱛᱮ ᱛᱷᱚᱲᱟ ᱟᱪᱟᱨ ᱥᱚᱝᱦᱤᱛᱟ ᱨᱮᱭᱟᱜ ᱦᱚᱸ ᱯᱟᱞᱚᱱ ᱦᱩᱭᱩᱜ ᱞᱮᱠ ᱠᱟᱱᱟ᱾ ᱟᱨ ᱚᱱᱟ ᱤᱭᱟᱹᱛᱮ ᱛᱮᱦᱮᱧ ᱱᱚᱣᱟᱧ ᱵᱟᱰᱟᱭ ᱦᱚᱪᱚᱭᱮᱫ ᱠᱚᱣᱟ ᱡᱮ ᱟᱵᱚᱣᱟᱜ ᱚᱠᱟ ᱯᱨᱚᱥᱛᱟᱵᱤᱛ ᱠᱟᱨᱡᱚᱠᱨᱚᱢ ᱛᱟᱦᱮᱸ ᱠᱟᱱᱟ, ᱟᱨ ᱟᱭᱢᱟ ᱞᱮᱠᱟᱱᱟᱜ ᱟᱵᱚᱣᱟᱜ ᱚᱠᱟ ᱢᱩᱫᱽᱫᱟ ᱢᱮᱱᱟᱜᱼᱟ, ᱟᱨ ᱢᱮᱱ ᱢᱩᱫᱽᱫᱟ ᱚᱠᱟ ᱢᱮᱱᱟᱜᱼᱟ, 1932 ᱨᱮᱭᱟᱜ ᱠᱷᱟᱹᱛᱤᱭᱟᱱ᱾ ᱟᱨ ᱱᱚᱰᱮ ᱛᱤᱱᱟᱹᱜ ᱡᱷᱟᱲᱠᱷᱚᱸᱰ ᱟᱱᱫᱳᱞᱚᱱᱠᱟᱨᱤ ᱢᱮᱱᱟᱜ ᱠᱚᱣᱟ, ᱟᱭᱢᱟ ᱟᱱᱫᱳᱞᱚᱱᱠᱟᱨᱤ ᱛᱮᱦᱮᱧ ᱟᱵᱚ ᱛᱟᱞᱟᱨᱮ ᱵᱟᱹᱱᱩᱜ ᱠᱚᱣᱟ, ᱩᱱᱠᱩ ᱠᱚ ᱫᱷᱩᱲᱤ ᱦᱟᱥᱟᱭᱮᱱᱟ᱾ ᱢᱮᱱᱠᱷᱟᱱ ᱱᱤᱛ ᱦᱚᱸ ᱟᱭᱢᱟ ᱟᱱᱫᱳᱞᱚᱱᱠᱟᱨᱤ ᱢᱮᱱᱟᱜ ᱠᱚᱣᱟ, ᱚᱠᱚᱭ ᱫᱚ ᱵᱟᱠᱚ ᱪᱤᱱᱦᱤᱛ ᱩᱛᱟᱹᱨ ᱠᱟᱱᱟ, ᱟᱨ ᱩᱱᱠᱩ ᱪᱮᱫ ᱯᱷᱟᱭᱫᱟ ᱮᱢ ᱫᱟᱲᱮ ᱠᱚᱣᱟ, ᱱᱚᱣᱟ ᱞᱟᱹᱜᱤᱫ ᱦᱚᱸ ᱞᱟᱹᱲᱦᱟᱹᱭ ᱞᱟᱹᱠᱛᱤ ᱦᱩᱭᱩᱜᱼᱟ᱾ ᱛᱚᱵᱮ ᱞᱚᱵᱤᱱ ᱦᱮᱢᱵᱨᱚᱢ ᱟᱡᱨᱮᱱ ᱠᱟᱨᱡᱚᱠᱚᱨᱛᱟ ᱥᱚᱸᱜᱮ ᱩᱰᱩᱠ ᱮᱱᱟᱭ ᱱᱚᱣᱟ ᱟᱱᱫᱳᱞᱚᱱ ᱨᱮᱜᱮ, ᱟᱨ ᱟᱱᱫᱳᱞᱚᱱ ᱨᱮ ᱟᱡᱨᱮᱱ ᱥᱟᱱᱟᱢ ᱦᱚᱲ ᱠᱚ ᱥᱚᱸᱜᱮ ᱧᱟᱯᱟᱢ ᱠᱟᱛᱮ, ᱫᱩᱲᱩᱵ ᱠᱟᱛᱮ ᱵᱤᱪᱟᱹᱨ ᱦᱩᱭᱩᱜ ᱠᱟᱱᱟ ᱡᱮ ᱟᱱᱫᱳᱞᱚᱱ ᱨᱮᱭᱟᱜ ᱪᱮᱫ ᱞᱮᱠᱟ ᱥᱚᱨᱩᱯ ᱦᱩᱭᱩᱜᱼᱟ, ᱥᱟᱯᱲᱟᱣ ᱦᱩᱭᱩᱜᱼᱟ᱾ ᱱᱚᱣᱟ ᱞᱟᱹᱜᱤᱫ ᱞᱚᱵᱤᱱ ᱦᱮᱢᱵᱨᱚᱢ ᱟᱡᱨᱮᱱ ᱥᱚᱸᱜᱮ ᱟᱱᱫᱳᱞᱚᱱᱠᱟᱨᱤ ᱠᱚ ᱥᱚᱸᱜᱮ ᱮ ᱫᱩᱲᱩᱵ ᱧᱟᱯᱟᱢ ᱟᱠᱟᱱᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱ᱾ ᱫᱟᱹᱵᱤ ᱢᱮᱱᱟᱜ ᱟᱠᱟᱫ ᱜᱮᱭᱟ, ᱟᱨ ᱚᱱᱟ ᱫᱟᱹᱵᱤ ᱠᱚ ᱤᱫᱤ ᱠᱟᱛᱮ ᱜᱮ ᱱᱤᱛᱚᱜ ᱫᱷᱟᱹᱵᱤᱡ ᱦᱚᱸ ᱜᱟᱞᱢᱟᱨᱟᱣ ᱦᱩᱭᱩᱜ ᱠᱟᱱ ᱛᱟᱦᱮᱸᱱ᱾ ᱱᱤᱛᱚᱜ ᱫᱷᱟᱹᱵᱤᱡ ᱡᱟᱦᱟᱸ ᱠᱚ ᱢᱮᱱᱮᱜᱼᱟ, ᱚᱱᱟ ᱠᱚ ᱢᱤᱫ ᱞᱮᱠᱟᱛᱮ ᱴᱷᱟᱹᱣᱠᱟᱹ ᱟᱠᱟᱱᱟ, ᱢᱮᱱᱠᱷᱟᱱ ᱪᱮᱫ ᱞᱮᱠᱟ ᱦᱤᱥᱟᱹᱵ ᱛᱮ ᱦᱩᱞᱥᱟᱹᱭ ᱦᱩᱭᱩᱜᱼᱟ, ᱚᱱᱟ ᱨᱮᱱᱟᱜ ᱫᱤᱥᱟᱹ ᱰᱟᱦᱟᱨ ᱪᱮᱫ ᱞᱮᱠᱟ ᱦᱩᱭᱩᱜᱼᱟ, ᱚᱱᱟ ᱤᱫᱤ ᱠᱟᱛᱮ ᱛᱮᱦᱮᱧ ᱜᱟᱯᱟᱞᱢᱟᱨᱟᱣ ᱦᱩᱭ ᱠᱟᱱᱟ᱾ ᱢᱮᱱᱠᱷᱟᱱ ᱛᱮᱦᱮᱧ ᱫᱚᱨᱵᱟᱨ ᱨᱮᱦᱚᱸ ᱜᱟᱯᱟᱞᱢᱟᱨᱟᱣ ᱦᱩᱭᱩᱜᱼᱟ, ᱪᱮᱫ ᱞᱮᱠᱟ ᱦᱤᱥᱟᱹᱵ ᱛᱮ ᱢᱤᱫᱴᱟᱝ ᱱᱟᱣᱟ ᱯᱟᱨᱴᱤ ᱵᱮᱱᱟᱣ ᱮᱱᱟ ᱟᱨ ᱨᱟᱹᱯᱩᱫ ᱮᱱᱟ, ᱟᱨ ᱤᱱᱟᱹ ᱛᱟᱭᱚᱢ ᱛᱮ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱡᱩᱢᱤᱫ ᱦᱩᱭᱩᱜ ᱠᱟᱱᱟ, ᱢᱤᱫ ᱞᱮᱠᱟᱛᱮ ᱜᱚᱱᱚᱴᱷᱚᱱ ᱠᱮᱴᱮᱡ ᱨᱮᱱᱟᱜ ᱠᱩᱨᱩᱢᱩᱴᱩ ᱦᱩᱭᱩᱜ ᱠᱟᱱᱟ, ᱟᱨ ᱡᱟᱦᱟᱸ ᱛᱤᱱᱟᱹᱜ ᱜᱮ ᱢᱟᱨᱟᱝ ᱦᱩᱞᱜᱟᱹᱨᱤᱭᱟᱹ ᱠᱚ ᱛᱟᱦᱮᱸ ᱠᱟᱱᱟ ᱚᱱᱟ ᱚᱠᱛᱚ ᱨᱮ, ᱩᱱᱠᱩ ᱥᱟᱱᱟᱢ ᱠᱚ ᱟᱨ ᱢᱤᱫ ᱫᱷᱟᱣ ᱛᱮ ᱢᱤᱫᱴᱟᱝ ᱪᱷᱟᱛᱟ ᱫᱟᱨᱮ ᱨᱮᱠᱚ ᱦᱤᱡᱩᱜ ᱠᱟᱱᱟ, ᱢᱮᱱᱫᱚ ᱢᱤᱫᱴᱟᱝ ᱫᱟᱨᱮ ᱩᱢᱩᱞ ᱨᱮ ᱦᱮᱡ ᱠᱟᱛᱮᱱ ᱟᱠᱚ ᱚᱱᱟ ᱜᱚᱱᱚᱴᱷᱚᱱ ᱠᱮᱴᱮᱡ ᱠᱟᱛᱮᱱ ᱟᱨᱦᱚᱸ ᱱᱚᱣᱟ ᱦᱩᱞᱥᱟᱹᱭ ᱛᱚᱸᱜᱮ ᱠᱚ ᱫᱚᱦᱚᱭᱟ᱾ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱠᱚᱣᱟᱜ ᱦᱩᱞᱥᱟᱹᱭ ᱜᱮ ᱢᱟᱨᱟᱝ ᱠᱟᱛᱷᱟ ᱠᱟᱱᱟ᱾ ᱡᱚᱱ ᱟᱱᱫᱳᱞᱚᱱ ᱨᱮᱱᱟᱜ ᱠᱟᱛᱷᱟᱭ ᱞᱟᱹᱭᱮᱜᱼᱟ, ᱪᱮᱫ ᱱᱚᱣᱟ ᱦᱚᱛᱮᱡ ᱛᱮ ᱦᱩᱭ ᱫᱟᱲᱮᱭᱟᱜᱼᱟ? ᱮᱠᱟᱞ ᱜᱮ ᱦᱩᱭ ᱫᱟᱲᱮᱭᱟᱜᱼᱟ, ᱡᱟᱦᱟᱸ ᱫᱚ ᱦᱩᱭ ᱞᱮᱱ ᱛᱟᱦᱮᱸᱱ, ᱱᱚᱝᱠᱟᱱᱟᱜ ᱯᱟᱹᱛᱭᱟᱹᱣ ᱦᱚᱸ ᱟᱠᱚᱣᱟᱜ ᱢᱮᱱᱟᱜ ᱟᱠᱟᱫ ᱢᱮᱱᱛᱮ ᱞᱚᱵᱤᱱ ᱦᱮᱢᱵᱨᱚᱢ ᱜᱚᱢᱠᱮ ᱞᱟᱹᱭ ᱥᱚᱫᱚᱨᱮᱫ ᱛᱟᱦᱮᱱᱮ᱾ ᱢᱮᱱᱠᱷᱟᱱ ᱠᱟᱛᱷᱟ ᱱᱤᱛᱚᱜ ᱟᱹᱰᱤ ᱢᱟᱨᱟᱝ ᱜᱮ ᱢᱮᱱᱟᱜᱼᱟ, ᱱᱤᱛᱚᱜ ᱫᱷᱟᱹᱵᱤᱡ ᱛᱮ ᱩᱯᱨᱩᱢ ᱨᱮᱱᱟᱜ ᱞᱟᱹᱲᱦᱟᱹᱭ ᱛᱚᱸᱜᱮ ᱢᱮᱱᱟᱜ ᱟᱠᱟᱫ᱾ ᱡᱟᱦᱟᱸ ᱞᱮᱠᱟ ᱠᱚ ᱩᱭᱦᱟᱹᱨ ᱞᱮᱫ ᱛᱟᱦᱮᱸᱱ, ᱡᱷᱟᱲᱠᱷᱚᱸᱰ ᱛᱤᱱ ᱡᱚᱠᱷᱚᱱ ᱱᱟᱣᱟ ᱛᱮ ᱪᱷᱟᱹᱴᱭᱟᱹᱨ ᱮᱱᱟ, ᱡᱷᱟᱲᱠᱷᱚᱸᱰ ᱯᱚᱱᱚᱛ ᱪᱷᱟᱹᱴᱭᱟᱹᱨ ᱮᱱᱟ, ᱟᱠᱚᱣᱟᱜ ᱞᱟᱹᱲᱦᱟᱹᱭ ᱪᱟᱵᱟ ᱞᱮᱱ ᱛᱟᱦᱮᱸᱱ, ᱢᱮᱱᱠᱷᱟᱱ ᱠᱟᱹᱢᱤ ᱯᱟᱞᱮᱱ ᱟᱨᱦᱚᱸ ᱵᱟᱹᱠᱤ ᱢᱮᱱᱟᱜ ᱞᱮᱠᱟ ᱟᱹᱭᱠᱟᱹᱜ ᱠᱟᱱᱟ᱾ ᱟᱨ ᱛᱮᱦᱮᱧᱟᱜ ᱫᱚᱨᱵᱟᱨ ᱨᱮᱦᱚᱸ ᱜᱟᱯᱟᱞᱢᱟᱨᱟᱣ ᱵᱟᱹᱠᱤ ᱢᱮᱱᱟᱜᱼᱟ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱱᱚᱣᱟ ᱵᱟᱵᱚᱛ ᱛᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱡᱟᱦᱟᱸ ᱞᱮᱠᱟ ᱵᱮᱱᱟᱣ ᱞᱮᱱᱟ ᱚᱱᱠᱟ ᱜᱮ ᱨᱟᱹᱯᱩᱫ ᱟᱠᱟᱱᱟ, ᱟᱨ ᱚᱱᱟ ᱦᱤᱥᱟᱹᱵ ᱛᱮ ᱨᱟᱹᱯᱩᱫ ᱢᱮᱱ ᱞᱮᱠᱷᱟᱱ ᱫᱚ ᱢᱤᱫ ᱦᱚᱲ ᱥᱟᱦᱟ ᱟᱠᱟᱱᱟ, ᱪᱮᱫᱟᱜ ᱥᱮ ᱵᱟᱨᱭᱟ ᱢᱟᱨᱟᱝ ᱪᱮᱦᱨᱟ ᱛᱟᱦᱮᱸ ᱠᱟᱱᱟ ᱚᱸᱰᱮ ᱠᱷᱚᱱ᱾ ᱟᱨ ᱫᱚᱥᱟᱨ ᱥᱮᱫ ᱨᱮ ᱱᱤᱛ ᱫᱚ ᱵᱟᱨᱭᱟ ᱠᱟᱛᱷᱟ ᱦᱩᱭᱩᱜ ᱠᱟᱱᱟ, ᱟᱨ ᱚᱱᱟ ᱥᱟᱶ ᱥᱟᱶᱛᱮ ᱟᱨ ᱢᱤᱫᱴᱟᱝ ᱦᱩᱰᱤᱧ ᱫᱷᱟᱨᱟ ᱠᱟᱛᱷᱟ ᱦᱚᱸ ᱚᱠᱟᱨᱮ ᱵᱟᱝ ᱚᱠᱟᱨᱮ ᱢᱮᱱᱟᱜ ᱟᱠᱟᱫ᱾ ᱱᱤᱛᱚᱜ ᱯᱚᱧᱪᱟᱭᱮᱛ ᱵᱟᱪᱷᱱᱟᱣ ᱤᱫᱤ ᱠᱟᱛᱮ ᱢᱚᱰᱮᱞ ᱠᱳᱰ ᱚᱯᱷ ᱠᱚᱱᱰᱟᱠᱴ ᱠᱟᱛᱷᱟ ᱞᱟᱹᱭ ᱠᱟᱱᱟ, ᱟᱨ ᱱᱚᱣᱟ ᱫᱚ ᱱᱤᱛᱚᱜ ᱯᱩᱱᱭᱟᱹ ᱫᱷᱟᱯ ᱨᱮ ᱵᱟᱪᱷᱱᱟᱣ ᱦᱩᱭᱩᱜᱼᱟ ᱡᱷᱟᱲᱠᱷᱚᱸᱰ ᱯᱚᱱᱚᱛ ᱨᱮ᱾ ᱚᱱᱟ ᱤᱫᱤ ᱠᱟᱛᱮ ᱡᱟᱦᱟᱸ ᱦᱩᱞᱥᱟᱹᱭ ᱢᱮᱱᱟᱜᱼᱟ, ᱚᱱᱟ ᱠᱚ ᱵᱟᱝ ᱦᱩᱭ ᱫᱟᱲᱮᱭᱟᱜᱼᱟ᱾ ᱱᱚᱣᱟ ᱡᱟᱦᱟᱸ ᱞᱮᱠᱟ ᱦᱤᱥᱟᱹᱵ ᱛᱮ ᱱᱟᱦᱟᱜ ᱱᱤᱛᱚᱜ ᱥᱴᱮᱴ ᱤᱞᱮᱠᱥᱚᱱ ᱠᱚᱢᱤᱥᱚᱱ ᱯᱟᱦᱴᱟ ᱥᱮᱱ ᱠᱷᱚᱱ ᱞᱟᱹᱭ ᱥᱚᱫᱚᱨ ᱟᱠᱟᱱᱟ, ᱱᱚᱣᱟ ᱴᱷᱟᱹᱣᱠᱟᱹ ᱟᱠᱟᱱᱟ, ᱡᱟᱦᱟᱸ ᱟᱹᱱ ᱟᱹᱨᱤ ᱢᱮᱱᱟᱜᱼᱟ, ᱚᱱᱟ ᱠᱚ ᱢᱟᱱᱟᱣ ᱵᱟᱛᱟᱣ ᱦᱩᱭᱩᱜᱼᱟ᱾ ᱚᱱᱟ ᱠᱷᱟᱹᱛᱤᱨ ᱛᱮ ᱪᱮᱫ ᱱᱚᱣᱟ ᱪᱮᱛᱟᱱ ᱨᱮ ᱡᱟᱹᱥᱛᱤ ᱠᱟᱛᱮ ᱮᱯᱷᱮᱠᱴ ᱧᱩᱨ ᱫᱟᱲᱮᱭᱟᱜᱼᱟ, ᱚᱨᱥᱚᱝ ᱪᱮᱫ ᱵᱟᱡᱟᱣ ᱫᱟᱲᱮᱭᱟᱜᱼᱟ, ᱚᱱᱟ ᱤᱫᱤ ᱠᱟᱛᱮ ᱵᱟᱹᱲᱤᱡ ᱫᱷᱟᱨᱟ? ᱪᱮᱫᱟᱜ ᱥᱮ ᱛᱤᱱ ᱡᱚᱠᱷᱚᱱ ᱢᱚᱰᱮᱞ ᱠᱳᱰ ᱚᱯᱷ ᱠᱚᱱᱰᱟᱠᱴ ᱛᱟᱦᱮᱱᱟ, ᱤᱱᱟᱹᱠᱷᱟᱱ ᱱᱚᱝᱠᱟᱱᱟᱜ ᱠᱟᱹᱢᱤ ᱦᱚᱨᱟ ᱠᱚ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱵᱷᱳᱨ ᱵᱟᱪᱷᱱᱟᱣ ᱵᱟᱝ ᱢᱩᱪᱟᱹᱫ ᱟᱠᱟᱱᱟ, ᱡᱟᱦᱟᱸ ᱱᱚᱣᱟ ᱦᱩᱞᱥᱟᱹᱭ ᱨᱮᱱᱟᱜ ᱱᱚᱣᱟ ᱫᱟᱲᱮ ᱛᱟᱦᱮᱸ ᱠᱟᱱᱟ, ᱵᱟᱹᱭ ᱵᱟᱹᱭ ᱛᱮ ᱡᱟᱦᱟᱸ ᱞᱮᱠᱟ ᱦᱤᱥᱟᱹᱵ ᱛᱮ ᱦᱩᱞᱥᱟᱹᱭ ᱨᱮᱱᱟᱜ ᱦᱩᱞ ᱥᱮᱸᱜᱮᱞ ᱯᱟᱥᱱᱟᱣ ᱤᱫᱤᱜ ᱠᱟᱱ ᱛᱟᱦᱮᱸᱫ, ᱚᱱᱟ ᱪᱮᱫ ᱱᱤᱛᱚᱜ ᱵᱟᱹᱭ ᱵᱟᱹᱭ ᱛᱮ ᱤᱬᱤᱡᱚᱜᱼᱟ? ᱱᱚᱜᱼᱚᱭ ᱱᱚᱣᱟ ᱢᱤᱫᱴᱟᱝ ᱢᱟᱨᱟᱝ ᱠᱟᱛᱷᱟ ᱠᱟᱱᱟ, ᱱᱚᱣᱟ ᱢᱟᱨᱟᱝ ᱠᱩᱠᱞᱤ ᱨᱮᱱᱟᱜ ᱦᱚᱸ ᱠᱟᱛᱷᱟ ᱠᱟᱱᱟ᱾ ᱪᱮᱫᱟᱜ ᱥᱮ ᱱᱤᱛᱚᱜ ᱚᱠᱛᱚ ᱨᱮ ᱡᱩᱫᱤ ᱵᱚᱱ ᱢᱮᱱᱠᱷᱟᱱ, ᱡᱟᱦᱟᱸ ᱱᱟᱣᱟ ᱯᱟᱨᱴᱤ ᱵᱮᱱᱟᱣ ᱞᱮᱱ ᱛᱟᱦᱮᱸᱫ, ᱠᱷᱟᱛᱤᱭᱟᱱᱤ ᱡᱷᱟᱲᱠᱷᱚᱸᱰᱤ ᱯᱟᱨᱴᱤ, ᱠᱷᱟᱛᱤᱭᱟᱱᱤ ᱡᱷᱟᱲᱠᱷᱚᱸᱰᱤ ᱯᱟᱨᱴᱤ ᱨᱮ ᱧᱮᱞᱚᱜ ᱠᱟᱱ ᱛᱟᱦᱮᱸᱫ, ᱱᱚᱣᱟ ᱯᱟᱨᱴᱤ ᱵᱮᱱᱟᱣ ᱠᱷᱟᱹᱛᱤᱨ ᱛᱮ ᱟᱹᱰᱤᱜᱟᱱ ᱡᱟᱦᱟᱸ ᱛᱤᱱᱟᱹᱜ ᱟᱱᱫᱳᱞᱚᱱᱠᱟᱨᱤ ᱠᱚ ᱛᱟᱦᱮᱸ ᱠᱟᱱ ᱛᱟᱦᱮᱸᱫ, ᱩᱱᱠᱩ ᱠᱚ ᱟᱹᱲᱤᱥ ᱞᱮᱱ ᱛᱟᱦᱮᱸᱫ ᱠᱚ᱾ ᱟᱨ ᱩᱱᱠᱩ ᱡᱟᱦᱟᱸ ᱢᱮᱱ ᱥᱚᱫᱚᱨᱮᱫ ᱛᱟᱦᱮᱸᱫ ᱠᱚ, ᱱᱚᱣᱟ ᱫᱚ ᱵᱟᱠᱚ ᱢᱟᱱᱟᱣ ᱵᱟᱛᱟᱣᱮᱫᱼᱟ᱾ ᱚᱱᱟ ᱠᱟᱛᱷᱟ ᱜᱮ ᱜᱤᱛᱟᱥᱨᱤ ᱳᱨᱟᱸᱣ ᱦᱚᱸᱭ ᱞᱟᱹᱭ ᱞᱮᱫ ᱛᱟᱦᱮᱸᱫ, ᱟᱹᱰᱤᱜᱟᱱ ᱦᱚᱲ ᱡᱟᱦᱟᱸᱭ ᱢᱮᱱᱟᱜ ᱠᱚᱣᱟ, ᱩᱱᱠᱩ ᱠᱚᱞᱮ ᱵᱟᱹᱜᱤ ᱦᱚᱴᱚ ᱟᱠᱚ ᱠᱟᱱᱟ, ᱟᱹᱰᱤᱜᱟᱱ ᱛᱟᱦᱮᱸ ᱫᱚᱦᱚᱜ ᱠᱟᱱᱟ ᱠᱚ, ᱡᱟᱦᱟᱸ ᱠᱷᱟᱹᱛᱤᱨ ᱛᱮ ᱮᱴᱠᱮᱴᱚᱬᱮ ᱦᱩᱭ ᱫᱟᱲᱮᱭᱟᱜᱼᱟ᱾ ᱡᱷᱚᱛᱚ ᱦᱚᱲ ᱱᱟᱯᱟᱭ ᱥᱟᱺᱦᱤᱡ ᱛᱮ ᱱᱚᱣᱟ ᱤᱫᱤ ᱠᱟᱛᱮᱫ ᱜᱟᱯᱟᱞᱢᱟᱨᱟᱣ ᱠᱟᱛᱮᱫ ᱪᱮᱫ ᱠᱚ ᱪᱤᱠᱟᱹᱭᱟ, ᱪᱮᱫ ᱵᱟᱝᱟ, ᱚᱱᱟ ᱠᱚ ᱴᱷᱟᱹᱣᱠᱟᱹ ᱦᱩᱭᱩᱜᱼᱟ᱾ ᱡᱟᱹᱥᱛᱤ ᱠᱟᱭᱛᱮ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱠᱟᱱᱟᱭ ᱫᱩᱢᱠᱟ ᱠᱷᱚᱱ ᱪᱚᱱᱫᱨᱚᱢᱳᱦᱚᱱ ᱦᱟᱸᱥᱫᱟ ᱜᱚᱢᱠᱮ, ᱡᱟᱦᱟᱸᱭ ᱫᱚ ᱢᱤᱫᱴᱟᱝ ᱯᱚᱞᱤᱴᱤᱠᱟᱞ ᱠᱚᱢᱮᱱᱴᱮᱴᱚᱨ ᱠᱟᱱᱟᱭ᱾ ᱟᱨ ᱥᱟᱢᱮᱞᱟᱭ ᱥᱟᱺᱦᱤᱡ ᱛᱮ ᱵᱟᱲᱟᱭ ᱦᱩᱭᱩᱜᱼᱟ᱾ ᱪᱚᱱᱫᱨᱚᱢᱳᱦᱚᱱ ᱜᱚᱢᱠᱮ, ᱟᱭᱢᱟ ᱥᱟᱹᱜᱩᱱ ᱫᱟᱨᱟᱢ ᱛᱮᱦᱮᱧᱟᱜ ᱠᱟᱹᱢᱤ ᱦᱚᱨᱟ ᱨᱮ᱾ ᱦᱮᱸ, ᱴᱨᱟᱭᱤᱵᱽ ᱴᱤᱵᱷᱤ ᱨᱮᱱ ᱡᱚᱛᱚ ᱢᱤᱰᱤᱭᱟ ᱯᱟᱦᱴᱟ ᱠᱚ ᱤᱧ ᱥᱮᱫ ᱠᱷᱚᱱ ᱟᱹᱰᱤ ᱡᱚᱦᱟᱨ᱾ ᱪᱚᱱᱫᱨᱚᱢᱳᱦᱚᱱ ᱜᱚᱢᱠᱮ, ᱢᱤᱫᱴᱟᱝ ᱱᱚᱣᱟ ᱡᱟᱭᱜᱟ ᱨᱮ ᱧᱮᱞᱚᱜ ᱠᱟᱱᱟ, ᱱᱤᱛᱚᱜ ᱮᱴᱠᱮᱴᱚᱬᱮ ᱢᱟ ᱢᱮᱱᱟᱜ ᱟᱠᱟᱫ, ᱡᱷᱚᱛᱚ ᱠᱷᱚᱱ ᱯᱩᱭᱞᱩ ᱨᱮ ᱡᱟᱦᱟᱸ ᱱᱟᱣᱟ ᱯᱟᱨᱴᱤ ᱵᱮᱱᱟᱣ ᱞᱮᱱᱟ, ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱛᱟᱭᱚᱢ ᱛᱮ ᱡᱟᱦᱟᱸ ᱦᱤᱥᱟᱹᱵ ᱛᱮ ᱢᱤᱫᱴᱟᱝ ᱱᱟᱣᱟ ᱛᱮ ᱢᱤᱫᱴᱟᱝ ᱠᱟᱹᱢᱤ ᱦᱚᱨᱟ ᱛᱚᱸᱜᱮ ᱢᱮᱱᱟᱜ ᱟᱠᱟᱫᱼᱟ, ᱪᱮᱫ ᱞᱮᱠᱟᱛᱮ ᱦᱩᱭᱩᱜᱼᱟ ᱫᱷᱤᱱᱟᱹᱝ ᱵᱤᱫᱟᱹᱞ ᱟᱱᱫᱳᱞᱚᱱ, ᱚᱱᱟ ᱨᱮᱱᱟᱜ ᱢᱟ ᱫᱤᱥᱟᱹ ᱰᱟᱦᱟᱨ ᱠᱚ ᱴᱷᱟᱹᱣᱠᱟᱹᱜ ᱠᱟᱱᱟ, ᱚᱱᱟ ᱵᱟᱵᱚᱛ ᱛᱮ ᱜᱟᱞᱢᱟᱨᱟᱣ᱾ ᱡᱷᱚᱛᱚ ᱠᱷᱚᱱ ᱯᱩᱭᱞᱩ ᱨᱮ ᱡᱩᱫᱤ ᱧᱮᱞ ᱦᱩᱭᱩᱜ ᱠᱷᱟᱱ, ᱜᱟᱞᱢᱟᱨᱟᱣ ᱞᱮᱱ ᱛᱟᱦᱮᱱᱤᱧ, ᱟᱹᱰᱤᱜᱟᱱ ᱡᱟᱦᱟᱸ ᱛᱤᱱᱟᱹᱜ ᱟᱹᱜᱩᱣᱟᱹᱱ ᱠᱚᱦᱚᱸ ᱠᱚ ᱛᱟᱦᱮᱸ ᱠᱟᱱᱟ, ᱩᱱᱠᱩ ᱢᱚᱱᱮᱨᱮ ᱟᱹᱲᱤᱥ ᱛᱟᱦᱮᱸ ᱠᱟᱱᱟ, ᱡᱟᱦᱟᱸ ᱦᱤᱥᱟᱹᱵ ᱛᱮ ᱠᱷᱟᱛᱤᱭᱟᱱᱤ ᱡᱷᱟᱲᱠᱷᱚᱸᱰᱤ ᱯᱟᱨᱴᱤ ᱵᱮᱱᱟᱣ ᱮᱱᱟ ᱴᱟᱴᱠᱟ ᱜᱮ, ᱚᱠᱚᱭ ᱦᱚᱸ ᱵᱟᱠᱚ ᱴᱷᱤᱠᱟᱹ ᱟᱱᱟ, ᱴᱟᱴᱠᱟ ᱜᱮ ᱵᱮᱱᱟᱣ ᱠᱮᱜᱼᱟ ᱠᱚ᱾ ᱟᱨ ᱚᱠᱚᱭᱟᱜ ᱠᱩᱞᱤ ᱠᱩᱠᱞᱤ ᱦᱚᱸ ᱩᱱᱟᱹᱜ ᱵᱟᱝ ᱛᱟᱦᱮᱸ ᱠᱟᱱᱟ, ᱚᱠᱚᱭ ᱚᱱᱠᱟ ᱦᱚᱸ ᱵᱟᱠᱚ ᱢᱮᱥᱟ ᱟᱠᱟᱱᱟ᱾ ᱡᱟᱦᱟᱸᱭ ᱠᱚ ᱦᱩᱞᱥᱟᱹᱭᱮᱜᱼᱟ, ᱩᱱᱠᱩ ᱠᱚᱦᱚᱸ ᱢᱤᱫ ᱞᱮᱠᱟᱛᱮ ᱚᱱᱟ ᱚᱠᱛᱚ ᱨᱮ ᱥᱩᱨᱮᱥ ᱥᱤᱝ ᱵᱮᱥᱨᱟ ᱜᱚᱢᱠᱮ ᱢᱮᱱ ᱞᱮᱫᱼᱟ, ᱩᱱᱠᱩ ᱫᱷᱳᱠᱟ ᱠᱚ ᱧᱟᱢ ᱞᱮᱜᱼᱟ᱾ ᱢᱮᱱᱠᱷᱟᱱ ᱱᱚᱣᱟ ᱡᱟᱭᱜᱟ ᱨᱮ ᱧᱮᱞᱚᱜ ᱠᱟᱱᱟ, ᱱᱚᱣᱟ ᱫᱚ ᱟᱨ ᱴᱤᱠᱟᱹᱣ ᱨᱮᱱᱟᱜ ᱜᱮ ᱡᱟᱦᱟᱸ ᱵᱩᱱᱤᱭᱟᱹᱫᱤ ᱢᱮᱱᱟᱜᱼᱟ, ᱚᱱᱟ ᱜᱮ ᱵᱟᱝ ᱛᱟᱦᱮᱱ ᱠᱟᱱᱟ᱾ ᱪᱮᱫᱟᱜ ᱥᱮ ᱜᱤᱛᱟᱥᱨᱤ ᱳᱨᱟᱸᱣ, ᱡᱟᱦᱟᱸᱭ ᱢᱟᱨᱟᱝ ᱪᱮᱦᱨᱟ ᱵᱷᱤᱛᱤᱨ ᱠᱷᱚᱱ, ᱚᱢᱤᱛ ᱢᱟᱦᱟᱛᱚ, ᱜᱤᱛᱟᱥᱨᱤ ᱳᱨᱟᱸᱣ, ᱱᱩᱠᱤᱱ ᱜᱮ ᱢᱟᱨᱟᱝ ᱪᱮᱦᱨᱟ ᱠᱤᱱ ᱛᱟᱦᱮᱸ ᱠᱟᱱᱟ᱾ ᱚᱸᱰᱮ ᱠᱷᱚᱱ ᱜᱤᱛᱟᱥᱨᱤ ᱳᱨᱟᱸᱣ ᱥᱟᱦᱟ ᱟᱠᱟᱱᱟᱭ, ᱚᱱᱟ ᱯᱟᱨᱴᱤ ᱠᱷᱚᱱ ᱟᱡ ᱥᱟᱦᱟ ᱥᱟᱺᱜᱤᱧ ᱩᱛᱟᱹᱨ ᱟᱠᱟᱱᱟᱭ᱾ ᱪᱮᱫ ᱞᱮᱠᱟᱢ ᱧᱮᱞᱮᱜᱼᱟ ᱜᱚᱢᱠᱮ, ᱱᱚᱣᱟ ᱪᱮᱫ ᱞᱮᱠᱟᱱ ᱰᱤᱥᱤᱥᱚᱱ ᱜᱤᱛᱟᱥᱨᱤ ᱳᱨᱟᱸᱣ ᱯᱟᱥᱴᱟ ᱥᱮᱱ ᱠᱷᱚᱱ ᱦᱩᱭ ᱫᱟᱲᱮᱭᱟᱜᱼᱟ? ᱟᱨ ᱚᱱᱟ ᱥᱟᱶ ᱥᱟᱶᱛᱮ ᱱᱚᱣᱟ ᱡᱟᱦᱟᱸ ᱦᱩᱞᱥᱟᱹᱭ ᱛᱚᱸᱜᱮ ᱢᱮᱱᱟᱜ ᱟᱠᱟᱫ ᱱᱤᱛᱚᱜ ᱞᱟᱹᱜᱤᱫ ᱛᱮ 32 ᱨᱮᱱᱟᱜ ᱠᱷᱟᱹᱛᱤᱭᱟᱱ ᱤᱫᱤ ᱠᱟᱛᱮ, ᱱᱚᱣᱟ ᱪᱮᱫ ᱱᱚᱣᱟ ᱦᱚᱛᱮᱡ ᱛᱮ ᱟᱨ ᱠᱟᱹᱴᱤᱡ ᱠᱮᱴᱮᱡ ᱫᱟᱲᱮᱭᱟᱜᱼᱟ? ᱡᱚᱛᱚ ᱠᱚ ᱡᱚᱦᱟᱨ᱾ ᱟᱨ ᱥᱟᱹᱨᱤᱱᱟᱜ ᱚᱠᱟᱴᱟᱜ ᱵᱮᱱ ᱢᱮᱱ ᱠᱮᱫ, ᱜᱤᱛᱟᱥᱨᱤ ᱳᱨᱟᱸᱣ ᱡᱷᱟᱲᱠᱷᱚᱸᱰᱤ ᱠᱷᱟᱹᱛᱤᱭᱟᱱᱤ ᱯᱟᱨᱴᱤ ᱠᱚ ᱵᱮᱱᱟᱣ ᱠᱮᱫ ᱦᱟᱞ ᱯᱷᱤᱞᱦᱟᱞ 6 ᱮᱯᱨᱤᱞ ᱨᱮ᱾ ᱟᱨ ᱚᱱᱟᱨᱮ ᱚᱢᱤᱛ ᱢᱟᱦᱟᱛᱚ ᱠᱮᱱᱫᱨᱚ ᱚᱫᱷᱭᱚᱠᱥ ᱮ ᱵᱮᱱᱟᱣ ᱮᱱᱟ ᱟᱨ ᱜᱤᱛᱟᱥᱨᱤ ᱳᱨᱟᱸᱣ ᱠᱮᱱᱫᱨᱚ ᱢᱟᱦᱟᱥᱚᱪᱤᱵᱽ᱾ ᱞᱮᱠᱤᱱ ᱱᱤᱛ ᱚᱠᱟᱴᱟᱜ ᱵᱟᱲᱟᱭᱚᱜ ᱠᱟᱱ ᱵᱚᱞᱮ ᱜᱤᱛᱟᱥᱨᱤ ᱳᱨᱟᱸᱣ ᱟᱭᱟᱜ ᱱᱤᱭᱟᱹ ᱯᱟᱨᱴᱤ ᱟᱨ ᱯᱚᱫ ᱠᱷᱚᱡ ᱟᱭᱟᱜ ᱤᱥᱛᱤᱯᱷᱟᱭ ᱥᱮ ᱟᱭᱟᱜ ᱥᱟᱭᱤᱰ ᱮᱱᱟ᱾ ᱞᱮᱠᱤᱱ ᱢᱩᱞ ᱠᱟᱨᱚᱱ ᱫᱚ ᱱᱤᱭᱟᱹ ᱠᱟᱱᱟ ᱵᱚᱞᱮ ᱚᱠᱟᱴᱟᱜ ᱛᱮᱦᱮᱧ ᱚᱱᱟ ᱡᱷᱟᱲᱠᱷᱚᱸᱰ ᱠᱷᱟᱹᱛᱤᱭᱟᱱᱤ ᱯᱟᱨᱴᱤ ᱵᱮᱱᱟᱣ ᱮᱱ, ᱟᱹᱰᱤ ᱦᱟᱲᱵᱟᱲ ᱨᱮᱠᱚ ᱵᱮᱱᱟᱣ ᱠᱮᱫᱟ᱾ ᱟᱨ ᱡᱚᱵᱠᱤ ᱛᱮᱦᱮᱧ ᱡᱷᱟᱲᱠᱷᱚᱸᱰᱤ ᱞᱟᱹᱲᱦᱟᱹᱭ ᱞᱟᱹᱜᱤᱫ ᱠᱷᱟᱥ ᱠᱟᱨ 1932 ᱠᱷᱟᱹᱛᱤᱭᱟᱱ, ᱱᱤᱭᱳᱡᱚᱱ ᱱᱤᱛᱤ, ᱯᱤᱯᱮᱥᱟ ᱮᱠᱴ ᱠᱟᱹᱱᱩᱱ, ᱱᱤᱭᱟᱹ ᱠᱚ SPT, CNT act ᱞᱟᱹᱜᱩ ᱞᱟᱹᱜᱤᱫ ᱯᱩᱨᱟᱹ ᱡᱷᱟᱲᱠᱷᱚᱸᱰ ᱯᱚᱱᱚᱛ ᱨᱮ ᱛᱮᱦᱮᱧ ᱯᱩᱨᱟᱹ ᱦᱩᱞ ᱮᱦᱚᱵ ᱠᱟᱱᱟ᱾ ᱞᱮᱠᱤᱱ ᱚᱱᱟ ᱨᱮᱱᱟᱜ ᱢᱤᱫᱴᱮᱱ ᱱᱮᱛᱨᱤᱛᱵᱚᱠᱨᱛᱟ ᱚᱠᱚᱭ ᱟᱵᱚᱨᱮᱱ ᱠᱟᱱᱟᱭ ᱱᱚᱰᱮ ᱟᱵᱚ ᱥᱟᱱᱛᱟᱲ ᱦᱚᱯᱚᱱᱟᱜ ᱫᱤᱥᱚᱢ ᱠᱷᱚᱱ, ᱚᱠᱚᱭ ᱛᱮ ᱯᱩᱨᱟᱹ ᱚᱲᱟᱜ ᱫᱩᱣᱟᱹᱨ ᱵᱟᱹᱜᱤ ᱠᱟᱛᱮ ᱛᱮᱦᱮᱧ ᱵᱳᱨᱤᱭᱚ ᱵᱤᱫᱷᱟᱭᱚᱠ ᱢᱟᱱᱚᱛᱟᱱ ᱞᱚᱵᱤᱱ ᱦᱮᱢᱵᱨᱚᱢ ᱛᱮᱦᱮᱧ ᱚᱲᱟᱜ ᱠᱷᱚᱱ ᱩᱰᱩᱠ ᱠᱟᱱᱟ᱾ ᱟᱨ ᱩᱱᱤᱭᱟᱜ ᱜᱮ ᱢᱤᱫᱴᱮᱱ ᱵᱤᱥᱚᱭ ᱠᱟᱱ ᱛᱟᱭᱟ ᱠᱤ 1932 ᱠᱷᱟᱹᱛᱤᱭᱟᱱ ᱞᱟᱹᱜᱩ, ᱱᱤᱭᱳᱡᱚᱱ ᱱᱤᱛᱤ ᱞᱟᱹᱜᱩ, ᱯᱤᱯᱮᱥᱟ ᱮᱠᱴ ᱞᱟᱹᱜᱩ᱾ ᱞᱮᱠᱤᱱ ᱤᱱᱤ ᱦᱚᱸ ᱠᱚᱢ ᱥᱮ ᱠᱚᱢ ᱱᱤᱭᱟᱹ ᱢᱚᱧᱪ ᱨᱮ ᱚᱠᱟᱴᱟᱜ ᱠᱷᱟᱹᱛᱤᱭᱟᱱᱤ ᱡᱷᱟᱲᱠᱷᱚᱸᱰ ᱯᱟᱨᱴᱤ ᱦᱩᱭᱮᱱ, ᱚᱱᱟ ᱨᱮᱦᱚᱸ ᱠᱚᱢ ᱥᱮ ᱠᱚᱢ ᱦᱮᱡ ᱞᱮᱱᱠᱷᱟᱡ, ᱟᱭᱟᱜ ᱵᱤᱪᱟᱨ ᱮ ᱫᱚᱦᱚ ᱞᱮᱠᱷᱟᱡ, ᱛᱚᱵᱮ ᱱᱤᱭᱟᱹ ᱢᱤᱫᱴᱮᱱ ᱟᱹᱰᱤ ᱠᱮᱴᱮᱡ ᱦᱩᱭ ᱠᱚᱜᱼᱟ᱾ ᱥᱟᱶ ᱥᱟᱶ ᱛᱮᱵᱚᱱ ᱧᱮᱞ ᱠᱮᱭᱟ ᱛᱮᱦᱮᱧ ᱱᱤᱭᱟᱹ ᱞᱟᱹᱲᱦᱟᱹᱭ ᱨᱮ, 1932 ᱠᱷᱟᱹᱛᱤᱭᱟᱱ ᱞᱟᱹᱲᱦᱟᱹᱭ ᱨᱮ ᱱᱩᱠᱩ ᱢᱮᱱᱟᱜ ᱠᱚᱣᱟ, ᱥᱟᱶ ᱥᱟᱶᱛᱮ ᱡᱚᱭᱨᱟᱢ ᱢᱟᱦᱟᱛᱚ ᱛᱟᱠᱚ ᱢᱮᱱᱟᱜ ᱠᱚᱣᱟ, ᱛᱤᱨᱛᱷᱱᱟᱛᱷ ᱟᱠᱟᱥ ᱛᱟᱠᱚ ᱢᱮᱱᱟᱜ ᱠᱚᱣᱟ, ᱵᱤᱠᱟᱥ ᱢᱟᱦᱟᱛᱚ ᱛᱟᱠᱚ ᱢᱮᱱᱟᱜ ᱠᱚᱣᱟ, ᱟᱨ ᱦᱟᱱᱛᱮ ᱵᱚᱱ ᱧᱮᱞ ᱠᱮᱭᱟ ᱥᱩᱨᱮᱥ ᱥᱤᱝ ᱵᱮᱥᱨᱟ ᱦᱚᱸ ᱢᱮᱱᱟᱭᱟ᱾ ᱞᱮᱠᱤᱱ ᱡᱚᱛᱚ ᱦᱚᱲᱟᱜ ᱥᱚᱦᱢᱚᱛᱤ, ᱡᱚᱛᱚ, ᱡᱚᱵᱠᱤ ᱞᱟᱹᱲᱦᱟᱹᱭ ᱢᱟ ᱢᱤᱫᱴᱮᱱ ᱢᱩᱫᱽᱫᱟ ᱠᱟᱱ ᱜᱮ, 1932 ᱠᱷᱟᱹᱛᱤᱭᱟᱱ ᱞᱟᱹᱜᱩ᱾ ᱚᱱᱟ ᱤᱭᱟᱹᱛᱮ ᱡᱚᱛᱚ ᱦᱚᱲ ᱢᱤᱫ ᱢᱚᱧᱪ ᱨᱮᱠᱚ ᱦᱮᱡ ᱞᱮᱱᱠᱷᱟᱱ ᱢᱤᱫᱴᱮᱱ ᱟᱹᱰᱤ ᱠᱮᱴᱮᱡ ᱥᱮ ᱢᱤᱫᱴᱮᱱ ᱫᱟᱲᱮ ᱨᱩᱯ ᱛᱮ ᱢᱤᱫᱴᱮᱱ ᱡᱷᱟᱲᱠᱷᱚᱸᱰ ᱨᱮᱱᱟᱜ ᱯᱚᱨᱤᱫᱨᱤᱥᱥᱚ ᱨᱮ ᱟᱹᱰᱤ ᱞᱟᱹᱴᱩ ᱢᱤᱫᱴᱮᱱ ᱯᱟᱨᱴᱤ ᱩᱵᱷᱨᱟᱹᱣ ᱠᱚᱜᱼᱟ᱾ ᱞᱮᱠᱤᱱ ᱱᱤᱛᱚᱜ ᱚᱠᱟᱴᱟᱜ ᱵᱚᱨᱛᱚᱢᱟᱱ ᱯᱚᱨᱤᱯᱨᱮᱠᱥᱭᱚ ᱨᱮ ᱢᱮᱱᱟᱜ ᱜᱤᱛᱟᱥᱨᱤ ᱳᱨᱟᱸᱣ, ᱚᱠᱟ ᱛᱮᱦᱮᱧ ᱚᱱᱟ ᱠᱷᱟᱹᱛᱤᱭᱟᱱᱤ ᱡᱷᱟᱲᱠᱷᱚᱸᱰᱤ ᱯᱟᱨᱴᱤ ᱠᱷᱚᱱ ᱩᱰᱩᱠᱮᱱ, ᱛᱚ ᱢᱤᱫᱴᱮᱱ ᱤᱭᱟᱹ ᱠᱟᱱᱟ ᱵᱚᱞᱮ ᱢᱤᱫᱴᱮᱱ ᱠᱚᱢᱡᱳᱨᱚᱜ ᱠᱟᱱᱟ ᱱᱤᱭᱟᱹ ᱥᱚᱝᱜᱚᱴᱷᱚᱱ ᱦᱚᱸ, ᱥᱮ ᱚᱢᱤᱛ ᱢᱟᱦᱟᱛᱚ ᱦᱚᱸ ᱱᱤᱛᱚᱜ ᱚᱠᱟᱴᱟᱜ ᱡᱷᱟᱲᱠᱷᱚᱸᱰ ᱯᱟᱨᱴᱤ ᱨᱮ, ᱡᱷᱟᱲᱠᱷᱚᱸᱰᱤ ᱯᱟᱨᱴᱤ ᱵᱮᱱᱟᱣ ᱠᱟᱜ, ᱠᱷᱟᱹᱛᱤᱭᱟᱱᱤ ᱯᱟᱨᱴᱤ ᱠᱮᱱᱫᱨᱚ ᱚᱫᱷᱭᱚᱠᱥ ᱠᱟᱱᱟᱭ, ᱛᱚ ᱤᱱᱤ ᱦᱚᱸ ᱢᱤᱫᱴᱮᱱ ᱟᱯᱥᱳᱥ ᱮ ᱟᱹᱭᱠᱟᱹᱣ ᱮᱫᱟ ᱚᱠᱟᱴᱟᱜ ᱞᱟᱹᱲᱦᱟᱹᱭ ᱨᱮ ᱛᱮᱦᱮᱧ ᱡᱚᱛᱚ ᱦᱚᱲᱟᱜ ᱢᱤᱫᱴᱮᱱ ᱥᱚᱢᱢᱤᱞᱤᱛ ᱨᱩᱯ ᱛᱮ ᱟᱠᱚᱣᱟᱜ ᱵᱷᱟᱜᱤᱫᱟᱨᱤ ᱦᱩᱭᱩᱜ ᱞᱮᱠᱟᱱ, ᱚᱱᱟᱨᱮ ᱠᱚᱢ ᱥᱮ ᱠᱚᱢ ᱟᱡ ᱦᱚᱸ ᱮᱠᱞᱟ ᱜᱮ ᱵᱩᱡᱷᱟᱹᱣ ᱮᱫᱟ᱾ ᱟᱫᱚ ᱵᱚᱨᱛᱚᱢᱟᱱ ᱯᱚᱨᱤᱯᱨᱮᱠᱥᱭᱚ ᱨᱮ ᱱᱤᱛᱚᱜ ᱡᱷᱟᱲᱠᱷᱚᱸᱰ ᱥᱚᱨᱠᱟᱨ ᱚᱠᱚᱭ ᱢᱟᱱᱚᱱᱤᱭᱚ ᱢᱩᱠᱷᱭᱚᱢᱚᱱᱛᱨᱤ ᱱᱚᱰᱮ ᱦᱮᱢᱚᱱᱛ ᱥᱚᱨᱮᱱ ᱢᱮᱱᱟᱭ, ᱱᱤᱛ ᱦᱚᱸ ᱤᱱᱤ ᱞᱟᱹᱜᱤᱫ ᱥᱮ ᱤᱱᱤ ᱠᱚ ᱡᱟᱣᱟᱵ ᱮᱢ ᱞᱟᱹᱜᱤᱫ ᱯᱩᱨᱟᱹ ᱡᱷᱟᱲᱠᱷᱚᱸᱰ ᱯᱚᱱᱚᱛ ᱨᱮᱱ ᱛᱤᱱᱟᱹᱜ ᱢᱮᱱᱟᱜ ᱠᱚ ᱯᱚᱞᱤᱴᱤᱠᱟᱞ ᱥᱮ ᱯᱚᱞᱤᱴᱤᱠᱟᱞ ᱞᱤᱰᱟᱨᱥ ᱢᱮᱱᱟᱜ ᱠᱚ ᱥᱮ ᱥᱳᱥᱟᱞ ᱣᱟᱨᱠᱟᱨᱥ ᱢᱮᱱᱟᱜ ᱠᱚ, ᱥᱟᱢᱟᱡᱤᱠ ᱥᱚᱝᱜᱚᱴᱷᱚᱱ ᱢᱮᱱᱟᱜ ᱠᱚ, ᱡᱚᱛᱚ ᱦᱚᱲ ᱢᱤᱫ ᱛᱮ ᱡᱩᱢᱤᱫ ᱠᱟᱛᱮ ᱡᱟᱣᱟᱵ ᱠᱚ ᱮᱢ ᱞᱮᱠᱷᱟᱱ ᱛᱚ ᱡᱷᱟᱲᱠᱷᱚᱸᱰ ᱦᱚᱠ ᱟᱨ ᱟᱹᱭᱫᱟᱹᱨᱤ ᱞᱟᱹᱜᱤᱫ ᱢᱤᱫᱴᱮᱱ ᱟᱹᱰᱤ ᱢᱟᱨᱟᱝ ᱢᱮᱥᱮᱡᱽ ᱯᱩᱨᱟᱹ ᱡᱷᱟᱲᱠᱷᱚᱸᱰ ᱨᱮᱜᱮ ᱦᱩᱭ ᱠᱚᱜᱼᱟ᱾ ᱢᱤᱫᱴᱟᱝ ᱠᱟᱛᱷᱟ ᱛᱟᱦᱮᱱ ᱠᱟᱱᱟ ᱱᱚᱰᱮ, ᱯᱚᱞᱤᱴᱤᱠᱟᱞ ᱠᱚᱱᱥᱯᱤᱨᱮᱥᱤ ᱡᱟᱦᱟᱸ ᱞᱮᱠᱟᱱᱟᱜ ᱥᱚᱲᱭᱚᱱᱛᱨᱚ ᱛᱟᱦᱮᱸ ᱠᱟᱱᱟ ᱱᱚᱣᱟ ᱯᱟᱨᱴᱤ ᱵᱮᱱᱟᱣ ᱨᱮᱱᱟᱜ, ᱵᱷᱤᱛᱤᱨ ᱠᱷᱚᱱ ᱵᱟᱦᱮᱨ ᱠᱷᱚᱱ ᱵᱟᱝ ᱚᱠᱚᱭᱟᱜ ᱢᱚᱱᱮ ᱨᱮ ᱪᱮᱫᱟᱜ ᱩᱱᱟᱹᱜ ᱞᱚᱜᱚᱱ, ᱡᱟᱦᱟᱸ ᱦᱤᱥᱟᱹᱵ ᱛᱮ ᱧᱮᱞᱚᱜ ᱠᱟᱱ ᱛᱟᱦᱮᱸᱫ ᱢᱤᱫ ᱫᱷᱟᱨᱟ ᱨᱮᱠᱚ ᱫᱚᱦᱚ ᱜᱤᱰᱤ ᱠᱟᱠᱚ ᱠᱟᱱ ᱛᱟᱦᱮᱸᱫ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱛᱟᱦᱮᱸ ᱠᱟᱱᱟ, ᱡᱟᱦᱟᱸ ᱛᱤᱱᱟᱹᱜ ᱠᱚ ᱦᱩᱞᱥᱟᱹᱭᱮᱜᱼᱟ, ᱡᱟᱦᱟᱸ ᱛᱤᱱᱟᱹᱜ ᱮᱴᱟᱜ ᱱᱮᱛᱟ ᱠᱚᱦᱚᱸ ᱠᱚ ᱛᱟᱦᱮᱸ ᱠᱟᱱᱟ, ᱩᱱᱠᱩ ᱠᱚ ᱢᱤᱫ ᱫᱷᱟᱨᱮ ᱞᱮᱸᱜᱟ ᱫᱷᱟᱨᱮ ᱜᱤᱰᱤ ᱠᱟᱠᱚ ᱠᱟᱱ ᱛᱟᱦᱮᱸᱱ ᱠᱚ᱾ ᱪᱮᱫᱟᱜ ᱵᱟᱨ ᱦᱚᱲᱟᱜ ᱜᱮ ᱢᱟᱨᱟᱝ ᱪᱮᱦᱨᱟ ᱧᱮᱞᱚᱜ ᱠᱟᱱ ᱛᱟᱦᱮᱸᱱ? ᱚᱸᱰᱮ ᱠᱷᱚᱱ ᱜᱤᱛᱟᱥᱨᱤ ᱳᱨᱟᱸᱣ ᱢᱟᱭ ᱥᱟᱦᱟ ᱟᱠᱟᱱᱟ, ᱢᱮᱱᱠᱷᱟᱱ ᱚᱢᱤᱛ ᱢᱟᱦᱟᱛᱚ ᱡᱟᱦᱟᱸ ᱞᱮᱠᱟ ᱦᱤᱥᱟᱹᱵ ᱛᱮ ᱱᱚᱣᱟ ᱠᱟᱹᱢᱤ ᱦᱚᱨᱟ ᱮᱛᱚᱦᱚᱵ ᱞᱮᱫᱼᱟ, ᱵᱟᱝ ᱟᱡ ᱜᱤᱛᱟᱥᱨᱤ ᱳᱨᱟᱸᱣ ᱥᱟᱞᱟᱜ ᱢᱮᱥᱟ ᱠᱟᱛᱮᱫ, ᱱᱤᱛᱚᱜ ᱱᱚᱣᱟ ᱡᱩᱫᱤ ᱧᱮᱞᱚᱜ ᱠᱷᱟᱱ ᱫᱚ ᱚᱠᱟ ᱥᱮᱫ ᱨᱮ ᱯᱚᱞᱤᱴᱤᱠᱟᱞ ᱠᱚᱱᱥᱯᱤᱨᱮᱥᱤ ᱨᱮᱱᱟᱜ ᱠᱟᱛᱷᱟ ᱵᱚᱱ ᱢᱮᱱ ᱫᱟᱲᱮᱭᱟᱜᱼᱟ, ᱢᱤᱫᱴᱟᱝ ᱪᱟᱞ ᱛᱟᱦᱮᱸ ᱠᱟᱱ ᱛᱟᱦᱮᱸᱫ, ᱱᱚᱝᱠᱟᱱᱟᱜ ᱢᱚᱱᱮ ᱨᱮᱦᱚᱸ ᱦᱩᱫᱤᱥ ᱦᱤᱡᱩᱜ ᱠᱟᱱᱟ, ᱟᱹᱰᱤ ᱜᱟᱱ ᱦᱚᱲ ᱢᱚᱱᱮ ᱨᱮ ᱯᱟᱞᱮ ᱦᱩᱫᱤᱥ ᱦᱤᱡᱩᱜ ᱠᱟᱱᱟ, ᱞᱚᱜᱚᱱ ᱯᱟᱨᱴᱤ ᱵᱮᱱᱟᱣ ᱫᱚ ᱢᱤᱫᱴᱟᱝ ᱪᱟᱞ ᱞᱮᱠᱟᱱᱟᱜ ᱠᱟᱛᱷᱟ ᱛᱟᱦᱮᱸ ᱠᱟᱱᱟ᱾ ᱟᱢ ᱪᱮᱫ ᱞᱮᱠᱟᱢ ᱩᱭᱦᱟᱹᱨᱮᱜᱼᱟ ᱱᱚᱣᱟ ᱤᱫᱤ ᱠᱟᱛᱮᱱ, ᱪᱮᱫ ᱞᱮᱠᱟ ᱩᱭᱦᱟᱹᱨ ᱢᱮᱱᱟᱜ ᱟᱠᱟᱫᱼᱟ ᱟᱢᱟᱜ? ᱪᱚᱱᱫᱨᱚ ᱢᱳᱦᱚᱱ ᱜᱚᱢᱠᱮ᱾ ᱦᱮᱸ, ᱱᱟᱥᱮ ᱨᱤᱯᱤᱴ ᱵᱮᱱ, ᱱᱟᱥᱮ ᱰᱤᱥᱴᱟᱵᱚᱜ ᱠᱟᱱᱟ᱾ ᱮᱠᱟᱞ, ᱢᱮᱱᱮᱫ ᱟᱹᱧ, ᱠᱟᱹᱡ ᱛᱟᱞᱟᱝ ᱱᱚᱣᱟ ᱡᱟᱦᱟᱸ ᱦᱤᱥᱟᱹᱵ ᱛᱮ ᱯᱚᱞᱤᱴᱤᱠᱟᱞ ᱠᱚᱱᱥᱯᱤᱨᱮᱥᱤ ᱠᱟᱛᱷᱟ ᱵᱚᱱ ᱢᱮᱱᱟ, ᱢᱤᱫᱴᱟᱝ ᱪᱟᱞ ᱛᱟᱦᱮᱸ ᱠᱟᱱ ᱞᱮᱠᱟ ᱦᱚᱸ ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱢᱚᱱᱮ ᱨᱮᱠᱚ ᱦᱩᱫᱤᱥᱮᱜᱼᱟ ᱠᱚ, ᱚᱱᱠᱟ ᱯᱟᱞᱮᱱ ᱦᱤᱡᱩᱜ ᱠᱟᱱ ᱜᱮᱭᱟ, ᱢᱚᱱᱮ ᱨᱮ ᱢᱤᱫ ᱞᱮᱠᱟᱱᱟᱜ ᱠᱩᱠᱞᱤ ᱨᱟᱠᱟᱵ ᱠᱟᱱ ᱜᱮᱭᱟ᱾ ᱟᱢ ᱪᱮᱫ ᱞᱮᱠᱟᱢ ᱩᱭᱦᱟᱹᱨᱮᱜᱼᱟ? ᱯᱚᱞᱤᱴᱤᱠᱟᱞ ᱠᱚᱱᱥᱯᱤᱨᱮᱥᱤ ᱢᱮᱱᱟᱜᱼᱟ ᱥᱮ ᱵᱟᱹᱱᱩᱜᱼᱟ, ᱥᱮ ᱚᱠᱟ ᱵᱷᱤᱛᱤᱨ ᱵᱟᱦᱮᱨ ᱠᱷᱚᱱ ᱯᱨᱮᱥᱟᱨ ᱛᱟᱦᱮᱸ ᱠᱟᱱᱟ ᱥᱮ ᱵᱟᱝᱟ, ᱱᱚᱣᱟ ᱤᱫᱤ ᱠᱟᱛᱮ ᱟᱹᱰᱤ ᱞᱮᱠᱟᱱᱟᱜ ᱠᱩᱠᱞᱤ ᱨᱟᱠᱟᱵ ᱠᱟᱱᱟ᱾ ᱦᱚᱨᱚᱵᱚᱨᱚ ᱛᱮᱢᱟ ᱯᱟᱨᱴᱤ ᱩᱱᱟᱹᱜ ᱞᱚᱜᱚᱱ ᱵᱟᱝ ᱵᱮᱨᱮᱫ ᱠᱟᱛᱷᱟ, ᱱᱚᱝᱠᱟ ᱟᱹᱰᱤ ᱜᱟᱱ ᱦᱚᱲᱟᱜ ᱠᱩᱠᱞᱤ ᱦᱚᱸ ᱢᱮᱱᱟᱜ ᱟᱠᱟᱫᱼᱟ᱾ ᱠᱟᱛᱷᱟ ᱫᱚ ᱥᱟᱹᱦᱤ ᱵᱮᱱ ᱢᱮᱱᱫᱟ᱾ ᱟᱨ ᱚᱠᱟᱴᱟᱜ ᱯᱚᱞᱤᱴᱤᱠᱟᱞ ᱯᱨᱮᱥᱟᱨ ᱟᱨ ᱛᱟᱦᱮᱸ ᱠᱟᱱ, ᱟᱨ ᱠᱷᱟᱥ ᱠᱟᱨ ᱚᱠᱟᱴᱟᱜ ᱢᱩᱵᱷᱢᱮᱱᱴ ᱧᱮᱞᱚᱜ ᱠᱟᱱ ᱛᱟᱦᱮᱸ ᱯᱩᱨᱟᱹ ᱡᱷᱟᱲᱠᱷᱚᱸᱰ ᱯᱚᱱᱚᱛ ᱨᱮ 1932 ᱠᱷᱟᱛᱤᱭᱟᱱ ᱵᱟᱵᱚᱫ ᱛᱮ, ᱟᱨ ᱡᱮᱥᱮ ᱵᱚᱱ ᱧᱮᱞ ᱠᱮᱭᱟ ᱥᱟᱱᱛᱟᱲ ᱯᱨᱚᱢᱚᱱᱰᱚᱞ ᱪᱷᱮᱛᱨᱚ ᱥᱟᱶ ᱥᱟᱶᱛᱮ ᱠᱚᱞᱦᱟᱱ ᱦᱩᱭᱱᱟ, ᱩᱛᱛᱚᱨᱤ ᱪᱷᱳᱴᱳᱱᱟᱜᱽᱯᱩᱨ, ᱫᱚᱠᱷᱤᱱᱤ ᱪᱷᱳᱴᱳᱱᱟᱜᱽᱯᱩᱨ, ᱦᱩᱭᱱᱟ ᱠᱟᱱ ᱛᱟᱦᱮᱸ, ᱟᱨ ᱢᱤᱫ ᱨᱟᱠᱟᱵᱚᱜ ᱠᱟᱱ ᱛᱟᱦᱮᱸ, ᱵᱚᱞᱮ ᱦᱚᱲ ᱠᱚ ᱢᱤᱫᱴᱮᱱ ᱢᱩᱫᱽᱫᱟ ᱛᱟᱦᱮᱸ ᱠᱟᱱ ᱛᱟᱠᱚ, ᱵᱚᱞᱮ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟᱛᱮ 1932 ᱠᱷᱟᱛᱤᱭᱟᱱ ᱞᱟᱹᱜᱩ, ᱥᱚᱨᱠᱟᱨ ᱨᱮ ᱢᱤᱫᱴᱮᱱ ᱯᱨᱮᱥᱟᱨᱟᱭᱤᱡᱽ ᱢᱤᱫᱴᱮᱱ ᱦᱩᱭᱩᱜ᱾ ᱞᱮᱠᱤᱱ ᱵᱚᱱ ᱧᱮᱞ ᱠᱮᱭᱟ ᱱᱤᱛ ᱚᱠᱛᱮ ᱨᱮ ᱚᱠᱟᱴᱟᱜ ᱛᱮᱦᱮᱧ ᱟᱹᱰᱤ ᱦᱟᱲᱵᱟᱲᱟᱣ ᱠᱟᱛᱮ ᱛᱮᱦᱮᱧ ᱚᱱᱟᱴᱟᱜ ᱵᱮᱱᱟᱣ ᱮᱱᱟ, ᱥᱚᱝᱜᱚᱴᱷᱚᱱ ᱵᱮᱱᱟᱣ ᱮᱱ, ᱯᱚᱞᱤᱴᱤᱠᱟᱞ ᱯᱟᱨᱴᱤ ᱵᱮᱱᱟᱣ ᱮᱱ, ᱚᱱᱟ ᱫᱚ ᱵᱚᱞᱮ ᱢᱤᱫᱴᱮᱱ ᱢᱮᱱ ᱠᱮᱭᱟ ᱵᱚᱱ ᱵᱚᱞᱮ ᱥᱟᱶ ᱥᱟᱶᱛᱮ ᱚᱢᱤᱛ ᱢᱟᱦᱟᱛᱚ ᱦᱚᱸ, ᱚᱠᱚᱭ ᱥᱤᱞᱤᱨᱟᱢᱯᱩᱨ ᱵᱤᱫᱷᱟᱭᱚᱠ ᱠᱟᱱᱟᱭ, ᱢᱤᱫ ᱫᱚᱢ ᱡᱚᱛᱚ ᱦᱚᱲ ᱥᱟᱶᱛᱮ, ᱠᱷᱟᱥᱠᱟᱨ ᱯᱩᱨᱟᱹ ᱯᱚᱞᱤᱴᱤᱠᱟᱞ ᱯᱟᱨᱴᱤ ᱨᱮ ᱞᱤᱰᱟᱨᱥ ᱢᱮᱱᱟᱜ ᱠᱚ, ᱢᱤᱫ ᱫᱚᱢ ᱰᱤᱥᱠᱟᱥᱚᱱ ᱦᱩᱭᱩᱜ ᱞᱮᱠ ᱛᱟᱦᱮᱸ ᱠᱟᱱ ᱛᱟᱭᱟ᱾ ᱡᱚᱵᱠᱤ ᱜᱤᱛᱟ ᱥᱚᱨᱮᱱ, ᱜᱤᱛᱟ ᱥᱨᱤ ᱚᱠᱚᱭᱴᱟᱜ ᱛᱟᱦᱮᱸ ᱠᱟᱱ ᱱᱤᱭᱟᱹ ᱠᱮᱱᱫᱨᱚ ᱢᱟᱦᱟᱥᱚᱪᱤᱵᱽ, ᱤᱱᱤ ᱦᱚᱸ ᱥᱴᱮᱴᱢᱮᱱᱴ ᱮ ᱮᱢ ᱠᱮᱫᱟ, ᱵᱚᱞᱮ, ᱤᱧ ᱡᱟᱵ ᱢᱟᱭ ᱣᱟᱦᱟᱸ ᱢᱤᱴᱤᱝ ᱢᱮ ᱜᱟᱭᱤ ᱛᱚ ᱢᱩᱡᱷᱮ ᱠᱷᱩᱫ ᱢᱟᱞᱩᱢ ᱱᱟᱦᱤ ᱛᱷᱟ ᱠᱤ ᱟᱡ ᱦᱳᱱᱮ ᱣᱟᱞᱟ ᱠᱭᱟ ᱦᱟᱭ᱾ ᱟᱫᱚ ᱟᱭᱢᱟ ᱡᱤᱱᱤᱥ ᱚᱱᱠᱟ ᱥᱤᱠᱨᱮᱥᱤ ᱛᱟᱦᱮᱸ ᱠᱟᱱᱟ, ᱚᱠᱟ ᱫᱚ ᱵᱚᱞᱮ ᱟᱹᱰᱤ ᱦᱟᱲᱵᱟᱲ ᱨᱮ ᱱᱤᱭᱟᱹ ᱠᱷᱟᱹᱛᱤᱭᱟᱱᱤ ᱡᱷᱟᱲᱠᱷᱚᱸᱰ ᱯᱟᱨᱴᱤ ᱵᱮᱱᱟᱣ ᱮᱱᱟ᱾ ᱚᱱᱟ ᱤᱭᱟᱹᱛᱮ ᱢᱤᱫᱴᱮᱱ ᱚᱠᱟᱴᱟᱜ ᱠᱮᱴᱮᱡ ᱛᱮ ᱢᱤᱫᱴᱮᱱ ᱥᱚᱨᱠᱟᱨ ᱡᱟᱣᱟᱵ ᱮᱢᱚᱜ ᱞᱟᱹᱜᱤᱫ ᱛᱟᱦᱮᱸ ᱠᱟᱱ, ᱱᱤᱭᱟᱹ ᱫᱚ ᱵᱚᱞᱮ ᱥᱚᱪ ᱠᱷᱚᱡ ᱯᱟᱹᱨᱤ ᱜᱮᱭᱟ ᱱᱤᱛ ᱚᱠᱛᱮ ᱨᱮᱫᱚ᱾ ᱦᱩᱞᱥᱟᱹᱭ ᱯᱟᱞᱮᱱ ᱪᱟᱵᱟᱭᱮᱱᱟ ᱛᱤᱱ ᱡᱚᱠᱷᱚᱱ ᱡᱟᱦᱟᱸ ᱛᱤᱱᱟᱹᱜ ᱡᱷᱟᱲᱠᱷᱚᱸᱰ ᱨᱮᱱ ᱦᱩᱞᱜᱟᱹᱨᱤᱭᱟᱹ ᱠᱚ ᱛᱟᱦᱮᱸ ᱠᱟᱱᱟ, ᱟᱱᱫᱳᱞᱚᱱᱠᱟᱨᱤ ᱠᱚ ᱛᱟᱦᱮᱸ ᱠᱟᱱᱟ, ᱢᱮᱱᱠᱷᱟᱱ ᱩᱱᱠᱩ ᱵᱟᱠᱚ ᱩᱭᱦᱟᱹᱨᱮᱫ ᱛᱟᱦᱮᱸ ᱱᱤᱛᱚᱜ ᱟᱨ ᱢᱤᱫ ᱫᱷᱟᱣ ᱟᱠᱚ ᱞᱟᱹᱜᱤᱫ ᱛᱮ ᱢᱤᱫᱴᱟᱝ ᱟᱱᱫᱳᱞᱚᱱ ᱥᱟᱢᱟᱝ ᱨᱮ ᱢᱮᱱᱟᱜ ᱟᱠᱟᱫ᱾ ᱟᱹᱰᱤ ᱜᱟᱱ ᱡᱟᱦᱟᱸ ᱛᱤᱱᱟᱹᱜ ᱟᱱᱫᱳᱞᱚᱱᱠᱟᱨᱤ ᱠᱚ ᱛᱟᱦᱮᱸ ᱠᱟᱱᱟ, ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱠᱩ ᱫᱚ ᱱᱤᱛᱚᱜ ᱵᱟᱹᱱᱩᱜ ᱠᱚᱣᱟ, ᱩᱱᱠᱩ ᱱᱚᱣᱟ ᱫᱷᱟᱹᱨᱛᱤ ᱯᱩᱨᱤ ᱠᱷᱚᱱ ᱠᱚ ᱥᱟᱦᱟ ᱥᱟᱺᱜᱤᱧ ᱟᱠᱟᱱᱟ ᱥᱟᱹᱨᱤ᱾ ᱢᱮᱱᱠᱷᱟᱱ ᱱᱤᱛᱚᱜ ᱡᱟᱦᱟᱸ ᱛᱤᱱᱟᱹᱜ ᱢᱮᱱᱟᱜ ᱠᱚᱣᱟ, ᱚᱱᱟ ᱚᱠᱛᱚ ᱨᱮ ᱡᱟᱦᱟᱸᱭ ᱡᱷᱟᱲᱠᱷᱚᱸᱰ ᱞᱟᱹᱜᱤᱫ ᱠᱚ ᱞᱟᱹᱲᱦᱟᱹᱭ ᱞᱮᱫ ᱛᱟᱦᱮᱸᱱ, ᱵᱷᱮᱜᱟᱨ ᱛᱮ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱠᱚ ᱞᱟᱹᱲᱦᱟᱹᱭ ᱞᱮᱫᱼᱟ, ᱩᱱᱠᱩ ᱱᱚᱝᱠᱟ ᱵᱟᱠᱚ ᱩᱭᱦᱟᱹᱨ ᱞᱮᱫ ᱛᱟᱦᱮᱸᱱ ᱫᱚ 22 ᱥᱮᱨᱢᱟ ᱛᱟᱭᱚᱢ ᱦᱚᱸ ᱟᱨ ᱢᱤᱫ ᱫᱷᱟᱣ ᱢᱤᱫᱴᱟᱝ ᱞᱟᱹᱲᱦᱟᱹᱭ ᱦᱩᱭ ᱟᱠᱚᱣᱟ ᱩᱯᱨᱩᱢ ᱧᱟᱢ ᱞᱟᱹᱜᱤᱫ ᱛᱮ᱾ ᱢᱮᱱᱠᱷᱟᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱹᱜᱩᱣᱟᱹᱱ ᱠᱚ, ᱩᱱᱠᱩ ᱱᱤᱛᱚᱜ ᱡᱩᱢᱤᱫᱚᱜ ᱠᱟᱱᱟ ᱠᱚ, ᱞᱚᱵᱤᱱ ᱦᱮᱢᱵᱨᱚᱢᱟᱜ ᱥᱚᱯᱚᱦᱚᱫ ᱨᱮᱠᱚ ᱦᱤᱡᱩᱜ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱱᱤᱛᱚᱜ ᱡᱟᱦᱟᱸ ᱢᱚᱰᱮᱞ ᱠᱳᱰ ᱚᱯᱷ ᱠᱚᱱᱰᱟᱠᱴ, ᱟᱪᱟᱨ ᱥᱚᱝᱦᱤᱛᱟ ᱡᱟᱦᱟᱸ ᱞᱟᱹᱜᱩᱭᱮᱱᱟ, ᱚᱱᱟ ᱦᱚᱛᱮᱡ ᱛᱮ ᱪᱮᱫ ᱱᱚᱣᱟ ᱡᱟᱦᱟᱸ ᱦᱩᱞᱥᱟᱹᱭ ᱢᱮᱱᱟᱜᱼᱟ, ᱡᱟᱦᱟᱸ ᱟᱱᱫᱳᱞᱚᱱ ᱦᱩᱭ ᱠᱚᱜᱼᱟ, ᱚᱱᱟ ᱪᱮᱫ ᱠᱚᱢᱡᱳᱨ ᱧᱚᱜᱚᱜᱼᱟ ᱠᱤᱪᱷᱩ ᱫᱤᱱ ᱞᱟᱹᱜᱤᱫ? ᱥᱮ ᱪᱮᱫ ᱞᱮᱠᱟᱢ ᱩᱭᱦᱟᱹᱨᱮᱜᱼᱟ ᱜᱚᱢᱠᱮ, ᱛᱤᱱ ᱡᱚᱠᱷᱚᱱ ᱱᱚᱣᱟ ᱠᱚ ᱢᱩᱪᱟᱹᱫᱚᱜᱼᱟ, ᱤᱱᱟᱹ ᱛᱟᱭᱚᱢ ᱛᱮ ᱟᱨ ᱢᱤᱫ ᱫᱷᱟᱣ ᱱᱩᱠᱩᱣᱟᱜ ᱫᱟᱹᱵᱤ ᱚᱱᱠᱟ ᱜᱮ ᱛᱚᱸᱜᱮ ᱛᱟᱦᱮᱱᱟ? ᱱᱤᱛ ᱚᱠᱛᱮ ᱨᱮ ᱚᱠᱟᱴᱟᱜ ᱵᱚᱱ ᱧᱮᱞᱮᱫ, ᱱᱤᱭᱟᱹ ᱠᱷᱟᱹᱛᱤᱭᱟᱱᱤ ᱵᱟᱵᱚᱫ ᱛᱮ, ᱱᱤᱭᱳᱡᱚᱱ ᱵᱟᱵᱚᱫ ᱛᱮ, ᱱᱤᱭᱟᱹ ᱚᱠᱟᱴᱟᱜ ᱦᱩᱞᱥᱟᱹᱭ ᱨᱟᱠᱟᱵ ᱠᱟᱱ ᱯᱩᱨᱟᱹ ᱡᱷᱟᱲᱠᱷᱚᱸᱰ ᱯᱚᱱᱚᱛ ᱨᱮ, ᱞᱮᱠᱤᱱ ᱵᱚᱱ ᱢᱮᱱ ᱠᱮᱭᱟ ᱢᱤᱫᱴᱮᱱ ᱱᱤᱭᱟᱹ ᱦᱩᱞᱥᱟᱹᱭ ᱨᱮ ᱡᱚᱛᱚ ᱠᱷᱚᱱ ᱢᱟᱨᱟᱝ ᱵᱚᱞᱮ ᱡᱷᱟᱲᱠᱷᱚᱸᱰ ᱟᱱᱫᱳᱞᱚᱱᱠᱟᱨᱤᱭᱟᱜ ᱵᱷᱩᱢᱤᱠᱟ ᱛᱮᱦᱮᱧ ᱱᱚᱰᱮ ᱞᱚᱵᱤᱱ ᱵᱟᱵᱟ ᱚᱠᱚᱭ ᱫᱚ ᱵᱚᱨᱤᱭᱚ ᱵᱤᱫᱷᱟᱭᱚᱠ ᱥᱟᱶᱛᱮ ᱢᱮᱱᱟᱜ ᱠᱚᱣᱟ, ᱯᱩᱨᱟᱹ ᱱᱤᱛᱚᱜ ᱡᱷᱟᱲᱠᱷᱚᱸᱰ ᱟᱱᱫᱳᱞᱚᱱᱠᱟᱨᱤ ᱚᱠᱚᱭ ᱫᱚ ᱥᱤᱵᱩ ᱥᱚᱨᱮᱱ ᱥᱟᱶᱛᱮ ᱠᱚ ᱛᱟᱦᱮᱸ ᱠᱟᱱ, ᱟᱨ ᱡᱷᱟᱲᱠᱷᱚᱸᱰ ᱟᱱᱫᱳᱞᱚᱱ ᱨᱮ ᱩᱱᱠᱩᱣᱟᱜ ᱠᱚᱢ ᱥᱮ ᱠᱚᱢ ᱟᱠᱚᱣᱟᱜ ᱯᱩᱨᱟᱹ ᱡᱤᱭᱚᱱ ᱠᱚ ᱥᱚᱢᱚᱨᱯᱤᱛ ᱠᱮᱫ᱾ ᱛᱮᱦᱮᱧ ᱫᱩᱢᱠᱟ ᱨᱮᱦᱚᱸ ᱡᱷᱟᱲᱠᱷᱚᱸᱰ ᱟᱱᱫᱳᱞᱚᱱᱠᱟᱨᱤᱭᱟᱜ ᱢᱤᱫᱴᱮᱱ ᱥᱨᱟᱫᱷᱟᱧᱡᱚᱞᱤ ᱥᱚᱵᱷᱟ ᱛᱟᱦᱮᱸ ᱠᱟᱱᱟ᱾ ᱚᱱᱟᱨᱮ ᱛᱤᱱᱟᱹᱜ ᱟᱱᱫᱳᱞᱚᱱᱠᱟᱨᱤ ᱠᱚ ᱛᱟᱦᱮᱸ ᱠᱟᱱ, ᱩᱱᱠᱩᱣᱟᱜ ᱢᱤᱫᱴᱮᱱ ᱜᱮ ᱢᱮᱥᱮᱡᱽ ᱛᱟᱦᱮᱸ ᱠᱟᱱᱟ, ᱥᱮ ᱩᱱᱠᱩᱣᱟᱜ ᱢᱤᱫᱴᱮᱱ ᱥᱟᱸᱫᱮᱥ ᱛᱟᱦᱮᱸ ᱠᱟᱱᱟ, ᱛᱮᱦᱮᱧ ᱞᱮᱠᱟ ᱫᱤᱱ ᱨᱮ ᱡᱷᱟᱲᱠᱷᱚᱸᱰ ᱵᱮᱱᱟᱣ ᱞᱟᱹᱜᱤᱫ ᱥᱮ ᱱᱤᱭᱟᱹ ᱡᱷᱟᱲᱠᱷᱚᱸᱰ ᱨᱟᱡᱽ ᱵᱷᱮᱜᱟᱨ ᱞᱟᱹᱜᱤᱫ ᱱᱩᱠᱩᱣᱟᱜ ᱚᱠᱟᱴᱟᱜ ᱞᱟᱹᱲᱦᱟᱹᱭ ᱛᱟᱦᱮᱸ ᱠᱟᱱ ᱛᱟᱠᱚ, ᱥᱮ ᱱᱩᱠᱩ ᱠᱚ ᱡᱮᱞ ᱠᱚ ᱪᱟᱞᱟᱣᱮᱱ, ᱟᱭᱢᱟ ᱨᱚᱠᱚᱢ ᱥᱚᱝᱜᱷᱚᱨᱥ ᱦᱩᱭᱱᱟ, ᱞᱮᱠᱤᱱ ᱛᱮᱦᱮᱧ ᱱᱤᱛ ᱦᱟᱹᱵᱤᱡ ᱛᱮ ᱡᱷᱟᱲᱠᱷᱚᱸᱰ ᱥᱚᱨᱠᱟᱨ ᱢᱟᱫᱽᱫᱷᱚᱢ ᱛᱮ, ᱡᱷᱟᱲᱠᱷᱚᱸᱰ ᱥᱚᱨᱠᱟᱨᱟᱜ ᱱᱮᱛᱨᱚᱛ ᱨᱮ ᱛᱮᱦᱮᱧ ᱱᱤᱛ ᱦᱟᱹᱵᱤᱡ ᱛᱮ ᱩᱱᱠᱩ ᱢᱟᱱ ᱥᱚᱢᱢᱟᱱ ᱵᱟᱠᱚ ᱧᱟᱢ ᱠᱟᱫᱟ᱾ ᱥᱮ ᱟᱭᱢᱟ ᱠᱚ ᱡᱷᱟᱲᱠᱷᱚᱸᱰ ᱟᱱᱫᱳᱞᱚᱱᱠᱟᱨᱤ ᱢᱮᱱᱟᱜ ᱠᱚᱣᱟ, ᱱᱤᱛ ᱦᱟᱹᱵᱤᱡ ᱵᱟᱠᱚ ᱪᱤᱱᱦᱤᱛ ᱪᱟᱵᱟᱣ ᱠᱟᱱᱟ, ᱩᱱᱠᱩ ᱠᱚ ᱛᱤᱛᱟᱹᱨ ᱵᱤᱛᱟᱹᱨ ᱜᱮᱭᱟ᱾ ᱞᱮᱠᱤᱱ ᱡᱷᱟᱲᱠᱷᱚᱸᱰ ᱟᱱᱫᱳᱞᱚᱱᱠᱟᱨᱤ ᱛᱮᱦᱮᱧ ᱠᱚ ᱵᱩᱡᱷᱟᱹᱣ ᱮᱫᱟ ᱵᱚᱞᱮ ᱱᱤᱛᱤ ᱡᱷᱟᱲᱠᱷᱚᱸᱰ ᱚᱠᱟᱴᱟᱜ ᱨᱟᱡᱽ ᱨᱮ ᱛᱮᱦᱮᱧ ᱚᱠᱟᱴᱟᱜ ᱚᱵᱚᱥᱛᱷᱟ ᱢᱮᱱᱟᱜ, ᱛᱮᱦᱮᱧ ᱵᱚᱞᱮ 21 ᱵᱚᱪᱷᱚᱨ ᱵᱟᱫ ᱦᱚᱸ ᱛᱮᱦᱮᱧ ᱟᱨ ᱦᱮᱢᱚᱱᱛ ᱥᱚᱨᱮᱱᱟᱜ ᱥᱚᱨᱠᱟᱨ ᱨᱮ ᱛᱮᱦᱮᱧ ᱡᱷᱟᱲᱠᱷᱚᱸᱰ ᱟᱱᱫᱳᱞᱚᱱᱠᱟᱨᱤ ᱠᱚ ᱦᱚᱸ ᱟᱹᱰᱤ ᱩᱢᱤᱫ ᱛᱟᱦᱮᱸ ᱠᱟᱱ ᱛᱟᱠᱚᱣᱟ, ᱵᱟᱝ ᱵᱚᱞᱮ ᱢᱤᱫᱴᱮᱱ ᱢᱟᱱ ᱥᱚᱢᱢᱟᱱ ᱵᱚᱱ ᱧᱟᱢᱟ, ᱥᱮ ᱢᱤᱫᱴᱮᱱ ᱯᱚᱨᱤᱵᱟᱨ ᱨᱮᱱ ᱚᱠᱚᱭᱴᱟᱜ ᱢᱮᱱᱟᱜ ᱠᱚ ᱛᱟᱠᱚ, ᱦᱤᱡᱩᱜ ᱨᱮᱱ ᱠᱚ ᱜᱤᱫᱽᱨᱟᱹ, ᱵᱷᱚᱵᱤᱥ ᱜᱤᱫᱽᱨᱟᱹ ᱢᱮᱱᱟᱜ ᱠᱚ ᱛᱟᱠᱚ, ᱩᱱᱠᱩ ᱦᱚᱸ ᱢᱤᱫᱴᱮᱱ ᱱᱚᱠᱨᱤ ᱨᱮ ᱢᱤᱫᱴᱮᱱ ᱟᱠᱚ ᱟᱨᱮᱠᱥᱚᱱ ᱠᱚ ᱧᱟᱢᱟ᱾ ᱞᱮᱠᱤᱱ ᱡᱚᱛᱚ ᱛᱮᱦᱮᱧ ᱟᱱᱫᱳᱞᱚᱱᱠᱟᱨᱤ ᱦᱚᱸᱠᱚ ᱵᱩᱡᱷᱟᱹᱣ ᱮᱫᱟ ᱵᱚᱞᱮ ᱥᱚᱨᱠᱟᱨ ᱛᱮᱦᱮᱧ ᱤᱱᱟᱹᱜ ᱵᱮᱱᱟᱣ ᱮᱱᱟ, ᱛᱮᱦᱮᱧ ᱪᱟᱦᱮ ᱵᱤᱡᱮᱯᱤ ᱥᱚᱨᱠᱟᱨ ᱵᱚᱱ ᱢᱮᱱ ᱠᱮ, ᱪᱟᱦᱮ ᱵᱚᱱ ᱱᱤᱛᱚᱜ ᱵᱚᱨᱛᱚᱢᱟᱱ ᱨᱮ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱵᱚᱱ ᱧᱮᱞ ᱠᱮᱭᱟ, ᱯᱨᱚᱛᱮᱠ ᱥᱚᱨᱠᱟᱨ ᱨᱮ ᱱᱩᱠᱩ ᱡᱷᱟᱲᱠᱷᱚᱸᱰ ᱟᱱᱫᱳᱞᱚᱱᱠᱟᱨᱤ ᱫᱚ ᱟᱹᱰᱤ ᱮᱲᱮ ᱠᱚ ᱵᱩᱡᱷᱟᱹᱣ ᱮᱫᱟ᱾ ᱞᱮᱠᱤᱱ ᱱᱩᱠᱩ ᱦᱚᱸ ᱱᱤᱛ ᱚᱠᱛᱮ ᱨᱮ ᱢᱤᱫᱴᱮᱱ ᱜᱮ ᱢᱤᱫᱴᱮᱱ ᱢᱤᱥᱚᱱ ᱢᱮᱱᱟᱜ ᱛᱟᱠᱚᱣᱟ, ᱵᱟᱝ ᱱᱤᱛᱚᱜ ᱚᱠᱟᱴᱟᱜ ᱞᱟᱹᱲᱦᱟᱹᱭ ᱦᱩᱞᱥᱟᱹᱭ ᱨᱟᱠᱟᱵ ᱠᱟᱱ ᱯᱩᱨᱟᱹ ᱡᱷᱟᱲᱠᱷᱚᱸᱰ ᱯᱚᱱᱚᱛ ᱨᱮ, ᱱᱤᱭᱟᱹ ᱞᱟᱹᱲᱦᱟᱹᱭ ᱨᱮ ᱡᱷᱟᱲᱠᱷᱚᱸᱰ ᱟᱱᱫᱳᱞᱚᱱᱠᱟᱨᱤ ᱦᱚᱸ ᱡᱚᱛᱚ ᱚᱲᱟᱜ ᱠᱚ ᱚᱲᱟᱜ ᱠᱷᱚᱱ ᱠᱚ ᱩᱰᱩᱠᱚᱜ ᱠᱟᱱᱟ ᱥᱮ ᱥᱚᱝᱜᱚᱴᱷᱚᱱ ᱢᱟᱫᱽᱫᱷᱚᱢ ᱛᱮᱠᱚ ᱡᱩᱢᱤᱫᱚᱜ ᱠᱟᱱᱟ ᱟᱨ ᱟᱠᱚᱣᱟᱜ ᱵᱤᱪᱟᱨ ᱠᱚ ᱫᱚᱦᱚᱭᱮᱫᱟ᱾ ᱵᱟᱝ ᱱᱤᱛᱚᱜ ᱯᱚᱞᱤᱴᱤᱠᱟᱞ ᱪᱮᱧᱡᱤᱝ ᱟᱨ ᱠᱷᱟᱥ ᱠᱟᱨ ᱯᱩᱨᱟᱹ ᱨᱟᱡᱽᱱᱤᱛᱤᱠ ᱫᱤᱥᱟ ᱟᱨ ᱫᱟᱥᱟ ᱵᱚᱫᱚᱞᱚᱜ ᱞᱮᱠ ᱠᱟᱱᱟ ᱛᱮᱦᱮᱧ ᱚᱠᱛᱮ ᱫᱤᱱ ᱨᱮ᱾ ᱮᱠᱟᱞ᱾ ᱥᱴᱨᱟᱴᱮᱡᱤ ᱨᱮᱱᱟᱜ ᱠᱟᱛᱷᱟ ᱦᱩᱭᱩᱜᱼᱟ, ᱪᱮᱫ ᱞᱮᱠᱟᱛᱮ ᱢᱤᱫ ᱦᱤᱥᱟᱹᱵ ᱢᱮᱱᱮᱫ ᱛᱟᱦᱮᱱ ᱠᱚ ᱫᱤᱥᱟᱹ ᱰᱟᱦᱟᱨ ᱪᱮᱫ ᱦᱩᱭᱩᱜᱼᱟ, ᱚᱱᱟ ᱴᱷᱟᱹᱣᱠᱟᱹ ᱞᱟᱹᱠᱛᱤ ᱠᱟᱱ ᱜᱮ ᱛᱟᱦᱮᱱ᱾ ᱛᱚ ᱚᱱᱟ ᱥᱴᱨᱟᱴᱮᱡᱤ, ᱚᱱᱟ ᱚᱠᱟ ᱫᱤᱥᱟᱹ ᱰᱟᱦᱟᱨ ᱴᱷᱟᱹᱣᱠᱟᱹᱜᱼᱟ, ᱜᱚᱢᱠᱮ ᱟᱢ ᱪᱮᱫ ᱞᱮᱠᱟᱢ ᱩᱭᱦᱟᱹᱨᱮᱜᱼᱟ, ᱪᱮᱫ ᱞᱮᱠᱟᱱᱟᱜ ᱫᱤᱥᱟᱹ ᱰᱟᱦᱟᱨ ᱴᱷᱟᱹᱣᱠᱟᱹ ᱞᱮᱱᱠᱷᱟᱱ ᱱᱟᱯᱟᱭᱚᱜᱼᱟ? ᱪᱮᱫᱟᱜ ᱥᱮ ᱚᱱᱟ ᱤᱫᱤ ᱠᱟᱛᱮ ᱱᱚᱰᱮ ᱠᱚ ᱜᱟᱞᱢᱟᱨᱟᱣ ᱠᱟᱱᱟ, ᱢᱮᱱᱠᱷᱟᱱ ᱟᱢ ᱪᱮᱫ ᱞᱮᱠᱟᱢ ᱦᱩᱫᱤᱥ ᱮᱫᱟ, ᱪᱮᱫ ᱞᱮᱠᱟᱱᱟᱜ ᱫᱤᱥᱟᱹ ᱰᱟᱦᱟᱨ ᱴᱷᱟᱹᱣᱠᱟᱹ ᱞᱮᱱᱠᱷᱟᱱ ᱢᱤᱫ ᱦᱤᱥᱟᱹᱵ ᱛᱮ ᱱᱤᱛᱚᱜ ᱡᱷᱚᱛᱚ ᱦᱚᱲ ᱞᱟᱹᱜᱤᱫ ᱵᱷᱟᱹᱞᱟᱹᱭ ᱦᱩᱭᱩᱜᱼᱟ? ᱚᱠᱟᱴᱟᱜ ᱡᱷᱟᱲᱠᱷᱚᱸᱰ ᱨᱮᱱᱟᱜ ᱯᱚᱨᱤᱫᱨᱤᱥᱥᱚ ᱠᱟᱱ, ᱱᱤᱛ ᱵᱚ ᱢᱮᱱ ᱠᱮ ᱡᱷᱟᱲᱠᱷᱚᱸᱰ ᱨᱮ ᱯᱚᱧᱪᱟᱭᱮᱛ ᱪᱩᱱᱟᱣ ᱦᱚᱸ ᱚᱱᱟ ᱚᱫᱷᱤᱥᱩᱪᱱᱟ ᱡᱟᱹᱨᱤᱭᱮᱱᱟ᱾ ᱟᱨ ᱚᱫᱷᱤᱥᱩᱪᱱᱟ ᱡᱟᱹᱨᱤᱭᱮᱱ ᱛᱮ ᱛᱮᱦᱮᱧ ᱚᱠᱟᱴᱟᱜ ᱯᱨᱤ ᱯᱞᱟᱱᱤᱝ ᱛᱟᱦᱮᱸ ᱠᱟᱱ, ᱯᱩᱨᱟᱹ 1932 ᱠᱷᱟᱹᱛᱤᱭᱟᱱ ᱵᱟᱵᱚᱫ ᱛᱮ ᱦᱩᱞ ᱩᱜᱽᱞᱟᱹᱱ ᱛᱟᱦᱮᱸ ᱠᱟᱱ, ᱟᱭᱢᱟ ᱠᱟᱨᱭᱚᱠᱨᱚᱢ ᱛᱟᱦᱮᱸ ᱠᱟᱱᱟ᱾ ᱛᱮᱦᱮᱧ ᱱᱚᱰᱮ ᱥᱟᱱᱛᱟᱲ ᱯᱟᱨᱜᱟᱱᱟ ᱫᱤᱥᱚᱢ ᱠᱷᱚᱱ ᱜᱮ ᱟᱵᱚᱨᱮᱱ ᱞᱚᱵᱤᱱ ᱵᱟᱵᱟ ᱚᱲᱟᱜ ᱠᱷᱚᱱ ᱩᱰᱩᱠ ᱮᱱᱟ 5 ᱛᱟᱹᱨᱤᱠᱷ, ᱟᱨ ᱠᱷᱟᱥ ᱠᱟᱨ ᱤᱱᱤ ᱦᱚᱸ ᱢᱤᱫᱴᱮᱱ ᱜᱮ ᱩᱫᱽᱫᱮᱥᱥᱚ ᱛᱟᱦᱮᱸ ᱠᱟᱱ ᱛᱟᱭᱟ, ᱯᱩᱨᱟᱹ ᱡᱷᱟᱲᱠᱷᱚᱸᱰ ᱨᱤᱧ ᱫᱟᱬᱟᱱᱟ ᱟᱨ ᱦᱚᱲᱤᱧ ᱡᱟᱜᱣᱟᱨ ᱠᱚᱣᱟ, ᱦᱚᱲᱤᱧ ᱡᱩᱢᱤᱫ ᱠᱚᱣᱟ, ᱟᱨ ᱢᱤᱫᱴᱮᱱ ᱚᱠᱟᱴᱟᱜ ᱦᱚᱠ ᱟᱨ ᱚᱫᱷᱤᱠᱟᱨ ᱠᱟᱱ, ᱚᱠᱟᱴᱟᱜ ᱥᱚᱨᱠᱟᱨ ᱢᱮᱱᱤᱯᱷᱮᱥᱴᱳ ᱨᱮ ᱨᱚᱲ ᱠᱟᱜ, ᱱᱤᱭᱳᱡᱚᱱ ᱱᱤᱛᱤ, ᱥᱛᱷᱟᱱ ᱱᱤᱛᱤ, ᱯᱤᱯᱮᱥᱟ ᱮᱠᱴ, ᱞᱮᱠᱤᱱ ᱚᱱᱟ ᱵᱟᱵᱚᱛ ᱛᱮ ᱦᱚᱲᱤᱧ ᱢᱤᱫᱴᱮᱱ ᱡᱩᱢᱤᱫ ᱠᱚᱣᱟ᱾ ᱞᱮᱠᱤᱱ ᱛᱮᱦᱮᱧ ᱚᱠᱟᱴᱟᱜ ᱚᱵᱚᱥᱛᱷᱟ ᱠᱟᱱ ᱡᱷᱟᱲᱠᱷᱚᱸᱰ ᱨᱮᱱᱟᱜ ᱯᱚᱧᱪᱟᱭᱮᱛ ᱪᱩᱱᱟᱣ, ᱚᱱᱟ ᱯᱚᱧᱪᱟᱭᱮᱛ ᱪᱩᱱᱟᱣ ᱤᱭᱟᱹᱛᱮ ᱛᱮᱦᱮᱧ ᱚᱫᱷᱤᱥᱩᱪᱱᱟ ᱡᱟᱹᱨᱤᱭᱮᱱ ᱛᱮ ᱛᱮᱦᱮᱧ ᱟᱭᱢᱟ ᱟᱱᱫᱳᱞᱚᱱ ᱚᱠᱟᱴᱟᱜ ᱢᱮᱱᱟᱜ ᱛᱮᱦᱮᱧ ᱪᱟᱞᱟᱜ ᱠᱟᱱ, ᱟᱫᱚ ᱚᱱᱟ ᱫᱚ ᱠᱚᱢ ᱥᱮ ᱠᱚᱢ ᱡᱤᱨᱳ ᱦᱟᱛᱟᱲ ᱜᱮᱭᱟ᱾ ᱞᱮᱠᱤᱱ ᱟᱱᱫᱟᱨ ᱟᱱᱫᱟᱨ ᱛᱮ ᱨᱚᱱᱱᱤᱛᱤ ᱚᱠᱟᱴᱟᱜ ᱢᱮᱱᱟᱜ, ᱛᱮᱦᱮᱧ ᱠᱷᱟᱛᱤᱭᱟᱱᱤ ᱥᱚᱝᱜᱷᱚᱨᱥ ᱢᱳᱨᱪᱟ ᱵᱚ ᱢᱮᱱ ᱠᱮ, ᱟᱱᱫᱳᱞᱚᱱᱠᱟᱨᱤ ᱢᱟᱫᱽᱫᱷᱚᱢ ᱛᱮᱵᱚ ᱢᱮᱱ ᱠᱮ, ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮᱵᱚ ᱢᱮᱱ ᱠᱮ, ᱯᱨᱤ ᱯᱞᱟᱱᱤᱝ ᱫᱚ ᱢᱮᱱᱟᱜᱼᱟ, ᱞᱮᱠᱤᱱ ᱥᱟᱶ ᱥᱟᱶᱛᱮ ᱦᱤᱡᱩᱜ ᱛᱮ ᱫᱤᱱ ᱨᱮ ᱱᱤᱭᱟᱹ ᱚᱠᱟᱴᱟᱜ ᱵᱮᱱ ᱢᱮᱱᱮᱫ ᱵᱚᱞᱮ ᱠᱷᱟᱛᱤᱭᱟᱱᱤ ᱥᱚᱝᱜᱷᱚᱨᱥ, ᱱᱤᱭᱟᱹ ᱫᱚ ᱠᱚᱢᱡᱳᱨᱚᱜᱼᱟ, ᱞᱮᱠᱤᱱ ᱠᱟᱛᱷᱟ ᱫᱚ ᱵᱟᱝ ᱠᱟᱱᱟ᱾ ᱱᱤᱛᱚᱜ ᱟᱪᱟᱨ ᱥᱚᱝᱦᱤᱛᱟ ᱢᱮᱱᱟᱜ ᱛᱮ ᱚᱱᱟ ᱢᱤᱫᱴᱮᱱ ᱯᱷᱚᱞᱳ ᱦᱩᱭᱩᱜ ᱠᱟᱱᱟ, ᱱᱤᱭᱚᱢ ᱨᱮᱱᱟᱜ ᱠᱟᱹᱱᱩᱱ ᱨᱮᱱᱟᱜ ᱯᱟᱞᱚᱱ ᱦᱩᱭᱩᱜ ᱠᱟᱱᱟ, ᱞᱮᱠᱤᱱ ᱦᱤᱡᱩᱜ ᱛᱮ ᱫᱤᱱ ᱨᱮ ᱱᱤᱭᱟᱹ ᱞᱟᱹᱲᱦᱟᱹᱭ ᱥᱮ ᱱᱤᱭᱟᱹ ᱦᱩᱞᱥᱟᱹᱭ ᱫᱚ ᱟᱨᱦᱚᱸ ᱵᱨᱤᱦᱚᱛ ᱛᱟᱹᱨᱤᱠᱮ ᱛᱮ ᱯᱩᱨᱟᱹ ᱡᱷᱟᱲᱠᱷᱚᱸᱰ ᱯᱚᱱᱚᱛ ᱨᱮ ᱧᱮᱞ ᱧᱟᱢᱚᱜᱼᱟ᱾ ᱱᱚᱣᱟ ᱥᱟᱶᱛᱮ ᱧᱮᱞ ᱦᱩᱭᱩᱜ ᱠᱷᱟᱱ ᱫᱚ ᱢᱤᱫᱴᱟᱝ ᱴᱚᱴᱷᱟ ᱨᱮᱱᱟᱜ ᱠᱟᱛᱷᱟ ᱵᱟᱝ ᱞᱟᱹᱭ ᱦᱩᱭᱩᱜ ᱠᱟᱱᱟ, ᱡᱷᱚᱛᱚ ᱴᱚᱴᱷᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱚᱱᱟ ᱩᱛᱛᱚᱨ ᱫᱚᱠᱠᱷᱤᱱ ᱪᱷᱚᱴᱱᱟᱜᱽᱯᱩᱨ ᱨᱮᱱᱟᱜ ᱦᱩᱭᱮᱱ, ᱟᱨ ᱚᱱᱟ ᱥᱟᱶ ᱥᱟᱶᱛᱮ ᱢᱮᱱᱠᱷᱟᱱ ᱵᱚᱱ ᱥᱟᱱᱛᱟᱞ ᱯᱟᱨᱜᱟᱱᱟ ᱨᱮᱱᱟᱜ ᱱᱚᱣᱟ ᱢᱤᱫᱴᱟᱝ ᱢᱩᱫᱽᱫᱟ ᱫᱚ ᱵᱟᱹᱱᱩᱜᱼᱟ, ᱥᱛᱷᱟᱱᱤᱭᱚᱛᱟ ᱤᱫᱤ ᱠᱟᱛᱮ ᱱᱚᱣᱟ ᱟᱹᱰᱤ ᱞᱮᱠᱟᱱᱟᱜ ᱫᱟᱹᱵᱤ ᱢᱮᱱᱟᱜ ᱟᱠᱟᱫ᱾ ᱢᱤᱫᱴᱟᱝ ᱥᱟᱛᱟᱢ ᱩᱛᱟᱹᱨ ᱤᱫᱤ ᱠᱟᱛᱮ ᱫᱚ ᱞᱟᱹᱲᱦᱟᱹᱭ ᱫᱚ ᱛᱚᱸᱜᱮ ᱵᱟᱹᱱᱩᱜ ᱟᱠᱟᱫᱼᱟ, ᱡᱟᱦᱟᱸ ᱛᱤᱱᱟᱹᱜ ᱜᱮ ᱢᱮᱱᱟᱜ ᱠᱚᱣᱟ ᱦᱩᱞᱜᱟᱹᱨᱤᱭᱟᱹ ᱠᱚᱣᱟᱜ ᱩᱱᱠᱩᱣᱟᱜ᱾ ᱢᱮᱱᱠᱷᱟᱱ ᱚᱱᱟ ᱥᱟᱶᱛᱮ ᱞᱟᱹᱲᱦᱟᱹᱭᱚᱜᱼᱟ ᱠᱚ ᱡᱟᱦᱟᱸ ᱞᱮᱠᱟ ᱦᱤᱥᱟᱹᱵ ᱛᱮ CNT SPT act ᱦᱚᱸ ᱴᱷᱟᱹᱣᱠᱟᱹ ᱥᱟᱺᱦᱤᱡ ᱛᱮ ᱚᱸᱰᱮ ᱞᱟᱹᱜᱩᱜ ᱢᱟ, ᱠᱚᱞᱦᱟᱱ ᱪᱷᱮᱛᱨᱚ ᱨᱮᱱ ᱦᱚᱸ ᱡᱟᱦᱟᱸ ᱛᱤᱱᱟᱹᱜ ᱢᱮᱱᱟᱜ ᱠᱚᱣᱟ ᱟᱹᱫᱤᱵᱟᱹᱥᱤ ᱠᱚ ᱦᱚᱠ ᱟᱹᱭᱫᱟᱹᱨ ᱠᱚ ᱧᱟᱢ ᱢᱟ, ᱡᱷᱟᱲᱠᱷᱚᱸᱰᱤ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱦᱚᱸ ᱩᱯᱨᱩᱢ ᱠᱚ ᱧᱟᱢ ᱢᱟ, ᱟᱨ ᱟᱠᱚᱣᱟᱜ ᱦᱚᱠ ᱟᱹᱭᱫᱟᱹᱨ ᱞᱮᱠᱟᱛᱮ ᱟᱠᱚ ᱦᱚᱸ ᱪᱟᱹᱠᱨᱤ ᱵᱟᱹᱠᱨᱤ ᱠᱚ ᱧᱟᱢ ᱢᱟ᱾ ᱥᱟᱱᱟᱢ ᱠᱟᱛᱷᱟ ᱱᱩᱱᱟᱹᱜ ᱫᱤᱱ ᱫᱷᱟᱹᱵᱤᱡ ᱟᱹᱲᱡᱷᱟᱹᱣ ᱠᱟᱛᱮ ᱢᱮᱱᱟᱜ ᱟᱠᱟᱫᱼᱟ᱾ ᱱᱚᱣᱟ ᱯᱚᱱᱚᱛ ᱡᱟᱦᱟᱸ ᱞᱟᱦᱟ ᱥᱮᱱ ᱪᱟᱞᱟᱜ ᱠᱟᱛᱷᱟ, ᱱᱚᱣᱟ ᱨᱮ ᱢᱟᱨᱟᱝ ᱡᱟᱸᱜᱮ ᱫᱟᱨᱟᱢ ᱢᱟ ᱢᱮᱱᱟᱜ ᱟᱠᱟᱫ, ᱢᱮᱱᱠᱷᱟᱱ ᱯᱚᱱᱚᱛ ᱥᱚᱨᱠᱟᱨ ᱡᱟᱦᱟᱸ ᱞᱮᱠᱟ ᱦᱤᱥᱟᱹᱵ ᱛᱮ ᱞᱟᱹᱭ ᱨᱮᱱᱟᱜ ᱠᱟᱛᱷᱟ ᱠᱚ ᱛᱟᱦᱮᱸ ᱠᱟᱱᱟ, ᱡᱟᱦᱟᱸ ᱦᱤᱥᱟᱹᱵ ᱛᱮ ᱟᱡᱟᱜ ᱡᱚᱵᱟᱵᱫᱮᱦᱤ ᱦᱩᱭ ᱠᱚᱜᱼᱟ ᱦᱩᱱᱟᱹᱝ, ᱟᱡ ᱛᱮᱞᱟᱭ ᱮᱢ ᱠᱮᱭᱟ ᱦᱩᱱᱟᱹᱝ, ᱪᱮᱫ ᱞᱮᱠᱟᱨᱮ ᱜᱚᱢᱠᱮ ᱱᱚᱝᱠᱟ ᱦᱩᱭ ᱫᱟᱲᱮᱭᱟᱜ ᱠᱟᱱᱟ ᱢᱮᱱᱛᱮᱢ ᱟᱹᱭᱠᱟᱹᱣᱮᱫᱼᱟ? ᱪᱮᱫᱟᱜ ᱥᱮ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱴᱷᱟᱹᱣᱠᱟᱹ ᱥᱟᱺᱦᱤᱡ ᱛᱮ ᱡᱚᱵᱟᱵ ᱵᱟᱝ ᱧᱟᱢᱚᱜ ᱠᱟᱱᱟ᱾ ᱟᱨ ᱡᱟᱦᱟᱸ ᱛᱤᱱᱟᱹᱜ ᱵᱤᱫᱷᱟᱭᱚᱠ ᱠᱚ ᱢᱮᱱᱟᱜ ᱠᱚᱣᱟ, ᱡᱟᱦᱟᱸᱭ ᱦᱚᱸᱠᱚ ᱞᱟᱹᱭ ᱞᱮᱫ ᱛᱟᱦᱮᱱ ᱠᱚ, ᱡᱟᱦᱟᱸᱭ ᱦᱚᱸ ᱟᱠᱚ ᱚᱱᱟ ᱴᱚᱴᱷᱟ ᱨᱮᱱ ᱠᱚ ᱞᱟᱹᱭ ᱞᱮᱫ ᱛᱟᱦᱮᱱ ᱥᱟᱱᱟᱢ ᱞᱮᱠᱟᱱᱟᱜ ᱠᱟᱹᱢᱤ ᱦᱚᱨᱟ ᱦᱩᱭᱩᱜᱼᱟ ᱥᱛᱷᱟᱱᱤᱭᱚᱛᱟ ᱤᱫᱤ ᱠᱟᱛᱮᱱ ᱦᱚᱸ, ᱢᱮᱱᱠᱷᱟᱱ ᱩᱱᱠᱩ ᱱᱤᱛᱚᱜ ᱛᱷᱤᱨ ᱢᱮᱱᱟᱜ ᱠᱚᱣᱟ᱾ ᱪᱮᱫ ᱞᱮᱠᱟᱢ ᱟᱹᱭᱠᱟᱹᱣᱮᱫᱼᱟ? ᱩᱱᱠᱩ ᱠᱚ ᱫᱷᱤᱱᱟᱹᱝ ᱵᱤᱫᱟᱹᱞ ᱛᱮᱠᱚ ᱨᱚᱲᱟ ᱥᱮ ᱵᱟᱠᱚ ᱨᱚᱲᱟ? ᱟᱨ ᱩᱱᱠᱩ ᱪᱮᱫ ᱠᱷᱟᱹᱛᱤᱨ ᱛᱮ ᱵᱟᱠᱚ ᱨᱚᱲ ᱫᱟᱲᱮᱭᱟᱜ ᱠᱟᱱᱟ? ᱡᱚᱛᱚ ᱠᱷᱚᱱ ᱢᱟᱨᱟᱝ ᱚᱠᱟᱴᱟᱜ ᱵᱚᱱ ᱨᱚᱲ ᱠᱮᱭᱟ, ᱛᱮᱦᱮᱧ ᱚᱠᱟᱴᱟᱜ ᱪᱟᱞᱟᱜ ᱠᱟᱱ ᱯᱩᱨᱟᱹ ᱡᱷᱟᱲᱠᱷᱚᱸᱰ ᱨᱮᱱᱟᱜ ᱯᱨᱚᱫᱮᱥ ᱨᱮ, ᱱᱤᱭᱟᱹ ᱦᱩᱞᱜᱟᱹᱨᱤᱭᱟᱹ ᱪᱟᱞᱟᱜ ᱠᱟᱱ ᱥᱮ ᱯᱩᱨᱟᱹ ᱦᱩᱞ ᱦᱩᱭ ᱠᱟᱱ, ᱱᱤᱛᱚᱜ ᱠᱨᱟᱱᱛᱤ ᱨᱮᱱᱟᱜ ᱚᱠᱟᱴᱟᱜ ᱯᱩᱨᱟᱹ ᱡᱚᱱ ᱟᱱᱫᱳᱞᱚᱱ ᱯᱩᱨᱟᱹ ᱡᱷᱟᱲᱠᱷᱚᱸᱰ ᱨᱮ ᱧᱮᱞᱚᱜ ᱠᱟᱱ, ᱡᱚᱛᱚ ᱠᱷᱚᱱ ᱢᱟᱨᱟᱝ ᱠᱟᱛᱷᱟ ᱠᱟᱱᱟ ᱵᱚᱞᱮ ᱩᱱᱠᱩ ᱵᱤᱫᱷᱟᱭᱚᱠ, 81 ᱵᱤᱫᱷᱟᱭᱚᱠ ᱨᱮ ᱠᱚᱢ ᱥᱮ ᱠᱚᱢ ᱵᱚᱱ ᱧᱮᱞ ᱠᱮᱭᱟ ᱢᱤᱫᱴᱮᱱ ᱞᱚᱵᱤᱱ ᱵᱟᱵᱟ ᱜᱮ ᱠᱚᱢ ᱥᱮ ᱠᱚᱢ ᱯᱩᱨᱟᱹ ᱡᱷᱟᱲᱠᱷᱚᱸᱰ ᱯᱚᱱᱚᱛ ᱨᱮ ᱢᱤᱫᱴᱮᱱ ᱱᱮᱛᱨᱚ ᱫᱟᱫᱟ ᱟᱨ ᱵᱤᱫᱷᱟᱭᱚᱠ ᱛᱷᱤᱨ ᱜᱮ ᱢᱮᱱᱟᱜ ᱠᱚᱣᱟ᱾ ᱞᱮᱠᱤᱱ ᱚᱠᱟᱴᱟᱜ ᱢᱩଭᱢᱮᱱᱴ ᱢᱮᱱᱟᱜ ᱯᱩᱨᱟᱹ ᱡᱷᱟᱲᱠᱷᱚᱸᱰ ᱨᱮ, ᱥᱮ ᱥᱟᱱᱛᱟᱲ ᱯᱟᱨᱜᱟᱱᱟ ᱫᱤᱥᱚᱢ ᱵᱚ ᱢᱮᱱ ᱠᱮ, ᱥᱮ ᱪᱷᱳᱴᱟᱱᱟᱜᱽᱯᱩᱨ ᱵᱚ ᱢᱮᱱ ᱠᱮ, ᱥᱮ ᱯᱟᱞᱟᱢᱩ ᱵᱚ ᱢᱮᱱ ᱠᱮ, ᱵᱚᱞᱮ ᱠᱩᱞ ᱢᱤᱞᱟ ᱠᱮ ᱠᱚᱞᱦᱟᱱ ᱵᱚ ᱢᱮᱱ ᱠᱮ, ᱠᱩᱞ ᱢᱤᱞᱟ ᱠᱮ ᱵᱚ ᱧᱮᱞ ᱠᱮᱭᱟ ᱚᱠᱟᱴᱟᱜ ᱢᱩଭᱢᱮᱱᱴ ᱠᱟᱱ, ᱢᱮᱱ ᱠᱮᱭᱟ ᱠᱚ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱩ ᱠᱚ ᱛᱟᱦᱮᱸ ᱠᱟᱱ, ᱵᱤᱨ ᱥᱟᱹᱦᱤᱫ ᱠᱚ ᱛᱟᱦᱮᱸ ᱠᱟᱱ, ᱡᱷᱟᱲᱠᱷᱚᱸᱰ ᱫᱚ ᱢᱤᱫᱴᱮᱱ ᱱᱚᱝᱠᱟᱱ ᱫᱤᱥᱚᱢ ᱠᱟᱱᱟ ᱚᱠᱟᱴᱟᱜ ᱦᱟᱢᱮᱥᱟ ᱟᱱᱫᱳᱞᱚᱱ ᱦᱩᱭ ᱠᱟᱱᱟ᱾ ᱟᱨ ᱟᱱᱫᱳᱞᱚᱱ ᱵᱟᱫ ᱜᱮ ᱡᱷᱟᱲᱠᱷᱚᱸᱰ ᱫᱤᱥᱚᱢ ᱦᱚᱸᱵᱚ ᱧᱟᱢ ᱠᱟᱫᱟ᱾ ᱞᱮᱠᱤᱱ ᱚᱱᱟ ᱚᱵᱚᱥᱛᱷᱟ ᱨᱮᱜᱮ ᱛᱮᱦᱮᱧ ᱦᱚᱲ, ᱪᱟᱦᱮ ᱥᱳᱥᱟᱞ ᱢᱤᱰᱤᱭᱟ ᱨᱮᱱᱟᱜ ᱵᱷᱩᱢᱤᱠᱟ ᱠᱟᱱ, ᱥᱮ ᱛᱮᱦᱮᱧ ᱞᱮᱠᱟ ᱫᱤᱱ ᱨᱮᱵᱚᱱ ᱧᱮᱞ ᱠᱮᱫ, ᱛᱮᱦᱮᱧ ᱟᱭᱢᱟ ᱨᱚᱠᱚᱢ ᱛᱮ ᱛᱮᱦᱮᱧ ᱦᱚᱲ ᱠᱚ ᱡᱟᱜᱣᱟᱨ ᱤᱫᱤᱭᱮᱱᱟ᱾ ᱟᱨ ᱦᱚᱲ ᱠᱚ ᱵᱩᱡᱷᱟᱹᱣ ᱫᱟ ᱛᱮᱦᱮᱧ ᱞᱮᱠᱟ ᱫᱤᱱ ᱨᱮ ᱡᱷᱟᱲᱠᱷᱚᱸᱰ ᱛᱮᱦᱮᱧ 22 ᱵᱚᱪᱷᱚᱨ ᱦᱩᱭᱩᱜ ᱞᱟᱹᱜᱤᱫ ᱦᱟᱸᱜ, ᱞᱮᱠᱤᱱ ᱢᱮᱱᱦᱚᱸ ᱮᱱᱦᱚᱸ ᱱᱤᱭᱟᱹ ᱚᱠᱟᱴᱟᱜ ᱢᱩᱫᱽᱫᱟ ᱠᱟᱱ, ᱡᱷᱟᱲᱠᱷᱚᱸᱰ 15 ᱱᱚᱵᱷᱮᱢᱵᱚᱨ 2000 ᱠᱷᱚᱱ ᱵᱷᱮᱜᱟᱨ ᱵᱟᱫ ᱦᱚᱸ ᱱᱤᱛ ᱦᱟᱹᱵᱤᱡ ᱛᱮ ᱱᱤᱭᱳᱡᱚᱱ ᱱᱤᱛᱤ ᱵᱟᱝ ᱞᱟᱹᱜᱩ ᱟᱠᱟᱱᱟ, ᱥᱮ ᱥᱛᱷᱟᱱᱤᱭ ᱱᱤᱛᱤ, ᱥᱮ ᱵᱚᱱ ᱢᱮᱱ ᱠᱮ ᱯᱤ ᱯᱮᱥᱟ ᱮᱠᱴ ᱦᱚᱸ ᱱᱤᱛᱚᱜ ᱵᱚᱞᱮ ᱱᱚᱰᱮ ᱫᱩᱢᱠᱟ ᱪᱷᱮᱛᱨᱚ ᱥᱮ ᱥᱟᱱᱛᱷᱟᱞ ᱯᱟᱨᱜᱟᱱᱟ ᱪᱷᱮᱛᱨᱚ ᱨᱮ 13 ᱡᱤᱞᱟ ᱢᱮᱱᱟᱜᱼᱟ ᱯᱤ ᱯᱮᱥᱟ ᱮᱠᱴ ᱚᱱᱛᱚᱨᱜᱚᱛ, ᱡᱚᱵᱠᱤ ᱱᱤᱭᱚᱢᱟᱵᱚᱞᱤ ᱠᱟᱱᱟ 1996 ᱮᱠᱴ, 96 ᱠᱮ ᱛᱚᱦᱚᱛ ᱵᱚᱞᱮ ᱱᱚᱰᱮ ᱫᱚ ᱯᱚᱧᱪᱟᱭᱮᱛ ᱪᱩᱱᱟᱣ ᱫᱚ ᱦᱩᱭᱩᱜ ᱞᱟᱹᱜᱤᱫ ᱫᱚ ᱵᱟᱝ ᱠᱟᱱᱟ᱾ ᱱᱚᱰᱮ ᱱᱚᱝᱠᱟ ᱡᱮ ᱥᱟᱢᱟᱡᱤᱠ ᱯᱚᱨᱚᱢᱯᱚᱨᱟ ᱵᱮᱵᱚᱥᱛᱷᱟ ᱠᱟᱱ, ᱩᱱᱠᱩ ᱜᱮ ᱱᱚᱰᱮ ᱠᱚ ᱥᱟᱥᱚᱱ ᱵᱮᱵᱚᱥᱛᱷᱟ ᱠᱚ, ᱯᱟᱨᱚᱢᱯᱚᱨᱤᱠ ᱵᱮᱵᱚᱥᱛᱷᱟ ᱠᱚ ᱪᱟᱞᱟᱣᱟ᱾ ᱞᱮᱠᱤᱱ ᱥᱚᱨᱠᱟᱨ ᱦᱚᱸ ᱚᱱᱟ ᱯᱨᱚᱛᱤ ᱛᱮ ᱱᱚᱡᱚᱨ ᱵᱟᱹᱱᱩᱜ ᱛᱟᱭᱟ᱾ ᱟᱨ ᱱᱤᱭᱟᱹ ᱫᱷᱟᱣ ᱦᱚᱸ ᱵᱟᱝ ᱦᱩᱭ ᱞᱮᱱᱟ, ᱱᱤᱭᱟᱹ ᱫᱷᱟᱣ ᱦᱚᱸ ᱛᱚ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱱᱤᱭᱟᱹ ᱫᱷᱟᱣ ᱦᱚᱸ ᱚᱱᱟ ᱠᱟᱛᱷᱟ ᱵᱟᱝ ᱦᱩᱭ ᱞᱮᱱᱟ᱾ ᱚᱱᱟ ᱞᱟᱹᱜᱤᱫ ᱛᱮ ᱢᱟᱦᱟ ᱢᱟᱹᱦᱤᱛ ᱠᱚ ᱩᱪᱷᱟᱹᱱ ᱮᱱᱟ, ᱯᱩᱱᱭᱟᱹ ᱪᱚᱨᱚᱱ ᱨᱮ ᱵᱟᱪᱷᱱᱟᱣ ᱦᱩᱭᱩᱜ ᱠᱟᱱᱟ, 14, 19, ᱟᱨ ᱤᱱᱟᱹ ᱛᱟᱭᱚᱢ ᱛᱮᱵᱚᱱ ᱧᱮᱞ ᱠᱷᱟᱱ ᱫᱚ 24 ᱟᱨ 27, ᱱᱚᱣᱟ ᱦᱩᱭᱩᱜ ᱠᱟᱱᱟ ᱰᱮᱴ ᱠᱚ᱾ ᱟᱨ ᱱᱚᱜᱼᱚᱭ ᱱᱚᱣᱟ ᱡᱟᱦᱟᱸ ᱛᱟᱹᱨᱤᱠᱷ ᱢᱮᱱᱟᱜᱼᱟ, ᱱᱚᱣᱟ ᱢᱟᱹᱦᱤᱛ ᱢᱮᱱᱟᱜᱼᱟ, ᱱᱚᱜᱼᱚᱭ ᱱᱚᱣᱟ ᱨᱮᱜᱮ ᱵᱟᱪᱷᱱᱟᱣ ᱦᱩᱭᱩᱜᱼᱟ, ᱱᱚᱣᱟ ᱩᱪᱷᱟᱹᱱ ᱨᱮᱱᱟᱜ᱾ ᱢᱮᱱᱫᱚ ᱱᱤᱭᱟᱹ ᱫᱷᱟᱣ ᱦᱚᱸ ᱦᱚᱲ ᱠᱚᱣᱟᱜ ᱡᱟᱦᱟᱸ ᱫᱟᱹᱵᱤ ᱠᱟᱱᱟ, ᱱᱚᱣᱟ ᱛᱟᱦᱮᱸ ᱫᱚᱦᱚᱭᱮᱱᱟ, ᱯᱟᱞᱮᱱ ᱟᱨ 5 ᱥᱮᱨᱢᱟ ᱫᱷᱟᱹᱵᱤᱡ ᱛᱟᱺᱜᱤ ᱦᱩᱭ ᱟᱠᱚᱣᱟ, ᱪᱮᱫᱟᱜ ᱥᱮ ᱱᱚᱣᱟ ᱤᱫᱤ ᱠᱟᱛᱮᱫ ᱢᱟ ᱚᱠᱟ ᱞᱮᱠᱟᱱ ᱠᱟᱛᱷᱟ ᱦᱚᱸ ᱵᱟᱝ ᱦᱮᱡ ᱮᱱᱟ, ᱥᱚᱡᱷᱮ ᱢᱚᱰᱮᱞ ᱠᱳᱰ ᱚᱯᱷ ᱠᱚᱱᱰᱟᱠᱴ ᱦᱮᱡ ᱮᱱᱟ᱾ ᱢᱮᱱᱠᱷᱟᱱ ᱫᱚ ᱱᱤᱭᱟᱹ ᱫᱷᱟᱣ ᱢᱟ ᱵᱟᱪᱷᱱᱟᱣ ᱦᱩᱭᱩᱜ ᱜᱮᱭᱟ᱾ ᱱᱤᱛᱚᱜ ᱚᱠᱟᱴᱟᱜ ᱚᱵᱚᱥᱛᱷᱟ ᱠᱟᱱ, ᱥᱚᱨᱠᱟᱨ ᱯᱩᱨᱱ ᱨᱩᱯ ᱛᱮ ᱦᱩᱫᱤᱥ ᱞᱮᱠ ᱛᱟᱦᱮᱸ ᱠᱟᱱ ᱛᱟᱭᱟ᱾ ᱚᱱᱟ ᱯᱤ ᱯᱮᱥᱟ ᱮᱠᱴ ᱪᱷᱮᱛᱨᱚ ᱨᱮᱫᱚ ᱠᱚᱢ ᱥᱮ ᱠᱚᱢ ᱪᱩᱱᱟᱣ ᱵᱟᱝ ᱦᱩᱭᱩᱜ ᱞᱮᱠ ᱠᱟᱱᱟ, ᱞᱮᱠᱤᱱ ᱥᱚᱨᱠᱟᱨ ᱚᱱᱟ ᱦᱚᱸᱭ ᱮᱲᱮ ᱠᱮᱫ ᱠᱚᱣᱟ ᱛᱤᱦᱤᱧ᱾ ᱚᱱᱟ ᱛᱟᱨᱟ ᱚᱠᱟᱴᱟᱜ ᱛᱟᱨᱟ ᱥᱟᱢᱟᱡᱤᱠ ᱥᱚᱝᱜᱚᱴᱷᱚᱱ ᱢᱮᱱᱟᱜ ᱠᱚ ᱥᱮ ᱨᱟᱡᱽᱱᱤᱛᱤᱠ ᱥᱚᱝᱜᱚᱴᱷᱚᱱ ᱢᱮᱱᱟᱜ ᱠᱚ, ᱛᱤᱦᱤᱧ ᱵᱚᱨᱛᱚᱢᱟᱱ ᱵᱤᱫᱷᱟᱭᱚᱠ ᱵᱟᱠᱚ ᱨᱚᱲ ᱮᱫᱟ, ᱚᱱᱟ ᱛᱚ ᱦᱤᱡᱩᱜ ᱛᱮ ᱫᱤᱱ ᱨᱮ ᱱᱩᱠᱩ ᱟᱹᱰᱤ ᱢᱟᱨᱟᱝ ᱢᱤᱫᱴᱮᱱ ᱵᱟᱠᱚ ᱢᱮᱱᱟ ᱵᱚᱞᱮ ᱱᱚᱰᱮᱱᱟᱜ ᱡᱚᱱᱛᱟ ᱢᱟᱫᱷᱭᱚᱢ ᱛᱮ ᱟᱹᱰᱤ ᱢᱟᱨᱟᱝ ᱠᱩᱠᱞᱤ ᱦᱩᱭᱩᱜᱼᱟ, ᱵᱚᱞᱮ ᱟᱯᱮ ᱵᱤᱫᱷᱟᱱ ᱥᱚᱵᱷᱟ ᱨᱮᱯᱮ ᱪᱟᱞᱟᱣᱱᱟ, ᱵᱤᱫᱷᱟᱭᱚᱠ ᱯᱮ ᱛᱟᱦᱮᱸ ᱠᱟᱱᱟ, ᱛᱚᱵᱮ ᱟᱯᱮ ᱥᱚᱫᱚᱱ ᱨᱮ ᱪᱮᱫᱟᱜ ᱵᱟᱯᱮ ᱨᱚᱲ ᱮᱫᱟ? ᱠᱮᱵᱤᱱᱮᱴ ᱨᱮ ᱯᱨᱚᱥᱛᱟᱵ ᱪᱮᱫᱟᱜ ᱯᱮ ᱦᱟᱛᱟᱣ ᱞᱮᱫᱟ? ᱚᱱᱟ ᱤᱭᱟᱹᱛᱮ ᱦᱤᱡᱩᱜ ᱫᱤᱱ ᱨᱮᱫᱚ ᱡᱷᱟᱲᱠᱷᱚᱸᱰ ᱨᱮᱱᱟᱜ ᱯᱚᱨᱤᱫᱨᱤᱥ ᱨᱮ ᱚᱠᱟᱴᱟᱜ ᱨᱟᱡᱽᱱᱤᱛᱤ ᱠᱟᱱ ᱟᱨ ᱚᱱᱟ ᱨᱮᱱᱟᱜ ᱯᱚᱨᱤᱫᱨᱤᱥ ᱫᱚ ᱦᱤᱡᱩᱜ ᱚᱠᱛᱮ ᱨᱮ ᱭᱩᱣᱟ ᱣᱚᱨᱜ, ᱠᱷᱟᱥ ᱠᱟᱨ ᱱᱚᱰᱮ ᱵᱚᱱ ᱧᱮᱞ ᱠᱤ ᱵᱚᱞᱮ ᱪᱷᱟᱛᱨ ᱟᱱᱫᱳᱞᱚᱱ ᱦᱚᱸ ᱢᱟᱫᱷᱭᱚᱢ ᱛᱮᱦᱚᱸ ᱧᱮᱞᱚᱜ ᱠᱟᱱᱟ, ᱱᱚᱰᱮᱱᱟᱜ ᱯᱚᱨᱤᱵᱚᱨᱛᱚᱱ ᱫᱚ ᱟᱹᱰᱤ ᱱᱤᱥᱪᱤᱛ ᱜᱮᱭᱟ᱾ ᱟᱨ ᱱᱚᱰᱮᱱ ᱠᱚ ᱱᱮᱛᱟ, ᱠᱷᱟᱥ ᱠᱟᱨ 81 ᱵᱤᱫᱷᱟᱱ ᱥᱚᱵᱷᱟ ᱨᱮ ᱱᱤᱛᱚᱜ ᱠᱚᱢ ᱥᱮ ᱠᱚᱢ ᱮᱠ ᱵᱤᱫᱷᱟᱭᱚᱠ, ᱚᱠᱚᱭ ᱫᱚ ᱞᱚᱵᱤᱱ ᱵᱟᱵᱟ ᱠᱟᱱᱟ, ᱩᱱᱤ ᱪᱷᱚᱲ ᱠᱟᱛᱮ ᱡᱚᱛᱚ ᱵᱤᱫᱷᱟᱭᱚᱠ ᱱᱤᱛᱚᱜ ᱛᱷᱤᱨ ᱢᱮᱱᱟᱜ ᱠᱚᱣᱟ᱾ ᱥᱟᱱᱛᱟᱲ ᱯᱟᱨᱜᱟᱱᱟ ᱪᱷᱮᱛᱨᱚ ᱨᱮᱱ ᱵᱤᱫᱷᱟᱭᱚᱠ ᱦᱚᱸ ᱢᱮᱱᱟᱜ ᱠᱚᱣᱟ, ᱩᱱᱠᱩ ᱦᱚᱸᱠᱚ ᱛᱷᱤᱨ ᱜᱮᱭᱟ᱾ ᱞᱮᱠᱤᱱ ᱡᱚᱛᱚ ᱦᱚᱲ ᱠᱚ ᱵᱩᱡᱷᱟᱹᱣᱮᱫ ᱜᱮᱭᱟ, ᱦᱤᱡᱩᱜ ᱚᱠᱛᱮ ᱫᱤᱱ ᱚᱠᱟᱴᱟᱜ ᱨᱟᱡᱽᱱᱤᱛᱤ ᱠᱟᱱᱟ ᱥᱮ ᱚᱠᱟᱴᱟᱜ 2024 ᱨᱮ ᱤᱞᱮᱠᱥᱚᱱ ᱢᱮᱱᱟᱜ, ᱚᱱᱟᱨᱮ ᱡᱚᱱᱛᱟ ᱡᱟᱣᱟᱵ ᱠᱚ ᱠᱷᱚᱡᱚᱜᱼᱟ᱾ ᱟᱨ ᱚᱱᱟ ᱡᱟᱣᱟᱵ ᱵᱟᱵᱚ ᱮᱢᱚᱜ ᱠᱷᱟᱡ, ᱛᱚᱵᱮ ᱦᱤᱡᱩᱜ ᱫᱤᱱ ᱨᱮ ᱨᱟᱡᱽᱱᱤᱛᱤ ᱦᱚᱸ ᱢᱩᱥᱠᱤᱞ ᱜᱮᱭᱟ᱾ ᱚᱱᱟ ᱛᱚᱨᱚᱝ ᱟᱹᱰᱤ ᱪᱮᱞᱮᱧᱡᱤᱝ ᱨᱩᱯ ᱛᱮ ᱛᱤᱦᱤᱧ ᱱᱤᱭᱟᱹᱴᱟᱜ ᱠᱟᱛᱷᱟ ᱠᱟᱱᱟ᱾ ᱟᱨ ᱵᱚᱞᱮ ᱦᱚᱲ ᱠᱚ ᱢᱮᱱ ᱮᱫᱟ ᱵᱟᱝ ᱵᱚᱞᱮ 1932 ᱠᱷᱟᱛᱤᱭᱟᱱ ᱨᱮ ᱟᱲᱪᱟᱱ ᱦᱩᱭ ᱫᱟᱲᱮᱭᱟᱜᱼᱟ, ᱞᱮᱠᱤᱱ ᱯᱤ ᱯᱮᱥᱟ ᱮᱠᱴ ᱨᱮᱦᱚᱸ ᱦᱚᱲ ᱠᱚ ᱮᱲᱮ ᱦᱚᱪᱚᱭᱮᱱᱟ, ᱱᱤᱡᱮᱨ ᱱᱤᱛ ᱨᱮᱠᱚ ᱮᱲᱮ ᱦᱚᱪᱚᱭᱮᱱᱟ᱾ ᱚᱱᱟ ᱛᱚᱨᱚᱝ ᱦᱚᱲ ᱠᱚ ᱱᱤᱛ ᱠᱚ ᱡᱩᱢᱤᱫ ᱴᱷᱤᱠ ᱠᱟᱱᱟ᱾ ᱵᱟᱥ ᱱᱤᱛᱚᱜ ᱟᱪᱟᱨ ᱥᱚᱝᱦᱤᱛᱟ ᱞᱟᱹᱜᱩ ᱢᱮᱱᱟᱜ ᱛᱮ ᱱᱤᱭᱟᱹ ᱢᱩᱵᱷᱢᱮᱱᱴ ᱛᱷᱤᱨ ᱢᱮᱱᱟᱜᱼᱟ, ᱞᱮᱠᱤᱱ ᱦᱤᱡᱩᱜ ᱛᱮ ᱫᱤᱱ ᱨᱮ ᱢᱩᱵᱷᱢᱮᱱᱴ ᱟᱨᱦᱚᱸ ᱡᱟᱹᱥᱛᱤ ᱥᱟᱱᱛᱟᱲ ᱯᱟᱨᱜᱟᱱᱟ ᱥᱟᱶᱛᱮ ᱯᱩᱨᱟᱹ ᱡᱷᱟᱲᱠᱷᱚᱸᱰ ᱯᱚᱱᱚᱛ ᱨᱮ ᱧᱮᱞᱚᱜᱼᱟ᱾ ᱮᱠᱟᱞ ᱜᱮ, ᱮᱲᱮ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱮᱲᱮ ᱦᱚᱪᱚ ᱟᱠᱟᱱᱟ ᱠᱚ ᱱᱤᱛᱚᱜ ᱦᱚᱲ ᱢᱮᱱᱛᱮ ᱱᱚᱝᱠᱟ ᱟᱹᱭᱠᱟᱹᱣᱮᱫᱼᱟ ᱠᱚ, ᱱᱚᱣᱟ ᱠᱟᱛᱷᱟ ᱦᱚᱸ ᱪᱚᱱᱫᱨᱚ ᱢᱳᱦᱚᱱ ᱜᱚᱢᱠᱮ ᱞᱟᱹᱭ ᱥᱚᱫᱚᱨᱮᱫᱼᱟᱭ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱢᱟᱲᱟᱝ ᱞᱟᱹᱭᱮᱫ ᱛᱟᱦᱮᱱ ᱠᱚ ᱱᱚᱣᱟ ᱥᱟᱱᱟᱢ ᱠᱤᱪᱷᱩ ᱦᱩᱭᱩᱜᱼᱟ, ᱯᱮᱥᱟ ᱮᱠᱴ ᱨᱮᱱᱟᱜ ᱠᱟᱛᱷᱟ ᱦᱚᱸ ᱡᱟᱦᱟᱸ ᱞᱟᱹᱭ ᱥᱚᱫᱚᱨᱮᱫᱼᱟ, ᱚᱱᱟ ᱠᱚ ᱞᱟᱹᱜᱩᱜᱼᱟ᱾ 13 ᱜᱚᱴᱟᱝ ᱦᱚᱱᱚᱛ ᱢᱮᱱᱟᱜ ᱟᱠᱟᱫᱼᱟ, 24ᱴᱤ ᱠᱷᱚᱱ 13 ᱜᱚᱴᱟᱝ, 13ᱴᱤ ᱡᱟᱦᱟᱸ ᱦᱚᱱᱚᱛ ᱢᱮᱱᱟᱜ ᱟᱠᱟᱫᱼᱟ, ᱚᱱᱟ ᱫᱚ ᱯᱮᱥᱟ ᱮᱠᱴ ᱚᱱᱛᱚᱨᱜᱚᱛ ᱦᱤᱡᱩᱜᱼᱟ, ᱯᱟᱸᱪᱣᱤ ᱚᱱᱩᱥᱩᱪᱤ ᱨᱮᱱᱟᱜ ᱯᱩᱨᱟᱹ ᱦᱚᱱᱚᱛ ᱠᱟᱱᱟ ᱡᱷᱟᱲᱠᱷᱚᱸᱰ ᱯᱚᱱᱚᱛ ᱨᱮ᱾ ᱢᱮᱱᱠᱷᱟᱱ ᱠᱟᱛᱷᱟ ᱦᱩᱭᱩᱜ ᱠᱟᱱᱟ, ᱱᱚᱣᱟ ᱠᱚᱫᱚ ᱪᱮᱫᱟᱜ ᱵᱟᱝ ᱦᱩᱭᱩᱜ ᱠᱟᱱᱟ? ᱚᱱᱠᱟ ᱠᱷᱟᱱ ᱫᱚ ᱠᱟᱛᱷᱟ ᱡᱩᱫᱤ ᱥᱚᱨᱠᱟᱨᱮ ᱢᱟᱱᱟᱣ ᱵᱟᱛᱟᱣ ᱞᱮᱠᱷᱟᱱ ᱫᱚ ᱠᱤᱪᱷᱤ ᱜᱟᱱ ᱪᱷᱚᱲᱮ ᱢᱚᱲᱮ ᱠᱟᱛᱷᱟ ᱦᱚᱸ ᱨᱟᱠᱟᱵ ᱞᱮᱱ ᱛᱟᱦᱮᱸᱫ, ᱱᱚᱣᱟ ᱠᱚᱨᱮ ᱵᱟᱪᱷᱱᱟᱣ ᱟᱞᱚ ᱦᱩᱭᱩᱜ ᱢᱟ᱾ ᱢᱮᱱᱠᱷᱟᱱ ᱱᱚᱣᱟ ᱥᱟᱱᱟᱢᱟᱜ ᱠᱟᱛᱷᱟ ᱠᱚᱫᱚ ᱠᱟᱛᱷᱟ ᱨᱮᱜᱮ ᱛᱟᱦᱮᱸ ᱫᱚᱦᱚ ᱟᱠᱟᱱᱟ᱾ ᱟᱨ ᱱᱚᱣᱟ ᱤᱫᱤ ᱠᱟᱛᱮᱫ ᱮᱴᱠᱮᱴᱚᱬᱮ ᱫᱷᱤᱱᱟᱹᱝ ᱵᱤᱫᱟᱹᱞ ᱛᱮ ᱯᱟᱞᱮ ᱦᱩᱭ ᱫᱟᱲᱮᱭᱟᱜᱼᱟ, ᱱᱤᱛᱚᱜ ᱫᱚ ᱦᱩᱭᱩᱜ ᱨᱮᱱᱟᱜ ᱵᱟᱹᱱᱩᱜᱼᱟ, ᱪᱮᱫᱟᱜ ᱥᱮ ᱢᱚᱰᱮᱞ ᱠᱳᱰ ᱚᱯᱷ ᱠᱚᱱᱰᱟᱠᱴ ᱞᱟᱹᱜᱩ ᱩᱛᱟᱹᱨ ᱟᱠᱟᱱᱟ᱾ ᱢᱮᱱᱠᱷᱟᱱ ᱡᱤᱨᱟᱹᱣ ᱨᱮᱱᱟᱜ ᱚᱠᱛᱚ ᱦᱚᱸ ᱦᱩᱭ ᱟᱠᱟᱱᱟ᱾ ᱛᱤᱱ ᱡᱚᱠᱷᱚᱱ ᱡᱤᱨᱟᱹᱣ ᱛᱟᱭᱚᱢ ᱤᱧ ᱨᱩᱣᱟᱹᱲᱟ, ᱩᱱ ᱡᱚᱠᱷᱚᱱ ᱜᱟᱞᱢᱟᱨᱟᱣ ᱦᱩᱭᱩᱜᱼᱟ᱾ ᱥᱴᱨᱮᱴᱮᱡᱤ ᱤᱫᱤ ᱠᱟᱛᱮᱫ ᱢᱟ ᱜᱟᱞᱢᱟᱨᱟᱣ ᱦᱩᱭᱱᱟ, ᱡᱩᱢᱤᱫ ᱤᱫᱤ ᱠᱟᱛᱮᱫ ᱢᱟ ᱜᱟᱞᱢᱟᱨᱟᱣ ᱦᱩᱭᱱᱟ, ᱢᱮᱱᱠᱷᱟᱱ ᱥᱟᱢᱟᱡᱤᱠ ᱜᱚᱱᱚᱴᱷᱚᱱ ᱠᱚᱣᱟᱜ ᱱᱚᱰᱮ ᱛᱤᱱᱟᱹᱜ ᱠᱟᱹᱢᱤ ᱢᱮᱱᱟᱜ ᱟᱠᱟᱫᱼᱟ, ᱱᱚᱜᱼᱚᱭ ᱱᱚᱣᱟ ᱤᱫᱤ ᱠᱟᱛᱮᱫ ᱜᱟᱞᱢᱟᱨᱟᱣ᱾ ᱦᱩᱰᱤᱧ ᱢᱟᱪᱷᱟ ᱡᱤᱨᱟᱹᱣ᱾ ᱡᱟᱦᱟᱸ ᱛᱤᱱ ᱡᱚᱠᱷᱚᱱ ᱢᱤᱫᱴᱟᱝ ᱢᱟᱨᱟᱝ ᱦᱩᱞ ᱦᱩᱭᱩᱜᱼᱟ, ᱡᱟᱦᱟᱸ ᱛᱤᱱ ᱡᱚᱠᱷᱚᱱ ᱢᱤᱫᱴᱟᱝ ᱢᱟᱨᱟᱝ ᱫᱟᱹᱵᱤ ᱛᱟᱦᱮᱱᱟ, ᱚᱱᱟ ᱚᱠᱛᱚ ᱨᱮᱫᱚ ᱡᱟᱦᱟᱸ ᱛᱤᱱᱟᱹᱜ ᱨᱟᱡᱽᱟᱹᱨᱤ ᱜᱚᱱᱚᱴᱷᱚᱱ ᱢᱮᱱᱟᱜ ᱠᱚᱣᱟ, ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱥᱟᱶᱛᱟᱹᱨᱤ ᱜᱚᱱᱚᱴᱷᱚᱱ ᱠᱚ ᱢᱮᱱᱟᱜ ᱠᱚᱣᱟ, ᱥᱚᱢᱟᱡᱽ ᱨᱮᱱᱟᱜ ᱡᱟᱦᱟᱸ ᱛᱤᱱᱟᱹᱜ ᱜᱚᱱᱚᱴᱷᱚᱱ ᱠᱚ ᱢᱮᱱᱟᱜᱼᱟ, ᱩᱱᱠᱩ ᱠᱚᱦᱚᱸ ᱥᱟᱢᱟᱝ ᱨᱮᱠᱚ ᱦᱤᱡᱩᱜᱼᱟ᱾ ᱟᱨ ᱩᱱᱠᱩ ᱠᱚ ᱯᱟᱥᱴᱟ ᱥᱮᱱ ᱠᱷᱚᱱ ᱜᱮ ᱩᱱᱟᱹᱜ ᱟᱠᱚᱣᱟᱜ ᱢᱤᱫ ᱞᱮᱠᱟᱛᱮ ᱡᱩᱢᱤᱫ ᱫᱟᱲᱮ ᱦᱚᱸ ᱛᱟᱦᱮᱸ ᱠᱚᱜᱼᱟ, ᱟᱠᱚᱣᱟᱜ ᱜᱚᱲᱚ ᱥᱚᱯᱚᱦᱚᱫ ᱚᱱᱠᱟ ᱜᱮ ᱛᱟᱦᱮᱸ ᱠᱚᱜᱼᱟ᱾ ᱱᱚᱜᱼᱚᱭ ᱱᱟ ᱢᱤᱫᱴᱟᱝ ᱢᱟᱨᱟᱝ ᱠᱟᱛᱷᱟ ᱠᱟᱱᱟ᱾ ᱱᱚᱣᱟ ᱤᱫᱤ ᱠᱟᱛᱮ ᱞᱟᱹᱭ ᱠᱷᱟᱱ ᱫᱚ, ᱡᱩᱫᱤ ᱞᱟᱹᱭ ᱦᱩᱭᱩᱜᱼᱟ, ᱱᱚᱣᱟ ᱡᱟᱭᱜᱟ ᱨᱮ ᱛᱤᱧ ᱡᱚᱠᱷᱚᱱ ᱞᱚᱵᱤᱱ ᱦᱮᱢᱵᱨᱚᱢ ᱜᱚᱢᱠᱮ ᱪᱷᱩᱴᱟᱹᱣ ᱠᱟᱱᱟ, ᱱᱚᱣᱟ ᱫᱚ ᱟᱡᱟᱜ ᱪᱷᱩᱴᱟᱹᱣ ᱥᱟᱶ ᱥᱟᱶᱛᱮ ᱮᱴᱟᱜ ᱦᱚᱲ ᱠᱚᱣᱟᱜ ᱦᱚᱸ ᱥᱚᱯᱚᱦᱚᱫ ᱢᱮᱱᱟᱜ ᱟᱠᱟᱫ᱾ ᱢᱮᱱᱠᱷᱟᱱ ᱡᱟᱦᱟᱸ ᱛᱤᱱᱟᱹᱜ ᱜᱮ ᱥᱟᱢᱟᱡᱤᱠ ᱜᱚᱱᱚᱴᱷᱚᱱ ᱢᱮᱱᱟᱜ ᱠᱚᱣᱟ ᱥᱚᱢᱟᱡᱽ ᱨᱤᱱ, ᱩᱱᱠᱩ ᱠᱚᱣᱟᱜ ᱱᱚᱰᱮ ᱪᱮᱫ ᱞᱮᱠᱟᱱ ᱨᱳᱞ ᱦᱩᱭ ᱫᱟᱲᱮᱭᱟᱜᱼᱟ, ᱩᱱᱠᱩ ᱠᱚ ᱱᱤᱛᱚᱜ ᱫᱷᱟᱹᱵᱤᱡ ᱛᱮ ᱛᱤᱱᱟᱹᱜ ᱥᱩᱨ ᱟᱠᱟᱱᱟ ᱠᱚ, ᱵᱟᱠᱚ ᱥᱩᱨ ᱟᱠᱟᱱᱟ ᱠᱚ, ᱚᱱᱟ ᱤᱫᱤ ᱠᱟᱛᱮ ᱵᱟᱝ ᱧᱮᱞ ᱟᱠᱟᱱᱟ᱾ ᱱᱚᱜᱼᱚᱭ ᱱᱚᱣᱟ ᱦᱩᱞᱥᱟᱹᱭ ᱥᱟᱞᱟᱜ ᱛᱤᱱᱟᱹᱜ ᱠᱚ ᱡᱚᱲᱟᱣ ᱟᱠᱟᱱᱟ, ᱚᱱᱟ ᱵᱟᱝ ᱧᱮᱞ ᱟᱠᱟᱱᱟ᱾ ᱛᱚ ᱨᱳᱞ ᱪᱮᱫ ᱦᱩᱭᱩᱜᱼᱟ ᱡᱟᱦᱟᱸ ᱛᱤᱱᱟᱹᱜ ᱥᱟᱢᱟᱡᱤᱠ ᱜᱚᱱᱚᱴᱷᱚᱱ ᱠᱚᱣᱟᱜ ᱱᱚᱣᱟ ᱠᱷᱟᱹᱛᱤᱭᱟᱱ ᱟᱫᱷᱟᱨᱤᱛ ᱨᱮᱱᱟᱜ ᱡᱟᱦᱟᱸ ᱥᱛᱷᱟᱱᱤᱭᱚ ᱱᱤᱛᱤ, ᱱᱚᱣᱟ ᱞᱟᱹᱲᱦᱟᱹᱭ ᱨᱮ? ᱱᱤᱛ ᱚᱠᱟᱴᱟᱜ ᱞᱟᱹᱲᱦᱟᱹᱭ ᱠᱟᱱ, ᱠᱷᱟᱹᱛᱤᱭᱟᱱᱤ ᱞᱟᱹᱲᱦᱟᱹᱭ ᱠᱟᱱ, ᱚᱱᱟ ᱠᱷᱟᱹᱛᱤᱭᱟᱱᱤ ᱞᱟᱹᱲᱦᱟᱹᱭ ᱨᱮ ᱵᱤᱥᱮᱥ ᱠᱚᱨᱮ ᱥᱟᱢᱟᱡᱤᱠ ᱥᱚᱝᱜᱚᱴᱷᱚᱱ ᱠᱚ ᱚᱠᱟᱴᱟᱜ ᱵᱷᱩᱢᱤᱠᱟ ᱠᱟᱱ, ᱟᱹᱰᱤ ᱥᱚᱠᱟᱨᱟᱛᱢᱚᱠ ᱜᱮᱭᱟ ᱯᱩᱨᱟᱹ ᱡᱷᱟᱲᱠᱷᱚᱸᱰ ᱨᱮ᱾ ᱟᱨ ᱵᱚᱱ ᱧᱮᱞ ᱠᱮᱭᱟ ᱱᱤᱛ ᱚᱠᱛᱮ ᱨᱮ, ᱱᱤᱛ ᱦᱟᱹᱵᱤᱡ ᱛᱮ ᱚᱠᱟᱴᱟᱜ ᱢᱩᱵᱷᱢᱮᱱᱴ ᱦᱩᱭᱟ, ᱱᱤᱛ ᱦᱟᱹᱵᱤᱡ ᱛᱮ ᱚᱱᱟ ᱯᱩᱨᱟᱹ ᱡᱷᱟᱲᱠᱷᱚᱸᱰ ᱨᱮᱵᱚᱱ ᱧᱮᱞᱟ ᱥᱟᱢᱟᱡᱤᱠ ᱥᱚᱝᱜᱚᱴᱷᱚᱱ ᱢᱟᱫᱷᱭᱚᱢ ᱛᱮ, ᱚᱱᱟ ᱵᱚᱱ ᱧᱮᱞ ᱠᱮᱭᱟ ᱵᱚᱞᱮ ᱚᱠᱟᱴᱟᱜ ᱥᱟᱢᱟᱡᱤᱠ ᱥᱚᱝᱜᱚᱴᱷᱚᱱ ᱯᱩᱨᱟᱹ ᱟᱹᱛᱩ ᱜᱟᱶᱛᱟ ᱦᱟᱹᱵᱤᱡ ᱜᱮ ᱥᱤᱢᱤᱛ ᱛᱟᱦᱮᱸ ᱠᱟᱱ᱾ ᱟᱨ ᱠᱷᱟᱥ ᱠᱟᱨ ᱵᱚᱱ ᱧᱮᱞ ᱠᱮᱭᱟ ᱱᱚᱰᱮ ᱥᱤᱫᱟᱹ ᱠᱟᱹᱱᱦᱩ ᱪᱟᱸᱫᱽ ᱵᱷैᱨᱚᱵ ᱨᱮᱱ ᱵᱚᱝᱥᱚᱡᱽ ᱚᱠᱚᱭ ᱫᱚ ᱢᱚᱱᱰᱚᱞ ᱢᱩᱨᱢᱩ ᱛᱟᱠᱚᱣᱟᱜ ᱱᱮᱛᱨᱚᱛᱛᱚ ᱨᱮᱦᱚᱸ ᱮᱸᱰᱮ ᱟᱰᱮ ᱯᱟᱥᱮ ᱛᱤᱱᱟᱹᱜ ᱢᱮᱱᱟᱜ ᱠᱚ, ᱟᱭᱢᱟ ᱥᱟᱢᱟᱡᱤᱠ ᱥᱚᱝᱜᱚᱴᱷᱚᱱ ᱥᱤᱫᱩ ᱠᱟᱹᱱᱦᱩ ᱧᱩᱛᱩᱢ ᱛᱮ ᱵᱮᱱᱟᱣ ᱠᱟᱱᱟ, ᱩᱱᱠᱩ ᱦᱚᱸ ᱥᱟᱢᱟᱡᱤᱠ ᱥᱚᱝᱜᱚᱴᱷᱚᱱ ᱦᱚᱸ ᱛᱮᱦᱮᱧ ᱠᱚ ᱡᱚᱯᱲᱟᱣ ᱠᱟᱱᱟ᱾ ᱟᱨ ᱥᱟᱶ ᱥᱟᱶᱛᱮ ᱩᱱᱠᱩᱣᱟᱜ ᱦᱚᱸ ᱢᱤᱫᱴᱮᱱ ᱜᱮ, ᱵᱚᱞᱮ ᱩᱱᱠᱩᱣᱟᱜ ᱜᱮ ᱢᱤᱫᱴᱮᱱ, ᱥᱟᱶ ᱥᱟᱶᱛᱮ ᱱᱩᱠᱩ ᱥᱟᱢᱟᱡᱤᱠ ᱥᱚᱝᱜᱚᱴᱷᱚᱱ ᱥᱟᱶ ᱱᱮᱛᱨᱤᱛᱵ ᱟᱹᱰᱤ ᱢᱚᱡᱽ ᱟᱛᱳ ᱥᱟᱶ ᱥᱟᱶᱛᱮ ᱵᱚᱱ ᱧᱮᱞ ᱠᱮᱭᱟ ᱢᱤᱫᱴᱮᱱ ᱛᱮᱦᱮᱧ ᱢᱟᱹᱡᱷᱤ ᱦᱟᱲᱟᱢ ᱦᱚᱸ ᱛᱮᱦᱮᱧ ᱟᱛᱳ ᱨᱮᱱ ᱜᱚᱰᱮᱛ ᱯᱟᱨᱟᱱᱤᱠ ᱟᱛᱳ ᱢᱚᱬᱮ ᱦᱚᱲ ᱦᱚᱸ ᱛᱮᱦᱮᱧ ᱟᱛᱳ ᱟᱛᱳ ᱨᱮ ᱯᱩᱛᱞᱟ ᱠᱚ ᱫᱚᱦᱚᱱ ᱫᱟ᱾ ᱟᱨ ᱢᱤᱫᱴᱮᱡ ᱵᱤᱨᱳᱫᱷ ᱠᱚ ᱯᱨᱚᱫᱚᱨᱥᱚᱱ ᱫᱟ, ᱵᱟᱝ ᱥᱚᱨᱠᱟᱨ ᱚᱠᱚᱭ ᱠᱚᱢᱤᱴᱢᱮᱱᱴ ᱨᱮ ᱟᱵᱚ ᱥᱟᱶᱛᱮ ᱤᱞᱮᱠᱥᱚᱱ ᱞᱟᱦᱟᱨᱮ ᱚᱱᱟ ᱵᱟᱥᱛᱚᱵ ᱨᱮᱵᱚᱱ ᱮᱲᱮ ᱦᱚᱪᱚᱭᱮᱱᱟ᱾ ᱚᱱᱟ ᱛᱩᱨᱟᱹᱝ ᱥᱟᱢᱟᱡᱤᱠ ᱥᱚᱝᱜᱚᱴᱷᱚᱱ ᱥᱟᱶ ᱥᱟᱶᱛᱮ ᱢᱟᱹᱡᱷᱤ ᱦᱟᱲᱟᱢ, ᱜᱚᱰᱮᱛ ᱯᱟᱨᱟᱱᱤᱠ, ᱟᱛᱳ ᱢᱟᱹᱡᱷᱤ ᱦᱟᱲᱟᱢ, ᱠᱷᱟᱥ ᱠᱟᱨ ᱵᱚᱱ ᱧᱮᱞ ᱠᱮᱭᱟ ᱡᱚᱱᱯᱨᱚᱛᱤᱱᱤᱫᱷᱤ ᱠᱚ ᱛᱟᱦᱮᱸ ᱠᱟᱱ, ᱩᱱᱠᱩ ᱦᱚᱸ ᱢᱤᱫᱴᱮᱱ ᱟᱲᱟᱝ ᱠᱟᱱ ᱛᱟᱠᱚᱣᱟ ᱥᱮ ᱩᱱᱠᱩ ᱦᱚᱸ ᱢᱤᱫᱴᱮᱱ ᱞᱟᱹᱲᱦᱟᱹᱭ ᱠᱟᱱ ᱛᱟᱠᱚᱣᱟ, ᱵᱟᱝ ᱵᱚᱞᱮ ᱚᱠᱟᱴᱟᱜ ᱯᱮᱦᱪᱟᱱ ᱠᱟᱱ ᱚᱱᱟ ᱫᱚ ᱧᱟᱢ ᱞᱮᱠ ᱠᱟᱱᱟ᱾ ᱪᱮᱫᱟᱜ ᱵᱚᱞᱮ ᱦᱤᱡᱩᱜ ᱛᱮ ᱫᱤᱱ ᱚᱠᱟᱴᱟᱜ ᱵᱷᱚᱵᱤᱥᱥᱚ ᱠᱟᱱ, ᱚᱠᱟᱴᱟᱜ ᱜᱤᱫᱽᱨᱟᱹ ᱠᱚ ᱯᱟᱲᱦᱟᱣ ᱞᱮᱠᱷᱟᱜ ᱠᱟᱱ ᱛᱮᱦᱮᱧ ᱵᱚᱱ, ᱟᱨ ᱩᱱᱠᱩᱣᱟᱜ ᱠᱚᱢ ᱥᱮ ᱠᱚᱢ ᱵᱷᱚᱵᱤᱥᱥᱚ ᱩᱡᱽᱡᱚᱞ ᱛᱟᱦᱮᱱ᱾ ᱟᱨ ᱠᱷᱟᱥ ᱠᱟᱨ ᱵᱚᱱ ᱧᱮᱞ ᱠᱮᱭᱟ ᱛᱮᱦᱮᱧ ᱱᱚᱰᱮ ᱴᱮᱠᱱᱤᱠᱮᱞ ᱨᱩᱯ ᱛᱮ ᱥᱮ ᱵᱚᱱ ᱧᱮᱞ ᱠᱮᱭᱟ ᱯᱟᱲᱦᱟᱣ ᱨᱮᱱᱟᱜ ᱚᱠᱟᱴᱟᱜ ᱟᱫᱷᱟᱨᱵᱷᱩᱛ ᱥᱚᱝᱨᱚᱪᱚᱱᱟ ᱠᱟᱱ ᱯᱩᱨᱟᱹ ᱡᱷᱟᱲᱠᱷᱚᱸᱰ ᱨᱮ ᱛᱮᱦᱮᱧ ᱯᱩᱨᱟᱹ ᱤᱱᱯᱷᱨᱟᱥᱴᱨᱟᱠᱪᱟᱨ ᱯᱩᱨᱟᱹ ᱢᱮᱱᱟᱜ ᱛᱟᱵᱚᱱᱟ, ᱞᱮᱠᱤᱱ ᱮᱱᱦᱚᱸ ᱱᱚᱰᱮᱱᱟᱜ ᱯᱟᱲᱦᱟᱣ ᱨᱮᱱᱟᱜ ᱚᱠᱟᱴᱟᱜ ᱚᱵᱚᱥᱛᱷᱟ ᱠᱟᱱ, ᱱᱚᱰᱮ ᱥᱟᱢᱟᱡᱤᱠ ᱥᱚᱝᱨᱚᱪᱚᱱᱟ ᱥᱟᱶ ᱥᱟᱶᱛᱮ ᱟᱫᱷᱟᱨᱵᱷᱩᱛ ᱥᱚᱝᱨᱚᱪᱚᱱᱟ ᱚᱠᱟᱴᱟᱜ ᱫᱩᱨᱩᱥᱛ ᱦᱩᱭ ᱞᱮᱠ ᱠᱟᱱ, ᱛᱮᱦᱮᱧ ᱡᱚᱛᱚ ᱦᱚᱲ ᱵᱚᱱ ᱧᱮᱞ ᱠᱮᱭᱟ ᱥᱚᱨᱠᱟᱨ ᱢᱟᱫᱽᱫᱷᱚᱢ ᱛᱮ ᱚᱱᱟ ᱥᱟᱹᱦᱤ ᱨᱩᱯ ᱛᱮ ᱵᱟᱝ ᱧᱮᱞ ᱧᱟᱢᱚᱜ ᱠᱟᱱᱟ ᱡᱟᱹᱢᱤᱱ ᱫᱷᱟᱨᱟᱛᱚᱞ ᱨᱮ᱾ ᱚᱱᱟ ᱛᱚᱨᱚᱝ ᱱᱚᱰᱮᱱ ᱠᱚ ᱛᱤᱱᱟᱹᱜ ᱦᱚᱲ ᱢᱮᱱᱟᱜ ᱠᱚ ᱥᱮ ᱥᱟᱢᱟᱡᱤᱠ ᱥᱚᱝᱜᱚᱴᱷᱚᱱ ᱢᱮᱱᱟᱜ ᱠᱚ, ᱩᱱᱠᱩ ᱠᱚ ᱡᱩᱢᱤᱫᱚᱜ ᱠᱟᱱᱟ ᱟᱛᱳ ᱜᱟᱶᱛᱟ ᱠᱷᱚᱱ, ᱵᱚᱞᱮ ᱢᱮᱱ ᱠᱮᱭᱟ ᱵᱚᱱ ᱜᱨᱟᱥᱨᱩᱴ ᱠᱷᱚᱱ ᱛᱮᱦᱮᱧ ᱡᱤᱞᱟ ᱥᱛᱚᱨ, ᱡᱤᱞᱟ ᱥᱛᱚᱨ ᱠᱷᱚᱱ ᱯᱨᱚᱫᱮᱥ ᱥᱛᱚᱨ ᱦᱟᱹᱵᱤᱡ ᱦᱚᱲ ᱢᱤᱫ ᱥᱚᱨ ᱨᱮᱜᱮ ᱢᱮᱱᱟᱜ ᱠᱚᱣᱟ ᱟᱨ ᱢᱤᱫ ᱮᱠᱛᱟ ᱥᱚᱨᱩᱯ ᱨᱮ ᱢᱮᱱᱟᱜ ᱠᱚᱣᱟ᱾ ᱵᱟᱝ, ᱮᱠᱫᱚᱢ ᱟᱵᱚᱣᱟᱜ ᱦᱚᱠ ᱟᱨ ᱚᱫᱷᱤᱠᱟᱨ, ᱟᱵᱚᱣᱟᱜ ᱚᱥᱛᱤᱛᱣ ᱵᱟᱧᱪᱟᱣ ᱞᱟᱹᱜᱤᱫ ᱱᱤᱛᱚᱜ ᱡᱩᱢᱤᱫᱚᱜ ᱦᱩᱭᱩᱜ ᱛᱟᱵᱚᱱᱟ᱾ ᱟᱨ ᱨᱟᱡᱽᱱᱤᱛᱤ ᱯᱟᱨᱴᱤ ᱚᱠᱚᱭ ᱠᱚ ᱮᱛᱚᱦᱚᱵ ᱠᱷᱚᱱ ᱱᱚᱰᱮ ᱡᱷᱟᱲᱠᱷᱚᱸᱰ ᱠᱚ ᱪᱟᱞᱟᱣ ᱵᱟᱱᱟᱣ ᱠᱟᱜ, ᱠᱷᱟᱥ ᱠᱟᱨ ᱵᱚᱱ ᱧᱮᱞ ᱠᱮᱭᱟ ᱵᱤᱡᱮᱯᱤ ᱜᱮ ᱡᱟᱹᱥᱛᱤ ᱢᱮᱱᱟᱜ ᱠᱚᱣᱟ ᱚᱠᱚᱭ ᱠᱚ ᱪᱟᱞᱟᱣ ᱵᱟᱱᱟᱣ ᱠᱟᱜ, ᱟᱨ ᱠᱷᱟᱥ ᱠᱟᱨ ᱚᱸᱰᱮ ᱥᱚᱨᱠᱟᱨ ᱢᱮᱱᱟᱜ, ᱛᱚ ᱡᱚᱛᱚ ᱢᱮᱱᱟᱜ, ᱨᱟᱡᱽᱡᱚ ᱦᱚᱸ ᱢᱮᱱᱟᱜ ᱠᱚᱣᱟ, ᱛᱚ ᱩᱱᱠᱩ ᱦᱚᱸ ᱢᱤᱫᱴᱮᱱ ᱵᱚᱛᱚᱨ ᱵᱩᱡᱷᱟᱹᱣ ᱠᱚ ᱠᱟᱱᱟ, ᱵᱟᱝ ᱱᱤᱛᱚᱜ ᱦᱚᱲ ᱡᱷᱟᱲᱠᱷᱚᱸᱰ ᱯᱚᱱᱚᱛ ᱨᱮᱱ ᱦᱚᱲ ᱯᱚᱧᱪᱟᱭᱮᱛ ᱯᱩᱨᱟᱹ ᱠᱚ ᱢᱤᱫ ᱮᱱᱟ, ᱚᱱᱟ ᱛᱚᱨᱚᱝ ᱦᱤᱡᱩᱜ ᱛᱮ ᱫᱤᱱ ᱨᱮ ᱮᱠᱟᱞ, ᱟᱨ ᱱᱮᱴᱣᱟᱨᱠ ᱨᱮᱱᱟᱜ ᱠᱟᱹᱡ ᱛᱟᱞᱟᱝ ᱮᱴᱠᱮᱴᱚᱬᱮ ᱢᱮᱱᱟᱜᱼᱟ, ᱢᱮᱱᱠᱷᱟᱱ ᱞᱟᱹᱭ ᱥᱚᱫᱚᱨᱟ ᱡᱟᱦᱟᱸ ᱛᱤᱱᱟᱹᱜ ᱜᱮ ᱥᱟᱢᱟᱡᱤᱠ ᱜᱚᱱᱚᱴᱷᱚᱱ ᱢᱮᱱᱟᱜ ᱠᱚᱣᱟ, ᱩᱱᱠᱩ ᱠᱚᱦᱚᱸ ᱟᱠᱚ ᱯᱟᱥᱴᱟ ᱥᱮᱱ ᱠᱷᱚᱱ ᱜᱚᱲᱚ ᱥᱚᱯᱚᱦᱚᱫ ᱠᱚ ᱮᱢᱮᱫ ᱜᱮᱭᱟ᱾ ᱟᱨ ᱞᱟᱹᱠᱛᱤ ᱠᱟᱱᱟ, ᱱᱚᱣᱟ ᱚᱠᱛᱚ ᱨᱮ ᱱᱚᱝᱠᱟᱱᱟᱜ ᱛᱤᱱ ᱡᱚᱠᱷᱚᱱ ᱦᱩᱞᱥᱟᱹᱭ ᱠᱚ ᱧᱮᱞ ᱦᱩᱭᱩᱜᱼᱟ, ᱩᱱ ᱡᱚᱠᱷᱚᱱ ᱪᱮᱫ, ᱡᱟᱦᱟᱸ ᱛᱤᱱᱟᱹᱜ ᱥᱟᱢᱟᱡᱤᱠ ᱜᱚᱱᱚᱴᱷᱚᱱ ᱦᱩᱭᱮᱱ, ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱨᱟᱡᱽᱟᱹᱨᱤ ᱨᱮᱱᱟᱜ ᱜᱚᱱᱚᱴᱷᱚᱱ ᱦᱩᱭᱮᱱ, ᱚᱱᱟ ᱥᱟᱶᱛᱮ ᱡᱟᱦᱟᱸ ᱛᱤᱱᱟᱹᱜ ᱥᱟᱫᱷᱟᱨᱚᱱ ᱦᱚᱲ ᱢᱮᱱᱟᱜ ᱠᱚᱣᱟ, ᱟᱹᱛᱩ ᱚᱲᱟᱜ ᱨᱮᱱ ᱦᱚᱸ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱷᱚᱛᱚ ᱦᱚᱲᱟᱜ ᱡᱟᱦᱟᱸ ᱢᱮᱱᱟᱜᱼᱟ ᱠᱩᱨᱩᱢᱩᱴᱩ, ᱚᱱᱟ ᱫᱚ ᱛᱟᱦᱮᱱ ᱜᱮᱭᱟ᱾ ᱡᱷᱚᱛᱚ ᱦᱚᱲᱟᱜ ᱡᱟᱦᱟᱸ ᱥᱚᱯᱚᱦᱚᱫ ᱛᱟᱦᱮᱱᱟ, ᱚᱱᱟ ᱮᱠᱟᱞ ᱜᱮ ᱡᱟᱹᱨᱩᱲ ᱜᱮᱭᱟ ᱱᱤᱛᱚᱜᱟᱜ ᱚᱠᱛᱚ ᱨᱮ᱾ ᱟᱨ ᱚᱱᱟ ᱥᱟᱶᱛᱮ ᱟᱨᱦᱚᱸ ᱢᱤᱫᱴᱟᱝ ᱢᱟᱨᱟᱝ ᱠᱩᱠᱞᱤ ᱦᱚᱸ ᱱᱤᱛᱚᱜ ᱚᱠᱛᱚ ᱨᱮ ᱛᱟᱦᱮᱱ ᱛᱩᱞᱩᱡ ᱚᱱᱟ ᱨᱮᱱᱟᱜ ᱛᱮᱞᱟ ᱦᱚᱸ ᱵᱟᱹᱭ ᱵᱟᱹᱭ ᱛᱮ ᱧᱟᱢᱚᱜ ᱠᱟᱱᱟ᱾ ᱢᱮᱱᱠᱷᱟᱱ ᱱᱚᱣᱟ ᱡᱟᱭᱜᱟ ᱨᱮ ᱪᱮᱫ ᱠᱚ ᱪᱤᱠᱟᱹᱭᱟ ᱱᱤᱛᱚᱜ ᱨᱮᱱ ᱡᱟᱦᱟᱸ ᱛᱤᱱᱟᱹᱜ ᱜᱮ ᱦᱩᱰᱤᱧ ᱦᱩᱰᱤᱧ ᱜᱚᱱᱚᱴᱷᱚᱱ ᱢᱮᱱᱟᱜ ᱠᱚᱣᱟ, ᱡᱟᱦᱟᱸ ᱛᱤᱱᱟᱹᱜ ᱦᱩᱰᱤᱧ ᱦᱩᱰᱤᱧ ᱜᱚᱱᱚᱴᱷᱚᱱ ᱢᱮᱱᱟᱜ ᱠᱚᱣᱟ, ᱩᱱᱠᱩ ᱪᱮᱫ ᱠᱚ ᱪᱤᱠᱟᱹᱭᱟ? ᱪᱮᱫ ᱞᱮᱠᱟ ᱦᱤᱥᱟᱹᱵ ᱛᱮ ᱟᱠᱚ ᱡᱚᱯᱲᱟᱜ ᱟᱠᱚ, ᱥᱮ ᱠᱨᱮᱰᱤᱴ ᱞᱟᱹᱜᱤᱫ ᱛᱮ ᱱᱤᱛᱚᱜ ᱮᱴᱠᱮᱴᱚᱬᱮ ᱢᱮᱱᱟᱜ ᱟᱠᱟᱫ? ᱡᱟᱦᱟᱸ ᱛᱤᱱ ᱡᱚᱠᱷᱚᱱ ᱠᱨᱮᱰᱤᱴ ᱨᱮᱱᱟᱜ ᱢᱚᱱᱮ ᱦᱤᱡᱩᱜᱼᱟ, ᱚᱱᱟ ᱚᱠᱛᱚ ᱨᱮᱫᱚ ᱢᱤᱫᱴᱟᱝ ᱢᱟᱨᱟᱝ ᱮᱴᱠᱮᱴᱚᱬᱮ ᱦᱚᱸ ᱥᱤᱨᱡᱟᱹᱜᱼᱟ᱾ ᱛᱤᱱ ᱡᱚᱠᱷᱚᱱ ᱩᱱᱤ ᱢᱮᱱᱟᱭ, ᱱᱚᱜᱼᱚᱭ ᱱᱚᱣᱟ ᱡᱩᱫᱤ ᱤᱧᱤᱧ ᱠᱟᱹᱢᱤᱭᱟ, ᱤᱱᱟᱹ ᱠᱷᱟᱱ ᱫᱚ ᱤᱧᱟᱹᱜ ᱧᱩᱛᱩᱢ ᱜᱮ ᱢᱟᱨᱟᱝᱚᱜᱼᱟ᱾ ᱢᱮᱱᱠᱷᱟᱱ ᱡᱩᱫᱤ ᱜᱚᱱᱚᱴᱷᱚᱱ ᱚᱱᱠᱟᱱᱟᱜ ᱵᱟᱝ ᱛᱟᱦᱮᱱᱟ, ᱚᱱᱠᱟᱱᱟᱜ ᱥᱚᱯᱚᱦᱚᱫ ᱵᱟᱝ ᱛᱟᱦᱮᱱᱟ, ᱤᱱᱟᱹ ᱠᱷᱟᱱ ᱫᱚ ᱵᱟᱝ ᱦᱩᱭ ᱫᱟᱲᱮᱭᱟᱜᱼᱟ᱾ ᱢᱤᱫᱴᱟᱝ ᱟᱹᱭᱩᱨᱤᱭᱟᱹ ᱫᱚ ᱛᱤᱥ ᱦᱚᱸ ᱮᱠᱞᱟ ᱫᱚ ᱵᱟᱭ ᱛᱟᱲᱟᱢᱟ, ᱡᱷᱚᱛᱚ ᱦᱚᱲ ᱥᱟᱶᱛᱮ ᱤᱫᱤ ᱠᱟᱛᱮᱱᱮ ᱛᱟᱲᱟᱢᱟ᱾ ᱢᱮᱱᱟᱠᱚ ᱩᱱᱤ ᱫᱚ ᱞᱟᱦᱟᱨᱮ ᱛᱟᱦᱮᱱᱟᱭ, ᱢᱮᱱᱠᱷᱟᱱ ᱢᱤᱫᱴᱟᱝ ᱠᱟᱛᱷᱟ ᱵᱮᱥ ᱟᱹᱭᱩᱨᱤᱭᱟᱹ ᱦᱩᱭᱩᱜᱼᱟ, ᱚᱱᱟ ᱫᱚ ᱩᱱᱤ ᱫᱚ ᱥᱟᱶᱛᱮ ᱛᱟᱦᱮᱱᱟᱭ, ᱡᱷᱚᱛᱚ ᱦᱚᱲᱟᱜ ᱥᱟᱶᱛᱮ ᱤᱫᱤ ᱠᱚᱣᱟᱭ᱾ ᱟᱨ ᱚᱱᱟ ᱥᱟᱶ ᱢᱤᱫ ᱞᱮᱠᱟᱛᱮ ᱡᱩᱫᱤ ᱥᱟᱶ ᱥᱟᱶ ᱛᱮᱜᱮ ᱤᱫᱤ ᱠᱚᱣᱟᱭ, ᱤᱱᱟᱹ ᱠᱷᱟᱱ ᱡᱮ ᱢᱤᱫᱴᱟᱝ ᱡᱟᱦᱟᱸ ᱡᱩᱢᱤᱫ ᱫᱟᱲᱮ ᱢᱮᱱᱟᱜᱼᱟ, ᱚᱱᱟ ᱧᱮᱞᱚᱜᱼᱟ᱾ ᱡᱟᱦᱟᱸ ᱦᱤᱥᱟᱹᱵ ᱛᱮ ᱡᱩᱢᱤᱫ ᱫᱟᱲᱮ ᱨᱮᱱᱟᱜ ᱱᱤᱛᱚᱜ ᱞᱟᱹᱠᱛᱤ ᱢᱮᱱᱟᱜ ᱟᱠᱟᱫ, ᱱᱚᱜᱼᱚᱭ ᱱᱚᱣᱟ ᱠᱟᱹᱢᱤ ᱦᱚᱨᱟ ᱟᱠᱚ ᱠᱚ ᱠᱚᱨᱟᱣᱮᱫᱼᱟ᱾ ᱱᱚᱝᱠᱟᱱᱟᱜ ᱢᱤᱫ ᱞᱮᱠᱟᱱᱟᱜ ᱡᱩᱫᱤ ᱧᱮᱞ ᱦᱩᱭᱩᱜ ᱠᱷᱟᱱ ᱫᱚ, ᱥᱟᱱᱟᱢ ᱫᱟᱹᱵᱤ ᱢᱤᱫ ᱯᱟᱥᱴᱟ ᱨᱮ ᱢᱮᱱᱟᱜᱼᱟ, ᱢᱮᱱᱠᱷᱟᱱ ᱦᱚᱲ ᱠᱚᱣᱟᱜ ᱡᱩᱢᱤᱫ ᱤᱫᱤ ᱠᱟᱛᱮ ᱡᱟᱦᱟᱸ ᱠᱩᱠᱞᱤ ᱢᱮᱱᱟᱜ ᱟᱠᱟᱫ, ᱚᱱᱟ ᱠᱤᱪᱷᱤ ᱜᱟᱱ ᱠᱩᱠᱞᱤ ᱨᱮᱱᱟᱜ ᱛᱮᱞᱟ ᱱᱤᱛᱚᱜ ᱫᱷᱟᱹᱵᱤᱡ ᱛᱮ ᱴᱷᱟᱹᱣᱠᱟᱹ ᱥᱟᱺᱦᱤᱡ ᱛᱮ ᱵᱟᱝ ᱧᱟᱢ ᱟᱠᱟᱱᱟ᱾ ᱢᱮᱱᱠᱷᱟᱱ ᱡᱟᱦᱟᱸ ᱞᱚᱜᱚᱱ ᱵᱮᱱᱟᱜᱼᱟ, ᱚᱱᱟ ᱞᱚᱜᱚᱱ ᱨᱟᱹᱯᱩᱫᱚᱜᱼᱟ᱾ ᱢᱮᱱᱟᱠᱚ, ᱡᱟᱦᱟᱱᱟᱜ ᱯᱷᱟᱣᱩᱱᱰᱮᱥᱚᱱ, ᱵᱩᱱᱤᱭᱟᱹᱫᱤ ᱠᱮᱴᱮᱡ ᱵᱟᱝ ᱛᱟᱦᱮᱱᱟ, ᱚᱱᱟ ᱫᱚ ᱞᱚᱜᱚᱱ ᱨᱟᱹᱯᱩᱫᱚᱜᱼᱟ᱾ ᱛᱮᱦᱮᱧ ᱚᱱᱠᱟᱱᱟᱜ ᱜᱮ ᱫᱟᱹᱭᱠᱟᱹ ᱵᱚᱱ ᱧᱮᱞ ᱠᱮᱜᱼᱟ, ᱡᱟᱦᱟᱸ ᱞᱮᱠᱟ ᱦᱤᱥᱟᱹᱵ ᱛᱮ ᱜᱤᱛᱟᱥᱨᱤ ᱳᱨᱟᱸᱣ ᱥᱟᱦᱟᱭᱮᱱᱟᱭ, ᱱᱟᱣᱟᱱᱟᱜ ᱜᱮ ᱡᱟᱦᱟᱸ ᱯᱟᱨᱴᱤ ᱵᱮᱨᱮᱫ ᱞᱮᱱ ᱛᱟᱦᱮᱸᱱ, ᱡᱟᱦᱟᱸ ᱫᱚ ᱠᱷᱟᱹᱛᱤᱭᱟᱱᱤ ᱡᱷᱟᱲᱠᱷᱚᱸᱰᱤ ᱯᱟᱨᱴᱤ ᱠᱟᱱ ᱛᱟᱦᱮᱸᱱ, ᱚᱱᱟ ᱠᱷᱚᱱ ᱥᱟᱦᱟᱭᱮᱱᱟᱭ᱾ ᱵᱩᱱᱤᱭᱟᱹᱫᱤ ᱚᱱᱟ ᱠᱷᱟᱹᱛᱤᱨ ᱠᱚ ᱢᱮᱱᱟ ᱠᱮᱴᱮᱡ ᱛᱟᱦᱮᱱ ᱞᱟᱹᱠᱛᱤᱜ ᱠᱟᱱᱟ᱾ ᱡᱩᱫᱤ ᱵᱩᱱᱤᱭᱟᱹᱫᱤ ᱜᱮ ᱠᱮᱴᱮᱡ ᱵᱟᱝ ᱛᱟᱦᱮᱱᱟ, ᱤᱱᱟᱹ ᱠᱷᱟᱱ ᱫᱚ ᱚᱱᱟ ᱚᱲᱟᱜ ᱫᱚ ᱨᱟᱹᱯᱩᱫᱚᱜᱼᱟ, ᱰᱷᱮᱨ ᱫᱤᱱ ᱵᱟᱝ ᱴᱤᱠᱟᱹᱜᱼᱟ᱾ ᱡᱟᱦᱟᱸ ᱛᱤᱱᱟᱹᱜ ᱦᱚᱨᱚᱵᱚᱨᱚ ᱛᱮ ᱡᱟᱦᱟᱸ ᱞᱮᱠᱟᱱᱟᱜ ᱠᱟᱹᱢᱤ ᱡᱩᱫᱤ ᱡᱟᱦᱟᱸᱭ ᱠᱚᱨᱟᱣᱟ, ᱤᱱᱟᱹ ᱠᱷᱟᱱ ᱫᱚ ᱚᱱᱟ ᱠᱟᱹᱢᱤ ᱫᱚ ᱱᱟᱯᱟᱭ ᱥᱟᱺᱦᱤᱡ ᱛᱮ ᱵᱟᱝ ᱦᱩᱭᱩᱜᱼᱟ᱾ ᱚᱱᱟ ᱫᱚ ᱚᱱᱠᱟ ᱜᱮ ᱛᱟᱦᱟᱲ ᱵᱤᱦᱟᱹᱲ ᱜᱮ ᱛᱟᱦᱮᱱᱟ᱾ ᱱᱚᱜᱼᱚᱭ ᱱᱚᱣᱟ ᱧᱮᱞ ᱮᱱᱟ, ᱱᱚᱣᱟ ᱢᱤᱫᱴᱟᱝ ᱫᱟᱹᱭᱠᱟᱹ ᱦᱚᱸ ᱵᱮᱱᱟᱣ ᱮᱱᱟ᱾ ᱚᱱᱟ ᱠᱷᱟᱹᱛᱤᱨ ᱛᱮ ᱱᱤᱛᱚᱜ ᱵᱷᱳᱨ ᱛᱮ ᱡᱩᱫᱤ ᱧᱮᱞ ᱦᱩᱭᱩᱜᱼᱟ, ᱡᱟᱦᱟᱸ ᱞᱮᱠᱟᱱᱟᱜ ᱠᱟᱹᱢᱤ ᱦᱚᱨᱟ ᱱᱚᱣᱟ ᱤᱫᱤ ᱠᱟᱛᱮᱫ ᱟᱹᱭᱠᱟᱹᱜ ᱠᱟᱱ ᱛᱟᱦᱮᱸᱱ, ᱪᱮᱫ ᱱᱚᱣᱟ 1932 ᱨᱮᱱᱟᱜ ᱠᱷᱟᱹᱛᱤᱭᱟᱱ ᱨᱮᱱᱟᱜ ᱡᱟᱦᱟᱸ ᱟᱠᱚᱣᱟᱜ ᱫᱟᱹᱵᱤ ᱢᱮᱱᱟᱜᱼᱟ, ᱚᱱᱟᱭ ᱯᱩᱨᱟᱹᱣ ᱫᱟᱲᱮᱭᱟᱜᱼᱟ, ᱢᱮᱱᱠᱷᱟᱱ ᱱᱤᱛᱚᱜᱟᱜ ᱚᱠᱛᱚ ᱨᱮ ᱧᱮᱞᱚᱜ ᱠᱟᱱᱟ, ᱱᱚᱣᱟ ᱫᱟᱹᱵᱤ ᱡᱟᱦᱟᱸ ᱢᱮᱱᱟᱜᱼᱟ, ᱚᱱᱟ ᱠᱷᱟᱹᱛᱤᱨ ᱛᱮ ᱡᱟᱦᱟᱸ ᱛᱤᱱᱟᱹᱜ ᱦᱩᱞᱥᱟᱹᱭᱮᱫ ᱛᱟᱦᱮᱱ ᱠᱚ ᱢᱟᱲᱟᱝ ᱨᱮᱱ ᱦᱩᱞᱜᱟᱹᱨᱤᱭᱟᱹ ᱥᱟᱶᱛᱮ ᱞᱚᱵᱤᱱ ᱦᱮᱢᱵᱨᱚᱢ, ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱮᱴᱟᱜ ᱡᱟᱦᱟᱸ ᱛᱤᱱᱟᱹᱜ ᱥᱟᱢᱟᱡᱤᱠ ᱜᱚᱱᱚᱴᱷᱚᱱ ᱠᱚᱦᱚᱸ ᱯᱟᱞᱮ ᱥᱟᱢᱟᱝ ᱨᱮᱠᱚ ᱦᱤᱡᱩᱜ ᱠᱟᱱᱟ ᱠᱚ ᱟᱨ ᱡᱩᱢᱤᱫᱚᱜ ᱠᱟᱱᱟ ᱠᱚ ᱱᱤᱛᱚᱜᱟᱜ ᱵᱮᱲᱟ ᱨᱮ᱾ ᱢᱮᱱᱠᱷᱟᱱ ᱚᱱᱟ ᱠᱷᱟᱹᱛᱤᱨ ᱛᱮ ᱨᱟᱡᱽᱟᱹᱨᱤ ᱨᱮᱱᱟᱜ ᱵᱮᱲᱟ ᱵᱟᱝ ᱠᱟᱱᱟ ᱢᱮᱱᱛᱮ ᱦᱚᱸ ᱞᱟᱹᱭ ᱥᱚᱫᱚᱨ ᱟᱠᱟᱫᱼᱟ ᱠᱚ᱾ ᱱᱤᱛᱚᱜ ᱫᱚ ᱦᱩᱞᱥᱟᱹᱭ ᱨᱮᱱᱟᱜ ᱵᱮᱲᱟ ᱠᱟᱱᱟ, ᱦᱚᱲᱟᱜ ᱦᱚᱠ ᱟᱹᱭᱫᱟᱹᱨᱤ ᱞᱟᱹᱜᱤᱫ ᱛᱮ ᱞᱟᱹᱲᱦᱟᱹᱭ ᱨᱮᱱᱟᱜ ᱵᱮᱲᱟ ᱠᱟᱱᱟ᱾ ᱱᱚᱣᱟ ᱡᱟᱭᱜᱟ ᱨᱮ ᱨᱟᱡᱽᱟᱹᱨᱤ ᱡᱟᱹᱨᱩᱲ ᱵᱟᱹᱱᱩᱜ ᱟᱠᱟᱫᱼᱟ᱾ ᱟᱨ ᱱᱚᱣᱟ ᱫᱚ ᱢᱤᱫᱴᱟᱝ ᱢᱮᱱᱠᱷᱟᱱ ᱵᱚᱱ ᱯᱟᱨᱴᱤ ᱡᱟᱦᱟᱸ ᱞᱮᱠᱟ ᱦᱤᱥᱟᱹᱵ ᱛᱮ ᱵᱮᱨᱮᱫ ᱞᱮᱱ ᱛᱟᱦᱮᱸᱫ, ᱚᱱᱟ ᱫᱚ ᱚᱠᱛᱚ ᱡᱟᱹᱱᱤᱡ ᱜᱮ ᱦᱩᱭ ᱞᱮᱱ ᱛᱟᱦᱮᱸᱫ᱾ ᱟᱨ ᱱᱚᱣᱟ ᱤᱫᱤ ᱠᱟᱛᱮ ᱨᱟᱢᱪᱚᱸᱫᱽᱨᱚ ᱜᱚᱢᱠᱮ, ᱯᱟᱨᱴᱤ ᱨᱮᱱᱟᱜ ᱠᱟᱛᱷᱟ ᱢᱟᱧ ᱞᱟᱹᱭᱮᱫ ᱛᱟᱦᱮᱸᱫ, ᱟᱢ ᱞᱟᱹᱭᱮᱫ ᱛᱟᱦᱮᱱᱟᱢ ᱡᱟᱦᱟᱸ ᱛᱤᱱᱟᱹᱜ ᱥᱟᱢᱟᱡᱤᱠ ᱜᱚᱱᱚᱴᱷᱚᱱ ᱢᱮᱱᱟᱜᱼᱟ, ᱩᱱᱠᱩ ᱠᱚᱣᱟᱜ ᱠᱟᱛᱷᱟᱢ ᱢᱮᱱᱮᱫ ᱛᱟᱦᱮᱸᱫ᱾ ᱢᱮᱱᱠᱷᱟᱱ ᱡᱟᱦᱟᱸ ᱦᱩᱰᱤᱧ ᱦᱩᱰᱤᱧ ᱢᱮᱱᱟᱵᱚᱱ ᱜᱚᱱᱚᱴᱷᱚᱱ ᱢᱮᱱᱟᱜᱼᱟ, ᱦᱩᱰᱤᱧᱮᱱ ᱢᱟᱨᱟᱝᱮᱱ ᱡᱟᱦᱟᱸ ᱛᱤᱱᱟᱹᱜ ᱜᱚᱱᱚᱴᱷᱚᱱ ᱢᱮᱱᱟᱜᱼᱟ, ᱩᱱᱠᱩ ᱠᱚ ᱪᱷᱤᱛᱤ ᱵᱤᱛᱤ ᱦᱟᱱᱛᱮ ᱱᱟᱛᱮ ᱠᱟᱛᱮ ᱩᱱᱠᱩᱣᱟᱜ ᱞᱟᱹᱲᱦᱟᱹᱭ ᱛᱚᱸᱜᱮ ᱠᱚ ᱫᱚᱦᱚ ᱟᱠᱟᱫ, ᱛᱤᱱᱟᱹᱜ ᱦᱟᱹᱱ ᱦᱩᱭᱩᱜ ᱠᱟᱱᱟ ᱱᱚᱣᱟ ᱤᱫᱤ ᱠᱟᱛᱮ? ᱪᱮᱫᱟᱜ ᱥᱮ ᱚᱱᱟ ᱠᱟᱞᱮᱠᱴᱤᱵᱷ ᱮᱯᱷᱟᱨᱴ ᱡᱟᱦᱟᱸ ᱠᱚ ᱢᱮᱱᱟ, ᱡᱩᱢᱤᱫ ᱫᱟᱲᱮ, ᱚᱱᱟ ᱚᱱᱠᱟ ᱵᱟᱝ ᱧᱮᱞᱚᱜ ᱠᱟᱱᱟ᱾ ᱪᱚᱱᱫᱨᱚᱢᱳᱦᱚᱱ ᱜᱚᱢᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱦᱮᱞᱳ᱾ ᱦᱮᱸ, ᱪᱚᱱᱫᱨᱚᱢᱳᱦᱚᱱ ᱜᱚᱢᱠᱮ, ᱢᱮᱱᱮᱫ ᱟᱹᱧ, ᱡᱟᱦᱟᱸ ᱛᱤᱱᱟᱹᱜ ᱜᱮ ᱫᱚᱞ ᱢᱮᱱᱟᱜ ᱠᱚᱣᱟ, ᱪᱚᱱᱫᱨᱚᱢᱳᱦᱚᱱ ᱜᱚᱢᱠᱮ, ᱡᱟᱦᱟᱸ ᱛᱤᱱᱟᱹᱜ ᱜᱮ ᱫᱚᱞ ᱢᱮᱱᱟᱜ ᱠᱚᱣᱟ, ᱩᱱᱠᱩ ᱠᱚ ᱢᱤᱫ ᱞᱮᱠᱟᱛᱮ ᱱᱚᱝᱠᱟ ᱠᱚ, ᱱᱤᱛᱚᱜ ᱟᱹᱰᱤ ᱜᱟᱱ ᱫᱚᱞ ᱢᱮᱱᱟᱜ ᱠᱚᱣᱟ ᱡᱟᱦᱟᱸᱭ ᱫᱚ ᱱᱤᱛᱚᱜ ᱢᱟᱨᱟᱝ ᱫᱷᱟᱨᱟ ᱡᱟᱦᱟᱸ ᱠᱩᱨᱩᱢᱩᱴᱩ ᱦᱩᱭᱩᱜ ᱠᱟᱱᱟ ᱡᱩᱢᱤᱫ ᱠᱟᱛᱮ ᱞᱟᱹᱲᱦᱟᱹᱭ ᱨᱮᱱᱟᱜ, ᱩᱱᱠᱩ ᱱᱤᱛᱚᱜ ᱫᱷᱟᱹᱵᱤᱡ ᱛᱮ ᱫᱷᱟᱨᱮ ᱨᱮ ᱢᱮᱱᱟᱜ ᱠᱚᱣᱟ᱾ ᱩᱱᱠᱩ ᱱᱤᱛᱚᱜ ᱫᱷᱟᱹᱵᱤᱡ ᱛᱮ ᱢᱮᱱ ᱜᱨᱟᱣᱩᱱᱰ ᱨᱮ ᱟᱹᱣᱨᱤ ᱠᱚ ᱥᱮᱴᱮᱨᱚᱜᱼᱟ᱾ ᱛᱤᱱᱟᱹᱜ ᱦᱟᱹᱱ ᱦᱩᱭᱩᱜ ᱠᱟᱱᱟ ᱱᱚᱣᱟ ᱤᱫᱤ ᱠᱟᱛᱮ? ᱱᱤᱛᱚᱜ ᱚᱠᱟᱴᱟᱜ ᱛᱮᱦᱮᱧ ᱞᱟᱹᱴᱩ ᱞᱟᱹᱴᱩ ᱯᱚᱞᱤᱴᱤᱠᱟᱞ ᱯᱟᱨᱴᱤ ᱢᱮᱱᱟᱜ ᱠᱚ ᱥᱮ ᱢᱟᱨᱟᱝ ᱢᱟᱨᱟᱝ ᱞᱤᱰᱟᱨᱥ ᱢᱮᱱᱟᱜ ᱠᱚ, ᱩᱱᱠᱩ ᱛᱮᱦᱮᱧ ᱠᱷᱟᱹᱞᱤ ᱵᱚᱞᱮ ᱵᱤᱫᱷᱟᱭᱚᱠ ᱠᱚ ᱧᱮᱞ ᱮᱫᱟ ᱵᱚᱞᱮ ᱵᱟᱦᱨᱤ ᱥᱚᱢᱚᱨᱛᱷᱚᱱ ᱢᱮᱱᱟᱜ ᱠᱚᱣᱟ, ᱞᱮᱠᱤᱱ ᱠᱷᱩᱞ ᱠᱮ ᱥᱚᱢᱚᱨᱛᱷᱚᱱ ᱵᱟᱠᱚ ᱮᱢᱚᱜ ᱠᱟᱱᱟ᱾ ᱞᱮᱠᱤᱱ ᱩᱱᱠᱩ ᱦᱚᱸ ᱱᱤᱛ ᱚᱠᱟᱴᱟᱜ ᱚᱠᱛᱮ ᱠᱟᱱ ᱥᱮ ᱚᱠᱟᱴᱟᱜ ᱥᱚᱢᱚᱭ ᱱᱤᱛᱚᱜ ᱧᱮᱞᱚᱜ ᱠᱟᱱ ᱯᱚᱨᱤᱯᱨᱮᱠᱥᱭᱚ ᱨᱮ ᱡᱷᱟᱲᱠᱷᱚᱸᱰ ᱨᱮᱱᱟᱜ ᱨᱟᱡᱽᱱᱤᱛᱤᱠ ᱯᱚᱨᱤᱫᱨᱤᱥ ᱨᱮ, ᱚᱱᱟ ᱨᱮᱵᱚᱱ ᱢᱮᱱ ᱠᱮᱭᱟ, ᱠᱷᱟᱥ ᱠᱟᱨ ᱥᱟᱱᱛᱟᱲ ᱯᱟᱨᱜᱟᱱᱟ ᱫᱤᱥᱚᱢ ᱨᱮᱱᱟᱜ ᱟᱹᱞᱤᱧ ᱞᱤᱧ ᱞᱟᱹᱭ ᱟᱵᱮᱱ ᱠᱟᱱᱟ, ᱵᱚᱞᱮ ᱵᱤᱥᱮᱥ ᱠᱟᱨ ᱵᱚᱞᱮ ᱛᱤᱱᱟᱹᱜ ᱱᱚᱰᱮ MLA ᱢᱮᱱᱟᱜ ᱠᱚ, ᱩᱱᱠᱩᱣᱟᱜ ᱜᱮ ᱢᱤᱫᱴᱮᱱ ᱜᱮ ᱥᱳᱪ ᱠᱟᱱᱟ, ᱵᱚᱞᱮ ᱱᱚᱰᱮᱱ ᱠᱚ ᱦᱚᱲᱟᱜ ᱵᱚᱞᱮ ᱱᱤᱛ ᱦᱟᱹᱵᱤᱡ ᱛᱮ ᱢᱩভᱢᱮᱱᱴ ᱨᱮ ᱛᱤᱱᱟᱹᱜ ᱥᱚᱦᱵᱷᱟᱜᱤᱛᱟ ᱢᱮᱱᱟᱜ ᱛᱟᱠᱚᱣᱟ᱾ ᱞᱮᱠᱤᱱ ᱚᱱᱟ ᱤᱭᱟᱹᱛᱮ ᱱᱤᱛᱚᱜ ᱚᱠᱟᱴᱟᱜ ᱱᱚᱰᱮᱱ ᱠᱚ MLA ᱛᱤᱱᱟᱹᱜ ᱢᱮᱱᱟᱜ ᱠᱚ, ᱩᱱᱠᱩ ᱠᱚ ᱧᱮᱞ ᱮᱫᱟ, ᱱᱚᱰᱮ ᱢᱩଭᱢᱮᱱᱴ ᱠᱚ ᱧᱮᱞ ᱮᱫᱟ, ᱵᱚᱞᱮ ᱟᱱᱮ ᱣᱟᱞᱟ ᱠᱟᱞ ᱢᱮ ᱦᱳᱱᱮ ᱣᱟᱞᱟ ᱠᱭᱟ ᱦᱟᱭ, ᱚᱱᱟ ᱤᱭᱟᱹᱛᱮ ᱱᱚᱰᱮᱱ ᱠᱚ ᱛᱷᱤᱨ ᱢᱮᱱᱟᱜ ᱠᱚᱣᱟ᱾ ᱞᱮᱠᱤᱱ ᱚᱱᱠᱟ ᱠᱟᱛᱷᱟ ᱠᱟᱱᱟ, ᱡᱷᱟᱲᱠᱷᱚᱸᱰ ᱦᱚᱲ ᱠᱚ ᱦᱩᱸᱥᱤᱭᱟᱹᱨ ᱪᱟᱵᱟᱭᱮᱱᱟ ᱥᱮ ᱱᱚᱰᱮᱱ ᱠᱚ ᱟᱹᱫᱤᱵᱟᱹᱥᱤ ᱢᱩᱞᱵᱟᱥᱤ ᱱᱤᱛᱚᱜ ᱠᱚ ᱡᱩᱢᱤᱫ ᱪᱟᱵᱟᱭᱮᱱᱟ᱾ ᱚᱱᱟ ᱢᱤᱫᱴᱮᱱ ᱩᱱᱠᱩᱣᱟᱜ ᱛᱟᱺᱜᱤ ᱢᱮᱱᱟᱜ ᱛᱟᱠᱚᱣᱟ, ᱵᱚᱞᱮ ᱚᱠᱛᱮ ᱛᱟᱦᱮᱱ ᱨᱮ ᱟᱜᱟᱨ ᱥᱚᱫᱚᱱ ᱨᱮ ᱵᱟᱠᱚ ᱨᱚᱲ ᱮᱫᱟ, ᱚᱠᱛᱮ ᱛᱟᱦᱮᱱ ᱨᱮ ᱢᱤᱫᱴᱮᱱ ᱢᱚᱧᱪ ᱨᱮ ᱵᱟᱠᱚ ᱦᱤᱡᱩᱜ ᱠᱟᱱᱟ᱾ ᱛᱚᱵᱮ ᱱᱚᱰᱮᱱ ᱠᱚ ᱦᱚᱲ ᱜᱮ ᱢᱤᱫᱴᱮᱱ ᱢᱮᱱᱟᱜ ᱛᱟᱠᱚᱣᱟ, ᱵᱚᱞᱮ ᱦᱤᱡᱩᱜ ᱚᱠᱛᱮ ᱫᱤᱱ ᱨᱮ ᱱᱩᱠᱩ ᱥᱛᱷᱟᱱᱤᱭ ᱵᱤᱫᱷᱟᱭᱚᱠ ᱦᱚᱸ ᱟᱠᱚ ᱟᱛᱳ ᱴᱚᱞᱟ ᱨᱮᱱᱟᱜ ᱚᱠᱟᱴᱟᱜ ᱠᱟᱱ ᱥᱮ ᱵᱤᱫᱷᱟᱱ ᱥᱚᱵᱷᱟ ᱪᱷᱮᱛᱨᱚ ᱠᱟᱱ, ᱮᱸᱰᱮ ᱵᱚᱞᱚᱜ ᱞᱟᱹᱜᱤᱫ ᱵᱚᱱ ᱵᱮᱨᱤᱠᱮᱰᱤᱝ ᱠᱚᱣᱟ᱾ ᱟᱨ ᱢᱤᱫᱴᱮᱱ ᱜᱮ ᱵᱤᱨᱳᱫᱷ ᱛᱟᱦᱮᱱᱟ, ᱡᱚᱵᱠᱤ ᱥᱚᱢᱚᱭ ᱚᱠᱛᱮ ᱛᱟᱦᱮᱸ ᱠᱟᱱᱟ ᱟᱢ ᱴᱷᱮᱱ, ᱛᱚᱵᱮ ᱥᱛᱷᱟᱱᱤᱭ ᱱᱤᱛᱤ, ᱱᱤᱭᱳᱡᱚᱱ ᱱᱤᱛᱤ ᱵᱟᱵᱚᱫ ᱛᱮ ᱟᱯᱮ ᱥᱚᱫᱚᱱ ᱨᱮ ᱠᱟᱛᱷᱟ ᱪᱮᱫᱟᱜ ᱯᱮ ᱫᱚᱦᱚ ᱞᱮᱫᱟ? ᱚᱱᱟ ᱛᱚᱨᱚᱝ ᱢᱤᱫᱴᱮᱱ ᱵᱚᱛᱚᱨ ᱢᱟ ᱢᱮᱱᱟᱜ ᱛᱟᱠᱚ ᱜᱮ, ᱢᱮᱱᱠᱷᱟᱱ ᱤᱱᱟᱹ ᱚᱠᱛᱮ ᱨᱮᱦᱚᱸ ᱠᱚᱢ ᱥᱮ ᱠᱚᱢ ᱢᱤᱫ ᱵᱟᱨ ᱵᱤᱫᱷᱟᱭᱚᱠ ᱦᱟᱸᱜ ᱦᱤᱡᱩᱜ ᱚᱠᱛᱮ ᱫᱤᱱ ᱨᱮ ᱩᱢᱤᱫ ᱢᱮᱱᱟᱜ ᱛᱟᱠᱚᱣᱟ᱾ ᱱᱤᱭᱟᱹ ᱚᱠᱟᱴᱟᱜ ᱠᱷᱟᱹᱛᱤᱭᱟᱱᱤ ᱥᱚᱝᱜᱷᱚᱨᱥ ᱠᱟᱱ, ᱱᱤᱭᱟᱹ ᱱᱤᱭᱳᱡᱚᱱ ᱱᱤᱛᱤ ᱨᱮᱱᱟᱜ ᱥᱚᱝᱜᱷᱚᱨᱥ ᱠᱟᱱ, ᱮᱠ ᱢᱚᱧᱪ ᱨᱮ ᱦᱤᱡᱩᱜ ᱨᱮᱱᱟᱜ ᱟᱹᱰᱤ ᱢᱟᱨᱟᱝ ᱢᱤᱫᱴᱮᱱ ᱦᱟᱸᱜ, ᱢᱤᱫᱴᱮᱱ ᱧᱮᱞ ᱧᱟᱢᱚᱜᱚᱜ ᱠᱟᱱᱟ᱾ ᱞᱮᱠᱤᱱ ᱚᱠᱟᱴᱟᱜ ᱛᱮᱦᱮᱧ ᱟᱪᱟᱨ ᱥᱚᱝᱦᱤᱛᱟ ᱢᱮᱱᱟᱜ ᱛᱮ ᱛᱮᱦᱮᱧ ᱱᱤᱭᱟᱹ ᱢᱩᱵᱷᱢᱮᱱᱴ ᱡᱤᱨᱟᱹᱣ ᱠᱟᱱᱟ, ᱞᱮᱠᱤᱱ ᱦᱤᱡᱩᱜ ᱚᱠᱛᱮ ᱫᱤᱱ ᱨᱮ ᱟᱭᱢᱟ ᱵᱤᱫᱷᱟᱭᱚᱠ ᱟᱠᱚᱣᱟᱜ ᱵᱤᱫᱷᱟᱭᱚᱠᱤ ᱵᱟᱪᱟᱣ ᱞᱟᱹᱜᱤᱫ ᱥᱮ ᱵᱤᱫᱷᱟᱱ ᱥᱚᱵᱷᱟ ᱪᱷᱮᱛᱨᱚ ᱨᱮᱱᱟᱜ ᱯᱨᱮᱥᱟᱨ ᱧᱮᱞᱛᱮ ᱦᱤᱡᱩᱜ ᱫᱤᱱ ᱨᱮ ᱢᱤᱫ ᱢᱚᱧᱪ ᱨᱮᱠᱚ ᱦᱤᱡᱩᱜ ᱨᱮᱱᱟᱜ ᱢᱤᱫᱴᱮᱱ ᱟᱥᱨᱟ ᱟᱨ ᱩᱢᱤᱫ ᱧᱮᱞᱚᱜ ᱠᱟᱱᱟ᱾ ᱮᱠᱟᱞ, ᱮᱠᱟᱞ, ᱡᱟᱦᱟᱸ ᱞᱮᱠᱟ ᱜᱚᱢᱠᱮᱢ ᱞᱟᱹᱭ ᱥᱚᱫᱚᱨ ᱠᱮᱜᱼᱟ, ᱱᱚᱣᱟ ᱢᱤᱫ ᱦᱤᱥᱟᱹᱵ ᱛᱮ ᱟᱢ ᱢᱮᱱ ᱠᱮᱜᱼᱟᱢ ᱫᱷᱤᱱᱟᱹᱝ ᱵᱤᱫᱟᱹᱞ ᱛᱮ ᱮᱠᱟᱞ ᱟᱹᱰᱤ ᱜᱟᱱ ᱦᱚᱲ ᱢᱮᱱᱟᱜ ᱠᱚᱣᱟ, ᱟᱹᱰᱤ ᱜᱟᱱ ᱡᱟᱦᱟᱸ ᱛᱤᱱᱟᱹᱜ ᱜᱚᱱᱚᱴᱷᱚᱱ ᱢᱮᱱᱟᱜ ᱠᱚᱣᱟ, ᱡᱟᱦᱟᱸᱭ ᱱᱤᱛᱚᱜ ᱠᱟᱹᱡ ᱛᱟᱞᱟᱝ ᱢᱩᱲ ᱜᱚᱱᱚᱴᱷᱚᱱ ᱥᱟᱞᱟᱜ ᱵᱟᱠᱚ ᱡᱚᱯᱲᱟᱣ ᱫᱟᱲᱮ ᱟᱠᱟᱫ ᱟᱨ ᱵᱟᱝᱠᱚ ᱠᱩᱨᱩᱢᱩᱴᱩᱭᱮᱫᱼᱟ ᱠᱚ ᱢᱤᱫᱴᱟᱝ ᱟᱠᱚ ᱜᱮ ᱡᱩᱢᱤᱫ ᱠᱟᱛᱮᱫ ᱩᱱᱟᱹᱜ ᱫᱟᱲᱮ ᱠᱮᱴᱮᱡ ᱠᱟᱛᱮᱫ ᱥᱚᱨᱠᱟᱨ ᱵᱤᱨᱳᱫᱷ ᱛᱮ ᱦᱩᱞᱥᱟᱹᱭᱟᱠᱚ, ᱚᱱᱟ ᱤᱫᱤ ᱠᱟᱛᱮᱫ ᱡᱟᱦᱟᱸ ᱟᱠᱚᱣᱟᱜ ᱠᱟᱹᱢᱤ ᱦᱚᱨᱟ ᱢᱮᱱᱟᱜᱼᱟ, ᱚᱱᱟ ᱩᱱᱟᱹᱜ ᱵᱟᱝ ᱧᱮᱞ ᱟᱠᱟᱱᱟ, ᱢᱮᱱᱠᱷᱟᱱ ᱱᱤᱛᱚᱜ ᱧᱮᱞᱚᱜᱼᱟ᱾ ᱪᱮᱫᱟᱜ ᱥᱮ ᱦᱩᱰᱤᱧ ᱜᱚᱱᱚᱴᱷᱚᱱ ᱠᱚᱦᱚᱸ ᱢᱮᱱᱟᱜ ᱠᱚᱣᱟ, ᱡᱟᱦᱟᱸᱭ ᱠᱚᱣᱟᱜ ᱮᱱᱮᱢ ᱱᱤᱛᱚᱜ ᱫᱷᱟᱹᱵᱤᱡ ᱛᱮ ᱢᱮᱱᱟᱜ ᱟᱠᱟᱫ, ᱱᱤᱛᱚᱜ ᱢᱮᱱᱠᱷᱟᱱ ᱩᱱᱟᱹᱜ ᱵᱟᱝ ᱧᱮᱞ ᱟᱠᱟᱱᱟ᱾ ᱚᱱᱟ ᱠᱚ ᱫᱷᱤᱱᱟᱹᱝ ᱵᱤᱫᱟᱹᱞ ᱛᱮ ᱧᱮᱞᱚᱜᱼᱟ᱾ ᱢᱮᱱᱠᱷᱟᱱ ᱡᱟᱦᱟᱸ ᱠᱟᱛᱷᱟ ᱠᱚᱢ ᱞᱟᱹᱭ ᱥᱚᱫᱚᱨ ᱠᱮᱜᱼᱟ ᱪᱚᱱᱫᱨᱚ ᱢᱳᱦᱚᱱ ᱜᱚᱢᱠᱮ, ᱟᱹᱰᱤ ᱞᱟᱹᱠᱛᱤᱭᱟᱱᱟᱜ ᱠᱟᱱ ᱛᱟᱦᱮᱸᱱ, ᱟᱨ ᱚᱱᱟ ᱥᱟᱶ ᱥᱟᱶᱛᱮ ᱟᱢᱟᱜ ᱩᱭᱦᱟᱹᱨ ᱜᱮᱢ ᱥᱚᱫᱚᱨ ᱠᱮᱜᱼᱟ ᱪᱮᱫ ᱞᱮᱠᱟ ᱪᱮᱫ ᱠᱟᱹᱢᱤ ᱦᱚᱨᱟ ᱠᱚ ᱦᱩᱭᱩᱜ ᱞᱟᱹᱠᱛᱤ᱾ ᱚᱠᱛᱚ ᱱᱤᱱᱟᱹᱜ ᱜᱮᱭᱟ ᱛᱮᱦᱮᱧᱟᱜ ᱫᱚᱨᱵᱟᱨ ᱨᱮ, ᱢᱮᱱᱠᱷᱟᱱ ᱫᱚᱨᱵᱟᱨ ᱨᱮ ᱡᱚᱯᱲᱟᱣ ᱞᱟᱹᱜᱤᱫ ᱛᱮ ᱟᱭᱢᱟ ᱥᱟᱨᱦᱟᱣ᱾ ᱟᱹᱰᱤ ᱟᱹᱰᱤ ᱡᱚᱦᱟᱨ᱾ ᱱᱚᱣᱟ ᱱᱤᱛᱚᱜᱟᱜ ᱚᱠᱛᱚ ᱪᱮᱫ ᱦᱩᱭᱩᱜᱼᱟ, ᱪᱮᱫ ᱵᱟᱝᱟ, ᱥᱟᱱᱟᱢ ᱤᱫᱤ ᱠᱟᱛᱮᱱ ᱜᱮ ᱦᱚᱲ ᱠᱚᱣᱟᱜ ᱢᱚᱱᱮ ᱨᱮ ᱠᱟᱹᱡ ᱛᱟᱞᱟ ᱫᱚᱦᱟ ᱵᱚᱦᱟ ᱢᱮᱱᱟᱜᱼᱟ᱾ ᱪᱮᱫ ᱯᱚᱧᱪᱟᱭᱮᱛ ᱨᱮᱱᱟᱜ ᱵᱟᱪᱷᱱᱟᱣ ᱦᱩᱭᱩᱜᱼᱟ, ᱵᱟᱝ ᱦᱩᱭᱩᱜᱼᱟ, ᱚᱱᱟ ᱨᱮᱱᱟᱜ ᱡᱟᱦᱟᱸ ᱫᱚᱦᱟ ᱵᱚᱦᱟ ᱛᱟᱦᱮᱸ ᱠᱟᱱᱟ, ᱚᱱᱟ ᱫᱚ ᱵᱟᱹᱱᱩᱜ ᱟᱠᱟᱫᱼᱟ᱾ ᱪᱮᱫᱟᱜ ᱥᱮ ᱚᱱᱟ ᱨᱮᱱᱟᱜ ᱢᱟᱦᱟ ᱢᱟᱹᱦᱤᱛ ᱩᱪᱷᱟᱹᱱ ᱦᱩᱭ ᱴᱷᱤᱠ ᱟᱠᱟᱱᱟ᱾ ᱟᱨ ᱱᱚᱣᱟ ᱯᱩᱱᱭᱟᱹ ᱫᱷᱟᱯ ᱨᱮ ᱦᱩᱭᱩᱜᱼᱟ, ᱡᱚᱛᱚ ᱠᱷᱚᱱ ᱡᱟᱹᱥᱛᱤ ᱫᱚ ᱯᱩᱱᱭᱟᱹ ᱫᱷᱟᱯ, ᱡᱟᱦᱟᱸ ᱴᱚᱴᱷᱟ ᱠᱚᱨᱮ ᱞᱟᱹᱠᱛᱤ ᱢᱮᱱᱟᱜᱼᱟ, ᱡᱟᱦᱟᱸ ᱦᱚᱱᱚᱛ ᱨᱮ ᱞᱟᱹᱠᱛᱤ ᱢᱮᱱᱟᱜᱼᱟ, ᱚᱸᱰᱮ ᱯᱩᱱᱭᱟᱹ ᱫᱷᱟᱯ ᱨᱮ ᱦᱩᱭᱩᱜᱼᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱯᱮᱥᱟ ᱠᱟᱹᱱᱩᱱ ᱤᱫᱤ ᱠᱟᱛᱮᱱ ᱠᱟᱛᱷᱟ ᱢᱮᱱᱚᱜ ᱠᱟᱱ ᱛᱟᱦᱮᱱ, ᱚᱱᱟ ᱨᱮᱱᱟᱜ ᱡᱟᱦᱟᱸ ᱴᱚᱴᱷᱟ ᱢᱮᱱᱟᱜ ᱟᱠᱟᱫᱼᱟ, 13 ᱜᱚᱴᱟᱝ ᱦᱚᱱᱚᱛ ᱢᱮᱱᱟᱜ ᱟᱠᱟᱫᱼᱟ, ᱚᱱᱟ ᱨᱮ ᱦᱩᱱᱟᱹᱝ ᱵᱟᱝ ᱦᱩᱭ ᱠᱚᱜ᱾ ᱯᱟᱸᱪᱣᱤ ᱚᱱᱩᱥᱩᱪᱤ ᱨᱮᱱᱟᱜ ᱡᱟᱦᱟᱸ ᱦᱚᱱᱚᱛ ᱢᱮᱱᱟᱜᱼᱟ, ᱚᱱᱟ ᱨᱮ ᱵᱟᱝ ᱦᱩᱭ ᱠᱚᱜᱼᱟ᱾ ᱛᱚ ᱚᱱᱟ ᱡᱟᱭᱜᱟ ᱨᱮᱦᱚᱸ ᱦᱩᱭᱩᱜ ᱠᱟᱱ ᱠᱷᱟᱱ ᱫᱚ ᱱᱤᱛᱚᱜ ᱫᱚ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱯᱟᱞᱮᱱ ᱥᱚᱨᱠᱟᱨ ᱪᱮᱛᱟᱱ ᱨᱮ ᱦᱚᱲ ᱠᱚ ᱟᱨ ᱢᱤᱫ ᱫᱷᱟᱣ ᱠᱚ ᱟᱹᱲᱤᱥᱚᱜᱼᱟ ᱠᱚ, ᱩᱱᱟᱹᱜ ᱜᱮᱠᱚ ᱮᱫᱨᱮᱜᱼᱟ᱾ ᱟᱹᱰᱤ ᱞᱮᱠᱟᱱᱟᱜ ᱱᱚᱣᱟ ᱤᱫᱤ ᱠᱟᱛᱮ ᱦᱚᱸ ᱠᱩᱞᱤ ᱠᱩᱠᱞᱤ ᱦᱩᱭ ᱞᱮᱱ ᱛᱟᱦᱮᱸᱫ᱾ ᱱᱚᱣᱟ ᱞᱟᱦᱟᱨᱮ ᱱᱚᱣᱟ ᱵᱟᱵᱚᱛ ᱛᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱚᱱᱟ ᱚᱠᱛᱚ ᱨᱮ ᱢᱮᱱᱚᱜ ᱠᱟᱱ ᱛᱟᱦᱮᱸᱫ ᱥᱚᱨᱠᱟᱨ ᱵᱟᱭ ᱪᱟᱦᱟᱣᱟ ᱤᱢᱯᱞᱤᱢᱮᱱᱴ ᱠᱚᱨᱟᱣ ᱞᱟᱹᱜᱤᱫ, ᱪᱮᱫᱟᱜ ᱥᱮ ᱚᱱᱟ ᱤᱫᱤ ᱠᱟᱛᱮ ᱜᱮ ᱟᱹᱱᱟᱹᱨᱤ ᱵᱟᱝ ᱵᱮᱱᱟᱣ ᱟᱠᱟᱱᱟ᱾ ᱟᱹᱱᱟᱹᱨᱤ ᱡᱩᱫᱤ ᱵᱟᱝ ᱵᱮᱱᱟᱜᱼᱟ, ᱤᱱᱟᱹ ᱠᱷᱟᱱ ᱫᱚ ᱚᱱᱟ ᱨᱮᱱᱟᱜ ᱤᱢᱯᱞᱤᱢᱮᱱᱴᱮᱥᱚᱱ ᱪᱤᱠᱟᱹᱛᱮ ᱦᱩᱭᱩᱜᱼᱟ? ᱱᱚᱜᱼᱚᱭ ᱱᱚᱣᱟ ᱢᱤᱫᱴᱟᱝ ᱢᱟᱨᱟᱝ ᱠᱩᱠᱞᱤ ᱢᱮᱱᱟᱜᱼᱟ ᱱᱤᱛᱚᱜᱟᱜ ᱚᱠᱛᱚ ᱨᱮ᱾ ᱢᱮᱱᱠᱷᱟᱱ ᱟᱹᱰᱤᱜᱟᱱ ᱠᱟᱛᱷᱟ ᱤᱫᱤ ᱠᱟᱛᱮ ᱟᱹᱲᱡᱷᱟᱹᱣ ᱟᱠᱟᱱ ᱨᱮᱦᱚᱸ, ᱠᱤᱪᱷᱤ ᱜᱟᱱ ᱠᱟᱛᱷᱟ ᱢᱮᱱᱟᱜᱼᱟ ᱡᱟᱦᱟᱸ ᱫᱚ ᱡᱷᱚᱛᱚ ᱠᱷᱚᱱ ᱢᱟᱨᱟᱝ ᱢᱤᱫᱴᱟᱝ ᱥᱟᱛᱟᱢ ᱵᱮᱱᱟᱣ ᱫᱟᱲᱮ ᱟᱠᱟᱫᱼᱟ ᱱᱤᱛᱚᱜ ᱫᱷᱟᱹᱵᱤᱡ ᱛᱮ ᱡᱷᱟᱲᱠᱷᱚᱸᱰ ᱨᱮ᱾ ᱟᱨ ᱚᱱᱟ ᱵᱷᱤᱛᱤᱨ ᱠᱚ 1932 ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱡᱷᱚᱛᱚ ᱠᱷᱚᱱ ᱢᱟᱲᱟᱝ ᱨᱮ, ᱱᱤᱭᱳᱡᱚᱱ ᱱᱤᱛᱤ ᱢᱟᱲᱟᱝ ᱨᱮ, SPT CNT act ᱨᱮᱱᱟᱜ ᱠᱟᱛᱷᱟ ᱵᱚᱱ ᱞᱟᱹᱭ ᱠᱷᱟᱱ ᱫᱚ ᱚᱱᱟ ᱦᱚᱸ ᱢᱟᱲᱟᱝ ᱨᱮ, ᱦᱚᱲ ᱠᱚᱣᱟᱜ ᱦᱚᱠ ᱟᱹᱭᱫᱟᱹᱨ ᱚᱱᱟ ᱠᱚᱦᱚᱸ ᱢᱟᱲᱟᱝ ᱨᱮ᱾ ᱢᱮᱱᱠᱷᱟᱱ ᱚᱱᱟ ᱥᱟᱶᱛᱮ ᱟᱨᱦᱚᱸ ᱢᱤᱫᱴᱟᱝ ᱠᱟᱛᱷᱟ ᱛᱟᱦᱮᱸ ᱠᱟᱱ ᱛᱟᱦᱮᱸᱫ, ᱱᱤᱭᱟᱹ ᱫᱷᱟᱣ ᱡᱟᱦᱟᱸ ᱠᱚᱨᱮ ᱯᱟᱸᱪᱣᱤ ᱚᱱᱩᱥᱩᱪᱤ ᱨᱮᱱᱟᱜ ᱴᱚᱴᱷᱟ ᱢᱮᱱᱟᱜ ᱟᱠᱟᱫᱼᱟ, ᱚᱱᱟ ᱠᱚᱨᱮ ᱟᱞᱚ ᱦᱩᱭᱩᱜ ᱢᱟ ᱯᱚᱧᱪᱟᱭᱮᱛ ᱵᱟᱪᱷᱱᱟᱣ᱾ ᱢᱮᱱᱠᱷᱟᱱ ᱥᱚᱨᱠᱟᱨ ᱱᱤᱭᱟᱹ ᱫᱷᱟᱣ ᱚᱱᱟ ᱠᱚᱨᱮ ᱦᱚᱸ ᱯᱚᱧᱪᱟᱭᱮᱛ ᱵᱟᱪᱷᱱᱟᱣ ᱦᱚᱪᱚᱭᱮᱫᱼᱟ᱾ ᱛᱤᱱᱟᱹᱜ ᱱᱚᱣᱟ ᱠᱚᱨᱮᱱᱟᱜ ᱮᱥᱮᱨ ᱧᱩᱨᱩᱜᱼᱟ? ᱱᱤᱭᱟᱹ ᱫᱷᱟᱣ ᱢᱟ ᱢᱚᱰᱮᱞ ᱠᱳᱰ ᱚᱯᱷ ᱠᱚᱱᱰᱟᱠᱴ ᱱᱤᱛᱚᱜ ᱠᱷᱚᱱ ᱢᱟ ᱞᱟᱹᱜᱩ ᱦᱩᱭ ᱠᱟᱱᱟ, ᱚᱱᱟ ᱤᱫᱤ ᱠᱟᱛᱮ ᱡᱟᱹᱥᱛᱤ ᱪᱮᱫ ᱦᱚᱸ ᱦᱩᱞᱥᱟᱹᱭ ᱠᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱫᱷᱤᱱᱟᱹᱝ ᱵᱤᱫᱟᱹᱞ ᱛᱮ ᱪᱮᱫ ᱦᱩᱭᱩᱜᱼᱟ, ᱚᱱᱟ ᱜᱮ ᱢᱤᱫᱴᱟᱝ ᱰᱤᱥᱟᱭᱥᱤᱵᱷ ᱦᱩᱭᱩᱜᱼᱟ᱾ ᱚᱱᱟ ᱤᱫᱤ ᱠᱟᱛᱮ ᱜᱮ ᱢᱤᱫᱴᱟᱝ ᱟᱹᱰᱤ ᱞᱮᱠᱟᱱ ᱠᱟᱛᱷᱟ ᱠᱚᱦᱚᱸ ᱴᱷᱟᱹᱣᱠᱟᱹᱜᱼᱟ ᱫᱷᱤᱱᱟᱹᱝ ᱵᱤᱫᱟᱹᱞ ᱛᱮ᱾ ᱫᱚᱨᱵᱟᱨ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾